ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱟᱨ ᱡᱟᱦᱟᱸᱭ ᱠᱚ ᱱᱤᱛᱚᱜ ᱫᱷᱟᱹᱵᱤᱡ ᱱᱚᱣᱟ ᱪᱮᱱᱮᱞ ᱟᱹᱣᱨᱤ ᱵᱚᱱ ᱥᱟᱵᱥᱠᱨᱟᱭᱤᱵᱟ, ᱟᱹᱰᱤ ᱩᱥᱟᱹᱨᱟ ᱵᱚᱱ ᱥᱟᱵᱥᱠᱨᱟᱭᱤᱵ ᱢᱟ, ᱠᱟᱨᱚᱱ ᱥᱟᱶᱛᱟ ᱨᱮᱱᱟᱜ ᱠᱟᱛᱷᱟ ᱟᱹᱰᱤ ᱛᱮᱫ ᱜᱮ ᱥᱟᱵ ᱨᱟᱠᱟᱵᱚᱜ ᱠᱟᱱᱟ ᱱᱚᱣᱟ ᱪᱮᱱᱮᱞ ᱯᱟᱦᱴᱟ ᱥᱮᱱ ᱠᱷᱚᱱ᱾ ᱛᱚ ᱱᱤᱛᱚᱜ ᱦᱟᱸᱜ ᱥᱳᱥᱟᱞ ᱢᱤᱰᱤᱭᱟ ᱨᱮ ᱢᱤᱫ ᱠᱚᱱᱴᱨᱳᱵᱷᱟᱨᱥᱤ ᱦᱤᱡᱩᱜ ᱠᱟᱱᱟ, ᱡᱟᱦᱟᱸ ᱞᱮᱠᱟ ᱵᱚᱸᱜᱟ ᱵᱩᱨᱩ ᱵᱷᱟᱨᱥᱮᱥ ᱥᱟᱭᱮᱱᱥ ᱥᱮ ᱵᱚᱸᱜᱟ ᱵᱩᱨᱩ ᱵᱷᱟᱨᱥᱮᱥ ᱱᱤᱛᱚᱜ ᱦᱟᱸᱜ ᱡᱟᱦᱟᱸ ᱥᱚᱝᱵᱤᱫᱷᱟᱱᱟᱜ ᱠᱟᱛᱷᱟ ᱠᱚ ᱨᱚᱲᱚᱜ ᱠᱟᱱᱟ ᱱᱚᱣᱟ ᱪᱮᱛᱟᱱ ᱨᱮ᱾ ᱡᱟᱦᱟᱸ ᱥᱳᱥᱟᱞ ᱢᱤᱰᱤᱭᱟ ᱠᱚᱵᱚᱱ ᱧᱮᱞᱮᱜᱼᱟ, ᱱᱚᱣᱟ ᱥᱳᱥᱟᱞ ᱢᱤᱰᱤᱭᱟ ᱛᱟᱞᱟ ᱛᱮᱜᱮ ᱢᱤᱫᱴᱮᱱ ᱦᱟᱸᱜ ᱦᱚᱞᱟ ᱢᱟᱫᱷᱮᱨ ᱠᱷᱚᱱ ᱢᱤᱫᱴᱮᱱ ᱦᱟᱸᱜ ᱱᱤᱭᱩᱡᱽ ᱥᱚᱫᱚᱨᱚᱜ ᱠᱟᱱᱟ, ᱡᱟᱦᱟᱸ SNB news ᱨᱮ ᱢᱤᱫᱴᱮᱱ ᱦᱟᱸᱜ ᱜᱚᱝᱠᱮ ᱵᱚᱱ ᱧᱮᱞ ᱟᱠᱟᱫᱮᱭᱟ, ᱢᱮᱱᱫᱚ ᱨᱚᱵᱤᱱ ᱦᱮᱢᱵᱨᱚᱢ ᱧᱩᱛᱩᱢᱟᱱ ᱢᱤᱫ ᱜᱚᱝᱠᱮ᱾ ᱱᱩᱭ ᱦᱟᱸᱜ ᱟᱹᱰᱤ ᱛᱮᱫ ᱜᱮ ᱠᱟᱛᱷᱟ ᱠᱚᱭ ᱨᱚᱲ ᱟᱠᱟᱜᱼᱟ, ᱡᱟᱦᱟᱸ ᱫᱚ ᱟᱸᱫᱷᱟ ᱯᱟᱹᱛᱭᱟᱹᱣ ᱪᱮᱛᱟᱱ ᱨᱮ ᱟᱭᱟᱜ ᱡᱩᱠᱛᱤ ᱠᱚ ᱠᱟᱛᱷᱟ ᱠᱚᱭ ᱨᱚᱲ ᱟᱠᱟᱜᱼᱟ᱾ ᱱᱚᱣᱟ ᱵᱤᱥᱚᱭ ᱨᱮᱜᱮ ᱦᱟᱸᱜ ᱛᱮᱦᱮᱧ ᱟᱫᱚ ᱵᱟᱦᱟ ᱜᱟᱲ ᱠᱷᱚᱱᱟᱜ ᱦᱚᱸ ᱟᱠᱚᱣᱟᱜ ᱡᱩᱠᱛᱤ ᱞᱮᱠᱟᱛᱮ ᱵᱟᱦᱟ ᱜᱟᱲ ᱠᱷᱚᱱ ᱪᱮᱫ ᱥᱟᱸᱫᱮᱥ ᱵᱚᱱ ᱧᱟᱢᱮᱜᱼᱟ᱾ ᱛᱮᱦᱮᱧ ᱵᱟᱦᱟ ᱜᱟᱲ ᱨᱮᱱ ᱯᱮᱭᱟ ᱯᱮᱭᱟ ᱟᱵᱚᱨᱮᱱ ᱢᱟᱱᱚᱛᱟᱱ ᱱᱟᱭᱠᱮ ᱵᱟᱵᱟ ᱥᱟᱞᱟᱜ ᱟᱡᱨᱮᱱ ᱡᱟᱦᱟᱸᱭ ᱛᱟᱨᱟ ᱯᱷᱟᱹᱠᱲᱟᱹᱜ ᱫᱟᱯᱟᱞ ᱡᱟᱦᱟᱸᱭ ᱠᱚ ᱢᱮᱱᱟᱜ ᱠᱚᱣᱟ, ᱥᱟᱯᱟᱵ ᱛᱤ ᱠᱚ, ᱱᱩᱠᱩ ᱠᱚ ᱡᱚᱭᱮᱱ ᱨᱮ ᱢᱮᱱᱟᱜ ᱠᱚᱣᱟ ᱟᱵᱚ ᱠᱚ ᱥᱟᱞᱟᱜ᱾ ᱛᱚ ᱜᱚᱝᱠᱮ, ᱢᱟ ᱵᱟᱦᱟ ᱜᱟᱲ ᱠᱷᱚᱱ ᱱᱚᱣᱟ ᱥᱟᱶᱛᱟ ᱮᱵᱷᱮᱱ ᱟᱯᱮ ᱠᱚᱭ ᱟᱛᱟᱝ ᱫᱟᱨᱟᱢᱮᱫ ᱯᱮᱭᱟ, ᱢᱟ ᱯᱩᱭᱞᱩ ᱛᱮ ᱟᱯᱮᱭᱟᱜ ᱠᱟᱹᱴᱤᱡ ᱩᱯᱨᱩᱢ ᱯᱮ ᱞᱟᱹᱭ ᱥᱟᱸᱜᱮᱭᱟ᱾ ᱡᱚᱦᱟᱨ ᱜᱮ᱾ ᱟᱹᱞᱤᱧ ᱜᱮ ᱱᱚᱣᱟ ᱡᱟᱦᱟᱸ ᱵᱟᱦᱟ ᱜᱟᱲ, ᱡᱟᱦᱟᱸ ᱨᱮ ᱵᱤᱫᱩ ᱪᱟᱸᱫᱟᱱ ᱡᱟᱦᱮᱨ ᱜᱟᱲ ᱢᱮᱱᱟᱜᱼᱟ ᱦᱟᱸᱜ, ᱫᱤᱥᱚᱢ ᱡᱟᱦᱮᱨ ᱜᱟᱲ, ᱚᱱᱟ ᱡᱟᱦᱮᱨ ᱜᱟᱲ ᱨᱤᱱᱤᱡ ᱢᱟᱨᱟᱝ ᱱᱟᱭᱠᱮ ᱠᱟᱱᱟᱞᱤᱧ, ᱠᱟᱹᱱᱟᱹᱭ ᱠᱤᱥᱠᱩ᱾ ᱦᱮᱸ᱾ ᱴᱷᱤᱠ ᱜᱮᱭᱟ, ᱢᱟ ᱟᱭᱢᱟ ᱥᱟᱨᱦᱟᱣ᱾ ᱛᱟᱨᱯᱚᱨᱮ ᱫᱚᱥᱟᱨ ᱛᱮ᱾ ᱦᱮᱸ, ᱡᱚᱦᱟᱨ ᱜᱮ᱾ ᱟᱹᱞᱤᱧ ᱜᱮ ᱱᱚᱣᱟ ᱵᱟᱦᱟ ᱜᱟᱲ ᱟᱹᱛᱩ ᱨᱤᱱᱤᱡ ᱫᱤᱥᱚᱢ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱠᱟᱹᱢᱤᱭᱟᱹ, ᱦᱩᱰᱤᱧ ᱱᱟᱭᱠᱮ ᱜᱚᱝᱜᱟᱨᱟᱢ ᱢᱟᱱᱰᱤ ᱞᱤᱧ ᱞᱟᱹᱭᱮᱜᱼᱟ᱾ ᱡᱚᱦᱟᱨ᱾ ᱦᱚᱸ, ᱢᱟ ᱥᱟᱨᱦᱟᱣ ᱜᱮᱭᱟ᱾ ᱦᱳᱭ, ᱢᱟ ᱛᱮᱥᱟᱨ ᱛᱮ᱾ ᱦᱮᱸ, ᱡᱚᱦᱟᱨ ᱜᱮ᱾ ᱟᱹᱞᱤᱧ ᱱᱚᱣᱟ ᱵᱤᱫᱩ ᱪᱟᱸᱫᱟᱱ ᱡᱟᱦᱮᱨ ᱜᱟᱲ ᱟᱹᱛᱩ ᱨᱤᱱᱤᱡ, ᱡᱟᱦᱟᱸ ᱴᱷᱮᱱ ᱜᱟᱲ ᱟᱹᱛᱩ ᱢᱮᱱᱟᱜ ᱫᱚ, ᱚᱱᱟ ᱟᱹᱛᱩ ᱨᱤᱱᱤᱡ ᱢᱟᱹᱡᱷᱤ ᱵᱟᱵᱟ ᱠᱟᱱᱟᱞᱤᱧ᱾ ᱟᱹᱞᱤᱧ ᱜᱮ ᱥᱩᱱᱤᱞ ᱠᱤᱥᱠᱩ᱾ ᱡᱚᱦᱟᱨ ᱜᱮ᱾ ᱛᱚ ᱴᱷᱤᱠ ᱜᱮᱭᱟ, ᱢᱟ ᱜᱚᱝᱠᱮ ᱠᱚ, ᱛᱮᱦᱮᱧᱟᱜ ᱡᱟᱦᱟᱸ ᱵᱤᱥᱚᱭ ᱠᱟᱱᱟ, ᱡᱟᱦᱟᱸ ᱥᱟᱛᱟᱢ ᱠᱟᱱ ᱛᱟᱵᱚᱱᱟ, ᱱᱚᱣᱟ ᱪᱮᱛᱟᱱ ᱨᱮ ᱴᱩ ᱫᱟ ᱯᱚᱭᱮᱱᱴ ᱨᱮ ᱟᱵᱚ ᱦᱟᱸᱜ ᱜᱟᱞᱢᱟᱨᱟᱣ ᱨᱮᱵᱚᱱ ᱦᱤᱡᱩᱜᱼᱟ᱾ ᱡᱚᱦᱟᱨ ᱜᱮ᱾ ᱛᱮᱦᱮᱧ ᱦᱟᱸᱜ ᱟᱹᱵᱤᱱ ᱴᱷᱮᱱ ᱯᱷᱳᱱ ᱨᱮᱱᱟᱜ ᱠᱟᱨᱚᱱ ᱫᱚ ᱱᱚᱣᱟ ᱜᱮ ᱠᱟᱱᱟ ᱦᱟᱸᱜ, ᱡᱟᱦᱟᱸ ᱟᱹᱵᱤᱱᱟᱜ ᱪᱮᱱᱮᱞ ᱨᱮ ᱚᱠᱚᱭ ᱨᱩᱵᱤᱱ ᱦᱮᱢᱵᱨᱚᱢ, ᱡᱟᱦᱟᱸ ᱱᱚᱣᱟ, ᱡᱟᱦᱟᱸ ᱫᱤᱥᱚᱢ ᱡᱟᱦᱮᱨ ᱜᱟᱲ, ᱡᱟᱦᱟᱸ ᱵᱤᱫᱩ ᱪᱟᱸᱫᱟᱱ ᱡᱟᱦᱮᱨ ᱜᱟᱲ ᱱᱚᱰᱮ ᱢᱮᱱᱟᱜᱼᱟ ᱦᱟᱸᱜ, ᱟᱹᱞᱤᱧ ᱡᱟᱦᱟᱸ ᱟᱹᱞᱤᱧ ᱤᱫᱤ ᱠᱟᱛᱮ ᱠᱟᱹᱡ ᱨᱚᱲ ᱯᱟᱨᱚᱢ ᱟᱠᱟᱫ ᱟᱭ, ᱚᱸᱰᱮ ᱨᱤᱱᱤᱡ ᱱᱟᱭᱠᱮ ᱚᱱᱫᱷᱚ ᱵᱤᱥᱥᱟᱥ ᱮ ᱯᱨᱚᱪᱟᱨᱮᱜᱼᱟ, ᱡᱟᱦᱟᱸ SNB news ᱨᱮ᱾ ᱟᱨ ᱥᱟᱶᱛᱮ ᱡᱟᱦᱟᱸ ᱟᱹᱵᱤᱱᱟᱜ ᱪᱮᱱᱮᱞ ᱦᱚᱸ, ᱥᱮ ᱟᱹᱵᱤᱱ ᱦᱚᱸ ᱚᱱᱫᱷᱚ ᱵᱤᱥᱥᱟᱥ ᱵᱤᱱ ᱯᱟᱥᱱᱟᱣᱮᱫᱼᱟ, ᱱᱚᱝᱠᱟ ᱢᱤᱫᱴᱟᱝ ᱞᱟᱹᱭ ᱟᱠᱟᱫᱼᱟᱭ᱾ ᱦᱳᱭ᱾ ᱡᱟᱦᱟᱸ ᱥᱟᱶᱛᱟ ᱮᱵᱷᱮᱱ, ᱚᱱᱟ ᱤᱭᱩᱴᱤᱭᱩᱵ ᱪᱮᱱᱮᱞ᱾ ᱛᱚ ᱚᱱᱟ ᱠᱚ ᱤᱫᱤ ᱠᱟᱛᱮ ᱠᱟᱹᱡ ᱵᱚ ᱨᱚᱯᱚᱲᱟ ᱦᱟᱸᱜ᱾ ᱛᱚ ᱯᱩᱭᱞᱩ ᱨᱮᱜᱮ ᱟᱹᱞᱤᱧ ᱜᱮ ᱦᱟᱸᱜ ᱞᱤᱧ ᱞᱟᱹᱭᱮᱫᱼᱟ ᱵᱟᱨ ᱠᱟᱛᱷᱟ ᱜᱟᱱ᱾ ᱦᱳᱭ᱾ ᱟᱨ ᱱᱚᱣᱟ ᱡᱟᱦᱮᱨ ᱜᱟᱲ ᱨᱤᱱᱤᱡ ᱢᱟᱨᱟᱝ ᱱᱟᱭᱠᱮ᱾ ᱴᱷᱤᱠᱟ ᱜᱚᱝᱠᱮ, ᱢᱟ ᱞᱟᱹᱭ ᱵᱮᱱ᱾ ᱟᱨ ᱛᱮᱦᱮᱧ ᱦᱟᱸᱜ ᱡᱟᱦᱟᱸ ᱰᱟᱹᱱ ᱤᱫᱤ ᱠᱟᱛᱮ ᱚᱠᱟᱨᱮ ᱪᱮᱫ ᱱᱟᱦᱟᱪᱟᱨ ᱦᱩᱭᱩᱜ ᱠᱟᱱᱟ ᱦᱟᱸᱜ, ᱱᱚᱰᱮ ᱫᱚ ᱦᱟᱸᱜ ᱠᱷᱳᱡᱽ ᱠᱷᱚᱵᱚᱨ ᱚᱱᱠᱟ ᱵᱟᱝ ᱧᱟᱢ ᱟᱠᱟᱱᱟ ᱦᱟᱸᱜ᱾ ᱡᱟᱭᱦᱳᱠ, ᱚᱱᱟ ᱪᱮᱱᱮᱞ ᱨᱮᱜᱮ ᱦᱟᱸᱜ ᱠᱟᱹᱡ ᱱᱟᱥᱮ ᱫᱚ ᱧᱮᱞ ᱵᱟᱲᱟ ᱦᱩᱭᱮᱱ ᱜᱮᱭᱟ᱾ ᱛᱚ ᱡᱟᱦᱟᱸ ᱨᱮᱜᱮ ᱚᱱᱟ ᱦᱩᱭᱩᱜ ᱠᱟᱱᱟ ᱦᱟᱸᱜ, ᱟᱫᱚ ᱟᱡ ᱡᱟᱦᱟᱸᱭ ᱞᱟᱹᱭᱮᱫᱼᱟᱭ ᱱᱚᱰᱮ ᱠᱷᱚᱱᱟᱜ ᱡᱮ ᱟᱹᱞᱤᱧ ᱦᱟᱸᱜ ᱚᱱᱫᱷᱚ ᱵᱤᱥᱥᱟᱥ ᱦᱟᱸᱜ ᱞᱤᱧ ᱯᱟᱥᱱᱟᱣᱮᱫᱼᱟ, ᱯᱨᱚᱪᱟᱨ ᱯᱟᱥᱱᱟᱣᱮᱫᱼᱟ ᱦᱟᱸᱜ᱾ ᱟᱫᱚ ᱚᱠᱟᱨᱮ ᱚᱱᱫᱷᱚ ᱵᱤᱥᱥᱟᱥ ᱞᱤᱧ ᱯᱨᱚᱪᱟᱨ ᱯᱟᱥᱱᱟᱣᱮᱫᱼᱟ ᱦᱟᱸᱜ, ᱧᱮᱞ ᱧᱟᱢ ᱠᱮᱜᱼᱟᱭ᱾ ᱛᱮᱦᱮᱧ ᱱᱚᱣᱟ ᱰᱟᱹᱱ ᱤᱫᱤ ᱠᱟᱛᱮ ᱱᱚᱣᱟ ᱵᱷᱤᱰᱤᱭᱳ ᱢᱟ ᱟᱹᱵᱤᱱᱟᱜ ᱪᱮᱱᱮᱞ ᱨᱮᱢᱟ ᱦᱟᱸᱜ ᱵᱟᱹᱞᱤᱧ ᱟᱹᱜᱩ ᱟᱠᱟᱫ ᱥᱮ ᱵᱟᱹᱞᱤᱧ ᱟᱲᱟᱜ ᱟᱠᱟᱫᱼᱟ ᱦᱟᱸᱜ, ᱥᱮ ᱥᱟᱶᱛᱮ ᱟᱹᱵᱤᱱ ᱱᱚᱣᱟ ᱥᱟᱶᱛᱟ ᱮᱵᱷᱮᱱ ᱪᱮᱱᱮᱞ ᱦᱚᱸ ᱫᱩᱥᱟᱹᱣᱮᱫᱼᱟᱭ ᱦᱟᱸᱜ, ᱚᱱᱫᱷᱚ ᱵᱤᱥᱥᱟᱥ ᱮ ᱯᱟᱥᱱᱟᱣᱮᱫᱼᱟ ᱦᱟᱸᱜ᱾ ᱰᱟᱹᱱ ᱤᱫᱤ ᱠᱟᱛᱮ ᱫᱚ ᱠᱷᱩᱫ ᱡᱟᱦᱟᱸ SNB news ᱠᱟᱱᱟ, ᱚᱱᱟ ᱠᱩᱠᱞᱤ ᱫᱚᱦᱚ ᱞᱮᱫᱼᱟ, ᱰᱟᱹᱱ ᱵᱚᱸᱜᱟ ᱢᱮᱱᱟᱜ ᱠᱚᱣᱟ ᱥᱮ ᱵᱟᱹᱱᱩᱜ ᱠᱚᱣᱟ, ᱤᱧᱟᱹᱜ ᱚᱯᱤᱱᱤᱭᱚᱱ ᱚᱸᱰᱮᱧ ᱮᱢ ᱞᱮᱫᱼᱟ ᱚᱱᱟ ᱪᱮᱱᱮᱞ ᱨᱮ᱾ ᱥᱮ ᱟᱡ ᱦᱚᱸᱭ ᱟᱹᱜᱩ ᱞᱮᱫᱼᱟ, ᱟᱡ ᱞᱟᱹᱭᱮᱫᱼᱟ ᱵᱟᱹᱱᱩᱜ ᱠᱚᱣᱟ, ᱚᱱᱠᱟᱱᱟᱜ ᱢᱤᱫᱴᱟᱝ ᱟᱡ ᱫᱮᱠᱷᱟᱣ ᱞᱮᱫᱼᱟ ᱦᱟᱸᱜ, ᱡᱟᱦᱟᱸᱭ ᱨᱚᱵᱤᱱ ᱦᱮᱢᱵᱨᱚᱢ ᱫᱚ ᱟᱹᱰᱤ ᱞᱟᱦᱟ ᱨᱮᱱᱟᱜ ᱠᱟᱛᱷᱟ᱾ ᱥᱟᱶᱛᱮ ᱡᱟᱦᱟᱸ SNB channel ᱨᱮ ᱤᱧᱟᱹᱜ ᱟᱴ ᱱᱚᱴᱤ ᱜᱟᱱ ᱵᱷᱤᱰᱤᱭᱳ ᱜᱩᱨᱞᱟᱹᱣ ᱟᱹᱪᱩᱨᱚᱜ ᱠᱟᱱᱟ᱾ ᱚᱸᱰᱮ ᱦᱚᱸ ᱚᱱᱟ ᱵᱷᱤᱰᱤᱭᱳ ᱥᱚᱨᱦᱟᱭ ᱵᱤᱱᱛᱤ ᱠᱷᱚᱱᱟᱜ, ᱛᱟᱨᱯᱚᱨᱮ ᱫᱟᱸᱥᱟᱭ ᱵᱤᱱᱛᱤ ᱠᱷᱚᱱᱟᱜ, ᱥᱟᱱᱛᱟᱲ ᱨᱮᱱ ᱵᱚᱸᱜᱟ ᱵᱩᱨᱩ ᱚᱠᱚᱭ ᱠᱟᱱ ᱛᱟᱵᱚᱱᱟ ᱠᱚ, ᱛᱩᱲᱩᱠ ᱨᱮᱱ ᱵᱚᱸᱜᱟ ᱵᱩᱨᱩ ᱚᱠᱚᱭ ᱠᱟᱱᱟ ᱠᱚ, ᱥᱮ ᱤᱝᱨᱮᱡᱽ ᱨᱮᱱ ᱵᱚᱸᱜᱟ ᱵᱩᱨᱩ ᱚᱠᱚᱭ ᱠᱟᱱᱟ ᱠᱚ, ᱚᱱᱠᱟᱱ ᱵᱷᱤᱰᱤᱭᱳ ᱠᱚᱦᱚᱸ ᱜᱩᱨᱞᱟᱹᱣ ᱟᱹᱪᱩᱨᱚᱜ ᱠᱟᱱᱟ ᱟᱹᱞᱤᱧᱟᱜ ᱚᱸᱰᱮ ᱵᱷᱤᱰᱤᱭᱳ᱾ ᱦᱳᱭ᱾ ᱟᱫᱚ ᱚᱱᱟᱴᱟᱜ ᱜᱮ ᱛᱮᱦᱮᱧ ᱱᱚᱣᱟ ᱪᱮᱱᱮᱞ ᱜᱮ ᱪᱮᱫᱟᱜ ᱮ ᱫᱩᱥᱟᱹᱣᱮᱫᱼᱟ, ᱥᱮ ᱱᱤᱛᱚᱜ ᱪᱮᱫᱟᱜ ᱮ ᱩᱰᱩᱠᱚᱜ ᱠᱟᱱᱟ ᱡᱮ ᱤᱧ ᱚᱱᱫᱷᱚ ᱵᱤᱥᱥᱟᱥ ᱤᱧ ᱯᱨᱚᱪᱟᱨ ᱯᱟᱥᱱᱟᱣᱮᱫᱼᱟ ᱥᱮ ᱥᱟᱶᱛᱟ ᱮᱵᱷᱮᱱᱟᱜ ᱤᱭᱩᱴᱤᱭᱩᱵ ᱪᱮᱱᱮᱞ ᱦᱟᱸᱜ ᱫᱩᱥᱟᱹᱣᱮᱫᱼᱟᱭ? ᱛᱟᱦᱞᱮ ᱱᱚᱣᱟ ᱠᱟᱛᱷᱟ ᱢᱟ ᱤᱧ ᱦᱟᱸᱰᱮᱧ ᱨᱚᱲ ᱞᱮᱫᱼᱟ, ᱛᱟᱦᱞᱮ ᱦᱟᱱᱟ ᱪᱮᱱᱮᱞ ᱪᱮᱫᱟᱜ ᱵᱟᱭ ᱫᱩᱥᱟᱹᱣ ᱞᱮᱫᱼᱟ? ᱦᱳᱭ, ᱯᱨᱚᱛᱷᱚᱢᱚᱛᱚ ᱱᱚᱣᱟ ᱫᱚ ᱦᱟᱸᱜ ᱠᱟᱱᱟ᱾ ᱦᱮᱸ, ᱱᱚᱣᱟ ᱫᱚ ᱦᱟᱸᱜ ᱩᱱᱤ ᱴᱷᱮᱱ ᱜᱮ ᱦᱟᱸᱜ, ᱨᱚᱵᱤᱱ ᱦᱮᱢᱵᱨᱚᱢ, ᱩᱱᱤ ᱴᱷᱮᱱ ᱜᱤᱧ ᱞᱟᱹᱭᱮᱫᱼᱟ᱾ ᱛᱟᱨᱯᱚᱨ ᱡᱚᱠᱷᱚᱱ ᱩᱱᱟᱹᱜ ᱠᱟᱛᱷᱟ ᱩᱱ ᱥᱚᱢᱚᱭ ᱧᱮᱞ ᱞᱮ, ᱩᱱ ᱥᱚᱢᱚᱭ ᱫᱚ ᱪᱮᱫᱟᱜ ᱵᱟᱭ ᱚᱰᱚᱠ ᱦᱮᱡ ᱞᱮᱱᱟ, ᱵᱟᱭ ᱨᱚᱲ ᱞᱮᱫᱼᱟ? ᱟᱨ ᱱᱚᱰᱮ ᱟᱡ ᱡᱟᱦᱟᱸᱭ ᱞᱟᱹᱭᱮᱫᱼᱟ, ᱚᱱᱫᱷᱚ ᱵᱤᱥᱥᱟᱥ ᱮ ᱯᱨᱚᱪᱟᱨ ᱯᱟᱥᱱᱟᱣᱮᱫᱼᱟ ᱱᱚᱰᱮᱱᱤᱡ ᱱᱟᱭᱠᱮ, ᱛᱮᱦᱮᱧ ᱱᱚᱣᱟ ᱡᱟᱦᱮᱨ ᱜᱟᱲ ᱠᱷᱚᱱᱟᱜ ᱟᱹᱞᱤᱧ ᱡᱟᱦᱟᱸ ᱞᱤᱧ ᱞᱟᱹᱭᱮᱫᱼᱟ, ᱥᱟᱱᱛᱟᱲ ᱡᱟᱦᱟᱸᱭ ᱠᱟᱱᱟ ᱵᱚᱱ, ᱥᱟᱱᱛᱟᱲ ᱵᱚᱸᱜᱟ ᱵᱩᱨᱩ ᱠᱚ ᱫᱮᱵᱟ ᱥᱮᱵᱟ ᱠᱚᱢᱟ᱾ ᱮᱴᱟᱜ ᱫᱷᱚᱨᱚᱢ ᱵᱚᱸᱜᱟ ᱵᱩᱨᱩ, ᱛᱩᱲᱩᱠ ᱨᱮᱱ, ᱫᱤᱠᱩ ᱨᱮᱱ, ᱩᱱᱠᱩ ᱨᱮᱱ ᱵᱚᱸᱜᱟ ᱵᱩᱨᱩ ᱢᱟᱹᱱᱢᱤ ᱟᱞᱚ ᱠᱚ ᱟᱯᱱᱟᱨ ᱠᱚᱢᱟ᱾ ᱜᱩᱨᱩ ᱜᱚᱢᱠᱮ ᱡᱟᱦᱟᱸᱭ ᱞᱟᱹᱭ ᱟᱠᱟᱫ, ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚᱱ ᱫᱚᱦᱚᱭ ᱢᱟ᱾ ᱛᱮᱦᱮᱧ ᱱᱚᱝᱠᱟᱱᱟᱜ ᱞᱤᱧ ᱯᱨᱚᱪᱟᱨ ᱯᱟᱥᱱᱟᱣᱮᱫᱼᱟ᱾ ᱟᱵᱚᱣᱟᱜ ᱞᱟᱭ ᱞᱟᱠᱪᱟᱨ, ᱟᱹᱨᱤᱪᱟᱹᱞᱤ, ᱵᱚᱸᱜᱟ ᱵᱩᱨᱩ, ᱱᱟᱭ ᱱᱮᱢᱟᱪᱟᱨ, ᱱᱚᱣᱟ ᱪᱮᱛᱟᱱ ᱨᱮ ᱯᱟᱹᱛᱭᱟᱹᱣ ᱠᱚ ᱫᱚᱦᱚᱭ ᱢᱟ᱾ ᱟᱨ ᱢᱤᱫᱴᱟᱝ ᱡᱟᱦᱟᱸ ᱰᱟᱹᱱ ᱵᱚᱸᱜᱟ ᱤᱫᱤ ᱠᱟᱛᱮ, ᱦᱮᱸ, ᱱᱚᱣᱟ ᱞᱤᱧ ᱨᱚᱲ ᱟᱠᱟᱫᱼᱟ, ᱱᱚᱣᱟ ᱞᱤᱧ ᱯᱟᱹᱛᱭᱟᱹᱜ ᱠᱟᱱᱟ ᱡᱮ ᱵᱷᱟᱜᱮ ᱵᱚᱸᱜᱟ ᱫᱟᱲᱮ ᱡᱩᱫᱤ ᱢᱮᱱᱟᱜᱼᱟ, ᱛᱟᱦᱚᱞᱮ ᱵᱟᱹᱲᱤᱡ ᱵᱚᱸᱜᱟ ᱫᱟᱲᱮ ᱢᱮᱱᱟᱜᱼᱟ᱾ ᱵᱷᱟᱜᱮ ᱵᱚᱸᱜᱟ ᱫᱟᱲᱮ ᱠᱚᱫᱚ ᱚᱠᱟ ᱠᱚ ᱠᱟᱱᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱵᱤᱫᱩ ᱵᱟᱵᱟ, ᱪᱟᱸᱫᱟᱱ ᱟᱭᱳ, ᱱᱚᱣᱟ ᱠᱚᱫᱚ ᱵᱷᱟᱜᱮ ᱵᱚᱸᱜᱟ ᱫᱟᱲᱮ ᱠᱟᱱᱟ᱾ ᱵᱚᱸᱜᱟ ᱫᱟᱲᱮ ᱨᱮᱱᱟᱜ ᱧᱩᱛᱩᱢ ᱠᱟᱱᱟ ᱵᱷᱟᱜᱮ ᱵᱚᱸᱜᱟ ᱫᱟᱲᱮ᱾ ᱟᱨ ᱵᱟᱹᱲᱤᱡ ᱵᱚᱸᱜᱟ ᱫᱟᱲᱮ ᱚᱠᱟ ᱠᱚ ᱠᱟᱱᱟ? ᱰᱟᱹᱱ, ᱵᱷᱩᱛ, ᱡᱩᱜᱤᱱ ᱠᱚ, ᱚᱱᱟ ᱧᱩᱛᱩᱢ ᱠᱟᱱᱟ᱾ ᱛᱮᱦᱮᱧ ᱟᱹᱞᱤᱧ ᱱᱚᱣᱟ ᱞᱤᱧ ᱞᱟᱹᱭ ᱠᱟᱜ ᱠᱚᱣᱟ, ᱥᱮ ᱱᱚᱣᱟ ᱞᱤᱧ ᱞᱟᱹᱭ ᱠᱟᱜᱼᱟ, ᱡᱩᱫᱤ ᱵᱷᱟᱜᱮ ᱵᱚᱸᱜᱟ ᱫᱟᱲᱮ ᱢᱮᱱᱟᱜᱼᱟ, ᱛᱟᱦᱚᱞᱮ ᱵᱟᱹᱲᱤᱡ ᱵᱚᱸᱜᱟ ᱫᱟᱲᱮ ᱢᱮᱱᱟᱜᱼᱟ᱾ ᱛᱚ ᱚᱱᱟ ᱠᱷᱟᱹᱛᱤᱨ ᱢᱟᱹᱱᱢᱤᱧ ᱞᱟᱹᱭᱮᱫ ᱠᱚᱣᱟ, ᱟᱵᱚᱣᱟᱜ ᱡᱟᱦᱟᱸ ᱵᱷᱟᱜᱮ ᱵᱚᱸᱜᱟ ᱫᱟᱲᱮ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱮ ᱚᱲᱟᱜ ᱵᱚᱸᱜᱟ ᱡᱟᱦᱟᱸᱭ ᱵᱚᱸᱜᱟ ᱛᱟᱞᱟ ᱟᱠᱟᱱ ᱦᱟᱯᱲᱟᱢ ᱠᱚ, ᱩᱱᱠᱩ ᱠᱚ ᱥᱮᱵᱟ ᱠᱚᱢᱟ᱾ ᱫᱤᱠᱩ ᱵᱚᱸᱜᱟ ᱫᱟᱲᱮ, ᱢᱚᱱᱥᱟ ᱠᱟᱞᱤ, ᱥᱤᱵ ᱫᱩᱨᱜᱟᱹ, ᱚᱱᱛᱮ ᱟᱞᱚ ᱠᱚ ᱪᱟᱞᱟᱜ ᱢᱟ᱾ ᱛᱮᱦᱮᱧ ᱱᱚᱣᱟᱴᱟᱜ ᱤᱧ ᱢᱮᱥᱮᱡᱽ ᱤᱧ ᱮᱢᱮᱜᱼᱟ, ᱦᱮᱸᱥᱮ? ᱦᱳᱭ ᱜᱚᱢᱠᱮ᱾ ᱟᱨ ᱵᱟᱨ ᱵᱟᱨ ᱱᱚᱣᱟ ᱞᱤᱧ ᱞᱟᱹᱭ ᱟᱠᱟᱫᱼᱟ, ᱚᱱᱟ ᱪᱮᱱᱮᱞ ᱨᱮᱦᱚᱸ, ᱚᱱᱟ ᱵᱷᱤᱰᱤᱭᱳ ᱨᱮᱦᱚᱸ, ᱰᱟᱹᱱ ᱢᱮᱱᱟᱜ ᱠᱚᱣᱟ, ᱢᱮᱱᱠᱷᱟᱱ ᱢᱟᱹᱱᱢᱤ ᱫᱚᱠᱚ ᱵᱟᱝ ᱠᱟᱱᱟ᱾ ᱪᱮᱫᱟᱜ ᱱᱚᱣᱟ ᱞᱤᱧ ᱞᱟᱹᱭ ᱟᱠᱟᱫᱼᱟ? ᱢᱟᱹᱱᱢᱤ ᱪᱮᱛᱟᱱ ᱨᱮ ᱱᱟᱦᱟᱪᱟᱨ ᱟᱞᱚ ᱦᱩᱭᱩᱜ ᱢᱟ᱾ ᱦᱳᱭ᱾ ᱦᱮᱸᱥᱮ? ᱢᱟᱹᱱᱢᱤ ᱫᱚ ᱛᱤᱥ ᱦᱚᱸ ᱰᱟᱹᱱ ᱫᱚᱠᱚ ᱵᱟᱝ ᱠᱟᱱᱟ, ᱟᱨ ᱵᱚᱸᱜᱟ ᱵᱩᱨᱩ ᱦᱚᱸ ᱢᱟᱹᱱᱢᱤ ᱫᱚᱠᱚ ᱵᱟᱝ ᱠᱟᱱᱟ᱾ ᱚᱱᱟ ᱵᱷᱤᱰᱤᱭᱳ ᱨᱮᱦᱚᱸ ᱚᱱᱟ ᱵᱟᱨ ᱵᱟᱨ ᱞᱤᱧ ᱞᱟᱹᱭ ᱟᱠᱟᱫᱼᱟ᱾ ᱦᱳᱭ᱾ ᱢᱮᱱᱠᱷᱟᱱ ᱡᱟᱦᱟᱸᱭ ᱱᱩᱭ ᱨᱩᱵᱤᱱ ᱦᱮᱢᱵᱨᱚᱢ ᱥᱮ ᱚᱠᱚᱭ, ᱩᱱᱤ ᱫᱚ ᱦᱟᱸᱜ ᱱᱚᱣᱟ ᱰᱟᱭᱨᱮᱠᱴ ᱞᱟᱹᱭ ᱩᱛᱟᱹᱨᱮᱜᱼᱟ, ᱡᱟᱦᱟᱸᱭ ᱟᱭᱟᱜ ᱵᱷᱤᱰᱤᱭᱳ ᱠᱚ ᱧᱮᱞ ᱵᱟᱲᱟ ᱦᱩᱭᱱᱟ ᱦᱟᱸᱜ, ᱵᱚᱸᱜᱟ ᱫᱟᱲᱮ ᱢᱮᱱᱛᱮ ᱪᱮᱫ ᱦᱚᱸ ᱵᱟᱹᱱᱩᱜᱼᱟ᱾ ᱦᱳᱭ, ᱚᱱᱟᱜᱮ ᱟᱹᱞᱤᱧ ᱢᱟ ᱦᱟᱸᱜ ᱚᱱᱟᱜᱮ ᱠᱟᱣᱩᱱᱴᱟᱨᱮᱫ ᱞᱤᱧᱟᱹ ᱡᱮ ᱟᱵᱮᱱ ᱡᱟᱦᱟᱸ ᱵᱮᱱ ᱞᱟᱹᱭᱮᱜᱼᱟ ᱡᱮ ᱛᱤᱨᱞᱟᱹ ᱠᱚ ᱵᱟᱝᱢᱟ ᱵᱚᱸᱜᱟ ᱫᱟᱲᱮ ᱠᱚ ᱧᱟᱢᱮᱜᱼᱟ ᱥᱮ ᱚᱸᱰᱮ ᱵᱚᱸᱜᱟ ᱫᱟᱲᱮ ᱚᱱᱠᱟᱱᱟᱜ ᱢᱮᱱᱟᱜ ᱛᱮᱜᱮ ᱱᱚᱝᱠᱟᱱᱟᱜ ᱠᱚ ᱠᱟᱹᱢᱤ ᱠᱟᱱᱟ ᱥᱮ ᱱᱚᱝᱠᱟᱱᱟᱜ ᱠᱚ ᱨᱚᱲ ᱫᱟᱲᱮᱭᱟᱜ ᱠᱟᱱᱟ᱾ ᱟᱫᱚ ᱱᱚᱣᱟ ᱠᱟᱛᱷᱟ ᱨᱮᱜᱮ ᱟᱹᱞᱤᱧ ᱠᱟᱣᱩᱱᱴᱟᱨᱮᱫ ᱞᱤᱧᱟᱹ ᱡᱮ ᱟᱢ ᱚᱸᱰᱮ ᱩᱱᱠᱩ ᱴᱷᱮᱱ ᱠᱟᱣᱩᱱᱴᱟᱨ ᱠᱚᱥᱪᱮᱱ ᱪᱮᱫᱟᱜ ᱵᱟᱢ ᱫᱚᱦᱚ ᱞᱮᱜᱼᱟ, ᱱᱚᱣᱟ ᱫᱚ ᱵᱚᱸᱜᱟ ᱫᱟᱲᱮ ᱫᱚ ᱚᱠᱟ ᱞᱮᱠᱟᱱᱟᱜ ᱠᱟᱱᱟ ᱟᱨ ᱥᱟᱹᱨᱤᱜᱮ ᱱᱚᱣᱟᱛᱮ ᱟᱢ ᱠᱤ ᱚᱱᱠᱟᱱᱟᱜ ᱠᱤᱪᱷᱩᱢ ᱠᱟᱹᱢᱤ ᱫᱟᱲᱮᱭᱟᱜᱼᱟ, ᱚᱱᱠᱟᱱᱟᱜ ᱵᱚᱸᱜᱟ ᱫᱟᱲᱮ ᱢᱮᱱᱟᱜ ᱛᱟᱢᱟ? ᱚᱱᱟᱴᱟᱜ ᱜᱮ ᱛᱮᱦᱮᱧ ᱩᱱᱤ ᱡᱟᱦᱟᱸ ᱨᱩᱵᱤᱱ ᱵᱟᱝ ᱫᱚ ᱠᱟᱞᱟ ᱜᱮᱭᱟ, ᱡᱩᱫᱤ ᱩᱲᱜᱩᱡ ᱛᱮ ᱯᱮᱨᱮᱡ ᱟᱠᱟᱱᱟᱭ, ᱟᱜᱮ ᱠᱟᱹᱡ ᱮ ᱤᱡᱟᱹᱜ ᱢᱟ, ᱚᱱᱟ ᱵᱷᱤᱰᱤᱭᱳ ᱴᱟᱜ ᱫᱚᱦᱲᱟ ᱧᱮᱞ ᱢᱟᱭ᱾ ᱦᱮᱸᱥᱮ? ᱡᱩᱫᱤ ᱩᱲᱜᱩᱡ ᱠᱚᱛᱮ ᱠᱚ ᱯᱮᱨᱮᱡ ᱟᱠᱟᱱ ᱛᱟᱭᱟ, ᱚᱱᱟ ᱩᱲᱜᱩᱡ ᱯᱷᱟᱸᱥᱟᱜ ᱢᱟᱭ, ᱵᱷᱟᱜᱮ ᱴᱷᱤᱠ ᱟᱸᱡᱚᱢ ᱢᱟ᱾ ᱮᱵᱚᱝ ᱢᱮᱫ ᱩᱞᱴᱟᱹ ᱞᱮᱠᱟ ᱢᱮᱫ ᱩᱰᱩᱠ ᱠᱟᱛᱮ ᱠᱚᱭᱚᱜ ᱢᱟ, ᱚᱱᱟ ᱵᱷᱤᱰᱤᱭᱳ ᱨᱮ ᱪᱮᱫ ᱞᱟᱹᱭ ᱢᱮᱱᱟᱜᱼᱟ᱾ ᱩᱱᱠᱩ ᱟᱭᱳ ᱦᱚᱲ ᱱᱚᱣᱟ ᱠᱚ ᱞᱟᱹᱭ ᱟᱠᱟᱜᱼᱟ, ᱟᱠᱚ ᱡᱟᱦᱟᱸ ᱫᱩᱠ ᱦᱟᱨᱠᱮᱛ ᱛᱟᱞᱟ ᱨᱮᱠᱚ ᱛᱟᱦᱮᱸ ᱠᱟᱱᱟ, ᱦᱮᱸ ᱥᱮ, ᱚᱲᱟᱜ ᱨᱮ ᱦᱟᱺᱰᱤ ᱯᱟᱹᱣᱨᱟᱹ ᱠᱚ ᱧᱩ ᱠᱮᱜᱼᱟ, ᱟᱠᱚᱨᱮᱱ ᱦᱚᱲ ᱠᱚ ᱫᱩᱠ ᱦᱟᱨᱠᱮᱛ ᱛᱟᱞᱟ ᱨᱮᱠᱚ ᱛᱟᱦᱮᱸ ᱠᱟᱱᱟ᱾ ᱱᱚᱰᱮ ᱦᱮᱡ ᱠᱟᱛᱮ ᱚᱱᱟ ᱵᱚᱸᱜᱟ ᱫᱟᱲᱮ ᱠᱚ ᱟᱹᱭᱠᱟᱹᱣ ᱧᱟᱢ ᱟᱠᱟᱜᱼᱟ᱾ ᱟᱹᱭᱠᱟᱹᱣ ᱧᱟᱢ ᱟᱨ ᱥᱮ ᱵᱚᱸᱜᱟ ᱫᱟᱲᱮ ᱧᱟᱢ, ᱚᱱᱟ ᱫᱚ ᱵᱷᱮᱜᱟᱨ ᱜᱮᱭᱟ᱾ ᱟᱹᱭᱠᱟᱹᱣ ᱧᱟᱢ ᱟᱠᱟᱜᱼᱟ ᱠᱚ ᱵᱚᱸᱜᱟ ᱫᱟᱲᱮ, ᱡᱟᱦᱟᱸ ᱠᱷᱟᱹᱛᱤᱨ ᱚᱱᱟᱛᱮ ᱟᱠᱚ ᱜᱷᱟᱨᱚᱸᱡᱽ ᱥᱚᱝᱥᱟᱨ ᱨᱮ ᱥᱟᱱᱛᱤ ᱨᱮ ᱢᱮᱱᱟᱜ ᱠᱚᱣᱟ᱾ ᱡᱚᱠᱷᱚᱱ ᱜᱮ ᱚᱱᱟ ᱥᱟᱹᱨᱤ ᱠᱟᱛᱷᱟ ᱞᱟᱹᱞᱟᱹᱭ ᱥᱟᱱᱟᱭᱮᱫ ᱠᱚᱣᱟ, ᱛᱚᱠᱷᱚᱱ ᱢᱮᱫ ᱫᱟᱜ ᱡᱚᱨᱚᱜ ᱠᱟᱱ ᱛᱟᱠᱚᱣᱟ ᱡᱮ ᱞᱟᱦᱟ ᱚᱠᱟ ᱞᱮᱠᱟ ᱫᱩᱠ ᱦᱟᱨᱠᱮᱛ ᱨᱮᱠᱚ ᱛᱟᱦᱮᱸ ᱠᱟᱱᱟ, ᱱᱤᱛᱚᱜ ᱱᱚᱰᱮ ᱠᱷᱚᱱᱟᱜ ᱚᱱᱟ ᱵᱚᱸᱜᱟ ᱵᱩᱨᱩ ᱠᱟᱛᱷᱟ ᱠᱚ ᱧᱟᱢ ᱠᱟᱛᱮ, ᱚᱱᱟ ᱱᱤᱭᱚᱢ ᱱᱮᱢᱟᱪᱟᱨ ᱟᱹᱨᱤᱪᱟᱹᱞᱤ ᱠᱚ ᱧᱟᱢ ᱠᱟᱛᱮ, ᱟᱠᱚ ᱠᱚ ᱥᱩᱥᱟᱹᱨ ᱟᱠᱟᱱᱟ, ᱟᱠᱚᱣᱟᱜ ᱜᱷᱟᱨᱚᱸᱡᱽ ᱥᱚᱝᱥᱟᱨ ᱠᱚ ᱥᱩᱥᱟᱹᱨ ᱟᱠᱟᱫ ᱛᱟᱠᱚᱣᱟ, ᱡᱟᱦᱟᱸ ᱠᱷᱟᱹᱛᱤᱨ ᱱᱟᱯᱟᱭ ᱢᱮᱱᱟᱜ ᱠᱚᱣᱟ᱾ ᱱᱩᱠᱩ ᱱᱚᱣᱟ ᱠᱚ ᱞᱟᱹᱭᱮᱜᱼᱟ, ᱟᱨ ᱟᱡ ᱚᱱᱟ ᱩᱞᱴᱟᱹᱭ ᱵᱩᱡᱷᱟᱹᱣᱮᱜᱼᱟ ᱥᱮ ᱞᱟᱹᱭᱮᱜᱼᱟᱭ ᱡᱮ ᱩᱱᱠᱩ ᱫᱚ ᱵᱚᱸᱜᱟ ᱫᱟᱲᱮ ᱠᱚ ᱧᱟᱢ ᱟᱠᱟᱫᱼᱟ᱾ ᱵᱚᱸᱜᱟ ᱫᱟᱲᱮ ᱟᱹᱭᱠᱟᱹᱣ ᱧᱟᱢ ᱟᱠᱟᱫᱼᱟ ᱠᱚ ᱮᱵᱚᱝ ᱚᱱᱟ ᱟᱹᱨᱤᱪᱟᱹᱞᱤ ᱛᱮ ᱟᱠᱚ ᱱᱟᱯᱟᱭ ᱢᱮᱱᱟᱜ ᱠᱚᱣᱟ᱾ ᱛᱮᱦᱮᱧ ᱟᱹᱞᱤᱧ ᱴᱷᱮᱱ ᱡᱟᱦᱟᱸ ᱟᱡ ᱮ ᱞᱟᱹᱭᱮᱜᱼᱟᱭ, ᱦᱮᱸ, ᱟᱡ ᱢᱟᱱᱮ ᱱᱟᱭᱠᱮ ᱡᱟᱦᱟᱸᱭ ᱠᱟᱱᱟ ᱠᱚ, ᱱᱟᱭᱠᱮ ᱨᱮᱱᱟᱜ ᱢᱮᱱᱮᱛ ᱪᱮᱫ ᱠᱟᱱᱟ ᱚᱱᱟ ᱜᱮ ᱴᱷᱟᱹᱣᱠᱟᱹᱭ ᱢᱟᱭ᱾ ᱥᱮ ᱢᱟᱹᱡᱷᱤ ᱚᱠᱚᱭ ᱠᱟᱱᱟ ᱠᱚ, ᱢᱟᱹᱡᱷᱤ ᱚᱠᱚᱭ ᱠᱟᱱᱟ ᱠᱚ ᱟᱛᱳ ᱨᱮ, ᱩᱱᱠᱩᱣᱟᱜ ᱠᱟᱹᱢᱤ ᱪᱮᱫ ᱠᱟᱱᱟ, ᱚᱱᱟ ᱢᱮᱱᱮᱛ ᱪᱮᱫ ᱠᱟᱱᱟ ᱚᱱᱟ ᱴᱷᱟᱹᱣᱠᱟᱹᱭ ᱢᱟᱭ᱾ ᱱᱟᱭᱠᱮ ᱫᱚ ᱱᱟᱭᱠᱮ ᱱᱟᱯᱟᱭ ᱜᱮ, ᱱᱟᱯᱟᱭ ᱫᱤᱥ ᱦᱩᱫᱤᱥ ᱠᱚ ᱮᱢᱟ, ᱱᱟᱯᱟᱭ ᱰᱟᱦᱟᱨ ᱠᱚ ᱩᱫᱩᱜᱟ, ᱚᱱᱟ ᱜᱮ ᱛᱟᱠᱚ ᱱᱟᱭᱠᱮᱭᱟᱜ ᱠᱟᱹᱢᱤ᱾ ᱛᱮᱦᱮᱧ ᱚᱡᱷᱟ ᱠᱚ ᱡᱟᱛᱟ ᱡᱚᱲ ᱠᱚ ᱴᱷᱤᱠ ᱜᱮᱭᱟ, ᱴᱷᱚᱠ ᱵᱟᱡᱽ ᱠᱟᱱᱟ ᱠᱚ, ᱫᱷᱳᱠᱟ ᱵᱟᱡᱽ ᱠᱟᱱᱟ ᱠᱚ, ᱦᱚᱲ ᱠᱚ ᱩᱴᱟᱹᱣᱮᱫ ᱠᱚᱣᱟ, ᱪᱤᱠᱟᱹᱭᱮᱫ ᱠᱚᱣᱟ ᱠᱚ, ᱜᱩᱨᱩ ᱠᱚ, ᱚᱡᱷᱟ ᱠᱚ, ᱪᱤᱞᱤ ᱠᱚ ᱟᱹᱲᱤᱥ ᱯᱟᱹᱲᱤᱥ ᱨᱚᱲᱮᱫ ᱠᱚᱣᱟ, ᱚᱱᱟ ᱫᱚ ᱴᱷᱤᱠ ᱜᱮᱭᱟ᱾ ᱢᱮᱱᱠᱷᱟᱱ ᱱᱚᱰᱮ ᱪᱮᱫ ᱠᱟᱹᱢᱤ ᱦᱩᱭᱩᱜ ᱠᱟᱱᱟ, ᱪᱮᱫ ᱫᱤᱥ ᱦᱩᱫᱤᱥ ᱤᱧ ᱮᱢᱟ ᱠᱚ ᱠᱟᱱᱟ? ᱟᱡ ᱮ ᱞᱟᱹᱭᱮᱜᱼᱟ, ᱯᱟᱪᱮᱫ ᱤᱧ ᱦᱚᱸ ᱮᱴᱟᱜ ᱡᱟᱱ ᱚᱡᱷᱟ ᱠᱚ ᱞᱮᱠᱟ ᱜᱮ ᱤᱧ ᱩᱱᱤ ᱥᱟᱶ ᱛᱩᱞᱟᱹ ᱡᱚᱠᱷᱟᱧ ᱠᱟᱱᱟ, ᱤᱧ ᱫᱚ ᱡᱟᱱ ᱚᱡᱷᱟ ᱫᱚᱧ ᱵᱟᱝ ᱠᱟᱱᱟ᱾ ᱵᱟᱱ ᱴᱟᱱ ᱪᱟᱞᱚᱱ ᱯᱷᱟᱞᱚᱱ ᱚᱱᱟ ᱠᱚᱫᱚ ᱤᱧ ᱫᱚ ᱱᱚᱰᱮ ᱠᱷᱚᱱᱟᱜ ᱫᱚ ᱪᱮᱫ ᱦᱚᱸ ᱚᱱᱟ ᱠᱚᱫᱚ ᱵᱟᱝ ᱠᱟᱹᱢᱤᱜᱼᱟ ᱥᱮ ᱵᱟᱝ, ᱵᱟᱞᱮ ᱠᱚᱨᱟᱣ ᱜᱮᱭᱟ ᱱᱚᱣᱟ ᱠᱚᱫᱚ ᱪᱮᱫ ᱦᱚᱸ᱾ ᱱᱟᱭᱠᱮᱭᱟᱜ ᱡᱟᱦᱟᱸ ᱠᱟᱹᱢᱤ ᱱᱟᱯᱟᱭ ᱱᱟᱯᱟᱭ ᱠᱚ ᱛᱟᱦᱮᱱ ᱢᱟ᱾ ᱛᱮᱦᱮᱧ ᱡᱩᱫᱤ ᱱᱚᱣᱟ ᱡᱟᱦᱮᱨ ᱜᱟᱲ ᱥᱟᱹᱨᱤᱜᱮ ᱟᱠᱚ ᱡᱟᱦᱟᱸᱭ ᱫᱩᱥᱨᱟᱹᱭᱮᱜᱼᱟᱭ, ᱥᱮ ᱵᱮᱵᱽᱥᱟ ᱞᱮᱠᱟ ᱠᱚ ᱠᱷᱩᱞᱟᱹᱣ ᱠᱟᱜᱼᱟ ᱥᱮ ᱩᱢᱩᱠ ᱠᱟᱜᱼᱟᱭ, ᱛᱟᱦᱚᱞᱮ ᱯᱨᱚᱛᱮᱠᱴᱤ ᱡᱟᱦᱟᱸ ᱢᱚᱱᱫᱤᱨ ᱠᱚ ᱢᱮᱱᱟᱜᱼᱟ, ᱢᱚᱥᱡᱤᱫ ᱠᱚ ᱢᱮᱱᱟᱜᱼᱟ, ᱪᱟᱨᱪ ᱠᱚ ᱢᱮᱱᱟᱜᱼᱟ, ᱛᱟᱦᱚᱞᱮ ᱩᱱᱠᱩ ᱵᱮᱵᱽᱥᱟ ᱠᱚ ᱠᱷᱩᱞᱟᱹᱣ ᱠᱟᱜᱼᱟ᱾ ᱛᱮᱦᱮᱧ ᱱᱚᱰᱮ ᱠᱷᱚᱱᱟᱜ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱛᱮᱦᱮᱧ ᱢᱟᱹᱱᱢᱤ ᱴᱷᱮᱱ ᱱᱚᱣᱟ ᱜᱮ ᱯᱟᱥᱱᱟᱜ ᱠᱟᱱᱟ, ᱩᱱᱠᱩ ᱠᱚ ᱫᱮᱵᱟ ᱥᱮᱵᱟ ᱠᱚᱢᱟ᱾ ᱛᱮᱦᱮᱧ ᱰᱟᱠᱛᱟᱨ ᱚᱡᱷᱟ ᱠᱚᱦᱚᱸ ᱴᱷᱮᱱ ᱠᱚ ᱪᱟᱞᱟᱜ ᱢᱟ, ᱚᱡᱷᱟ ᱴᱷᱮᱱ ᱫᱚ ᱵᱟᱝᱟ, ᱰᱟᱠᱛᱟᱨ ᱴᱷᱮᱱ ᱨᱟᱱ ᱠᱚᱦᱚᱸ ᱡᱚᱢ ᱢᱟ, ᱚᱱᱟ ᱫᱚ ᱞᱟᱹᱭ ᱦᱩᱭᱩᱜ ᱠᱟᱱ ᱜᱮᱭᱟ᱾ ᱢᱮᱱᱠᱷᱟᱱ ᱵᱚᱸᱜᱟ ᱵᱩᱨᱩ ᱴᱷᱮᱱ ᱫᱚ ᱯᱟᱹᱛᱭᱟᱹᱣ ᱠᱷᱩᱫ ᱟᱠᱚ ᱪᱮᱛᱟᱱ ᱨᱮᱠᱚ ᱫᱚᱦᱚᱭ ᱢᱟ᱾ ᱢᱮᱨᱚᱢ ᱞᱮᱠᱟ ᱢᱮ ᱢᱮ ᱠᱟᱛᱮ ᱢᱚᱱᱥᱟ ᱴᱚᱱᱥᱟ ᱞᱮᱠᱟ ᱟᱞᱚ ᱠᱚ ᱪᱟᱞᱟᱜ ᱢᱟ, ᱱᱚᱣᱟ ᱨᱮᱱᱟᱜ ᱞᱟᱹᱭ ᱦᱩᱭᱩᱜ ᱠᱟᱱᱟ ᱵᱟᱨ ᱵᱟᱨ᱾ ᱵᱟᱝ, ᱱᱚᱝᱠᱟᱱ ᱵᱷᱤᱰᱤᱭᱳ ᱠᱚ 10-12ᱴᱤ ᱵᱷᱤᱰᱤᱭᱳ ᱦᱟᱸᱰᱮ ᱟᱲᱟᱜ ᱢᱮᱱᱟᱜᱼᱟ SNB ᱟᱜ ᱪᱮᱱᱮᱞ ᱨᱮᱜᱮ᱾ ᱦᱳᱭ᱾ ᱚᱱᱟ ᱛᱮᱜᱮ ᱟᱹᱞᱤᱧ ᱞᱤᱧ ᱢᱮᱛᱟᱭ ᱠᱟᱱᱟ, ᱛᱟᱦᱚᱞᱮ ᱠᱤ ᱡᱟᱦᱮᱨ ᱛᱷᱟᱱ, ᱢᱟᱹᱡᱷᱤ ᱛᱷᱟᱱ, ᱱᱚᱣᱟ ᱠᱚ ᱟᱵᱚ ᱴᱳᱴᱟᱞ ᱜᱮ ᱢᱩᱪᱷᱟᱹᱣ ᱦᱩᱭᱩᱜ ᱛᱟᱵᱚᱱᱟ, ᱵᱟᱠᱷᱟᱱ ᱚᱱᱟ ᱠᱚᱫᱚ ᱵᱮᱠᱟᱨ ᱡᱟᱭᱜᱟ ᱠᱟᱱᱟ ᱥᱮ᱾ ᱚᱱᱟᱴᱟᱜ ᱜᱮ ᱛᱮᱦᱮᱧ ᱥᱟᱹᱨᱤᱜᱮ ᱡᱩᱫᱤ ᱵᱚᱸᱜᱟ ᱫᱟᱲᱮ ᱵᱟᱹᱱᱩᱜᱼᱟ, ᱦᱮᱸ ᱥᱮ, ᱤᱧ ᱦᱚᱧ ᱢᱚᱱᱮ ᱞᱟᱹᱭ ᱠᱮᱜᱼᱟ ᱵᱟᱹᱱᱩᱜᱼᱟ, ᱤᱧ ᱦᱚᱸ ᱟᱭᱟᱜ ᱠᱟᱛᱷᱟ ᱛᱮᱜᱮ ᱤᱧ ᱦᱚᱧ ᱠᱟᱛᱷᱟᱜ ᱠᱟᱱᱟ ᱦᱟᱸᱜ, ᱵᱚᱸᱜᱟ ᱫᱟᱲᱮ ᱵᱟᱹᱱᱩᱜᱼᱟ᱾ ᱴᱷᱤᱠ ᱜᱮᱭᱟ, ᱵᱚᱸᱜᱟ ᱫᱟᱲᱮ ᱵᱟᱹᱱᱩᱜᱼᱟ, ᱤᱧᱟᱹᱜ ᱱᱚᱣᱟ ᱡᱟᱦᱮᱨ ᱛᱷᱟᱱ ᱡᱟᱦᱟᱸ ᱵᱮᱱᱟᱣ ᱠᱟᱱᱟ ᱚᱱᱟᱧ ᱨᱟᱹᱯᱩᱫᱟ᱾ ᱛᱚᱵᱮ ᱪᱚᱞᱚ ᱟᱢ ᱦᱚᱸ, ᱟᱢ ᱢᱤᱫᱴᱟᱝ ᱢᱤᱰᱤᱭᱟ ᱪᱮᱫ ᱠᱚ ᱜᱚᱲᱚᱣᱟᱢ ᱠᱟᱱᱟ ᱠᱚ? ᱤᱧ ᱞᱟᱹᱭᱮᱜᱼᱟ, ᱛᱤᱱᱟᱹᱜ ᱜᱟᱱ ᱥᱟᱱᱛᱟᱲ ᱢᱤᱰᱤᱭᱟ ᱢᱮᱱᱟᱜ ᱠᱚ, ᱡᱷᱚᱛᱚ ᱠᱚ ᱜᱚᱲᱚᱣᱟᱢᱟ᱾ ᱩᱱᱤ ᱨᱚᱵᱤᱱ ᱩᱱᱤᱧ ᱞᱟᱹᱭᱟᱭ ᱠᱟᱱᱟ᱾ ᱟᱡ ᱦᱟᱭᱞᱟᱭᱤᱴᱚᱜ ᱥᱟᱱᱟᱭᱮ ᱠᱟᱱᱟ ᱛᱚ, SNB ᱢᱟᱭ ᱜᱚᱲᱚᱣᱟᱭ ᱠᱟᱱ ᱜᱮᱭᱟ ᱦᱟᱸᱜ, ᱥᱟᱶᱛᱮ ᱛᱤᱱᱟᱹᱜ ᱢᱮᱱᱟᱜ ᱠᱚᱣᱟ, ᱪᱤᱞᱤ ᱠᱚ ᱢᱮᱱᱟᱜ ᱠᱚᱣᱟ, ᱡᱷᱚᱛᱚ ᱠᱚ ᱜᱚᱲᱚᱣᱟᱭᱟ᱾ ᱪᱚᱞᱚ ᱟᱢ ᱟᱵᱚᱣᱟᱜ ᱡᱟᱦᱮᱨ ᱛᱷᱟᱱ ᱨᱟᱹᱯᱩᱫ ᱪᱮᱫᱟᱜ ᱮᱢ ᱨᱚᱲᱮᱜᱼᱟ? ᱛᱤᱱᱟᱹᱜ ᱢᱚᱱᱫᱤᱨ ᱠᱚ ᱢᱮᱱᱟᱜᱼᱟ, ᱢᱚᱥᱡᱤᱫ ᱠᱚ ᱢᱮᱱᱟᱜᱼᱟ, ᱚᱱᱟ ᱠᱚ ᱨᱟᱹᱯᱩᱫ ᱦᱚᱪᱚᱭ ᱢᱮ, ᱜᱚᱲᱚ ᱟᱢᱟ ᱠᱚ᱾ ᱛᱮᱦᱮᱧ ᱵᱚᱸᱜᱟ ᱫᱟᱲᱮ ᱜᱮ ᱵᱟᱹᱱᱩᱜᱼᱟ, ᱪᱮᱫ ᱠᱷᱟᱹᱛᱤᱨ? ᱚᱞᱚᱜ ᱯᱟᱲᱦᱟᱣ ᱨᱮ, ᱵᱤᱜᱽᱜᱟᱱ ᱨᱤᱥᱟᱨᱪ ᱨᱮ, ᱚᱱᱟ ᱨᱮᱜᱮ ᱡᱷᱚᱛᱚ ᱯᱚᱭᱥᱟ ᱠᱚ ᱠᱷᱚᱨᱪᱟᱭ ᱢᱟ, ᱡᱷᱚᱛᱚ ᱜᱤᱫᱽᱨᱟᱹ ᱠᱚ ᱯᱟᱲᱦᱟᱜ ᱛᱟᱵᱚᱱ ᱢᱟ᱾ ᱤᱧ ᱦᱚᱧ ᱞᱟᱹᱭᱮᱜᱼᱟ, ᱪᱚᱞ ᱚᱱᱟ ᱠᱚ ᱢᱟᱲᱟᱝ ᱠᱚ ᱨᱟᱹᱯᱩᱫ ᱢᱟ, ᱟᱡ ᱮ ᱨᱟᱹᱯᱩᱫ ᱢᱟ᱾ ᱥᱟᱶᱛᱮ ᱟᱛᱳ ᱠᱤ ᱟᱛᱳ ᱥᱮᱱ ᱠᱟᱛᱮ ᱱᱚᱣᱟᱭ ᱰᱤᱜᱽᱞᱟᱹᱨ ᱢᱟ, ᱟᱡ ᱮ ᱞᱟᱹᱭ ᱢᱟ ᱡᱮ ᱡᱟᱦᱮᱨ ᱛᱷᱟᱱ ᱵᱚᱸᱜᱟ ᱵᱩᱨᱩ ᱵᱚᱱᱫᱚᱭ ᱯᱮ, ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱫᱟᱲᱮ ᱜᱮ ᱵᱟᱹᱱᱩᱜᱼᱟ᱾ ᱡᱟᱦᱟᱸ ᱚᱲᱟᱜ ᱵᱚᱸᱜᱟ, ᱜᱚᱲᱟ ᱵᱚᱸᱜᱟ, ᱮᱨᱚᱜ ᱵᱚᱸᱜᱟ, ᱴᱟᱺᱰᱤ ᱵᱚᱸᱜᱟ, ᱪᱮᱫ ᱵᱚᱸᱜᱟ ᱠᱚ ᱢᱮᱱᱟᱜ ᱛᱟᱵᱚᱱᱟ, ᱚᱱᱟ ᱠᱚ ᱵᱟᱹᱱᱩᱜ ᱛᱟᱵᱚᱱᱟ, ᱵᱚᱸᱜᱟ ᱫᱟᱲᱮ ᱜᱮ ᱛᱚ ᱵᱟᱹᱱᱩᱜᱼᱟ᱾ ᱟᱡ ᱢᱟ ᱱᱚᱣᱟ ᱜᱮ ᱛᱚ ᱢᱮᱥᱮᱡᱽ ᱫᱤᱥᱚᱢ ᱛᱟᱞᱟᱨᱮ ᱮᱢ ᱥᱟᱱᱟᱭᱮ ᱠᱟᱱᱟ᱾ ᱥᱮᱫᱟᱭ ᱚᱠᱟ ᱞᱮᱠᱟ ᱤᱝᱨᱮᱡᱽ ᱥᱟᱞᱟᱜ ᱠᱤᱪᱷᱩ ᱥᱟᱱᱛᱟᱲ ᱠᱚ ᱜᱟᱛᱮ ᱞᱮᱱᱟ, ᱜᱟᱛᱮ ᱜᱟᱛᱮ ᱠᱷᱩᱫ ᱩᱱᱠᱩ ᱠᱚ ᱴᱟᱨᱜᱮᱴ ᱞᱮᱜᱼᱟ, ᱥᱟᱱᱛᱟᱲ ᱪᱤᱞᱤ ᱵᱚᱱ ᱢᱟᱞᱚᱴ ᱦᱚᱪᱚ ᱠᱚᱣᱟ᱾ ᱛᱮᱦᱮᱧ ᱚᱱᱠᱟ ᱜᱮ ᱟᱡ ᱮ ᱠᱟᱹᱢᱤᱭᱮᱫᱼᱟ ᱱᱤᱛᱚᱜ᱾ ᱪᱷᱟᱹᱛᱤᱠ ᱨᱮᱱ ᱪᱤᱞᱤ ᱵᱳᱭᱜᱟᱱ ᱡᱩᱠᱛᱤ ᱪᱤᱞᱤ ᱠᱚ ᱪᱮᱫ ᱥᱚᱝᱜᱚᱴᱷᱚᱱ ᱢᱮᱱᱟᱜ ᱛᱟᱠᱚᱣᱟ ᱦᱮᱸ ᱪᱚᱝ ᱛᱟᱠᱚ, ᱩᱱᱠᱩ ᱥᱟᱞᱟᱜ ᱪᱷᱟᱹᱛᱤᱠ ᱥᱟᱞᱟᱜ ᱜᱟᱛᱮ ᱠᱟᱛᱮ ᱤᱝᱨᱮᱡᱽ ᱞᱮᱠᱟ ᱱᱤᱛᱚᱜ ᱟᱡ ᱪᱷᱩᱴᱟᱹᱣ ᱠᱟᱱᱟᱭ᱾ ᱰᱟᱭᱨᱮᱠᱴ ᱱᱚᱣᱟ ᱡᱮ ᱥᱟᱱᱛᱟᱲ ᱢᱚᱱᱮ ᱡᱟᱦᱟᱸ ᱯᱟᱹᱛᱭᱟᱹᱣ ᱵᱚᱸᱜᱟ ᱪᱮᱛᱟᱱ, ᱚᱱᱟ ᱥᱟᱦᱟ ᱞᱟᱹᱜᱤᱫ ᱪᱮᱥᱴᱟ ᱟᱠᱟᱫ ᱟᱭ᱾ ᱚᱱᱟ ᱦᱮᱸᱥᱮ? ᱟᱹᱰᱤ ᱢᱟᱨᱟᱝ ᱯᱚᱭᱮᱱᱴ ᱵᱮᱱ ᱱᱳᱴ ᱟᱣᱩᱴ ᱠᱮᱫᱟ᱾ ᱡᱩᱫᱤ ᱟᱵᱚ ᱥᱟᱱᱛᱟᱲ ᱦᱩᱭ ᱠᱟᱛᱮᱫ ᱡᱩᱫᱤ ᱟᱵᱚ ᱱᱚᱝᱠᱟᱱᱟᱜ ᱡᱩᱠᱛᱤ ᱡᱩᱫᱤ ᱮᱢ ᱫᱟᱲᱮᱭᱟᱛᱟᱵᱚᱱ ᱠᱟᱱᱟ ᱨᱚᱵᱤᱱ ᱦᱮᱢᱵᱨᱚᱢ, ᱛᱟᱦᱚᱞᱮ ᱠᱷᱟᱱ ᱮᱴᱟᱜ ᱠᱚ ᱡᱟᱦᱟᱸ 12 ᱪᱩᱲᱟᱹ 14 ᱪᱩᱲᱟᱹ ᱠᱮᱜᱼᱟ ᱠᱚ, ᱱᱩᱠᱩ ᱦᱚᱸᱛᱚ ᱨᱟᱹᱯᱩᱫ ᱫᱚᱨᱠᱟᱨ ᱛᱟᱦᱮᱸ ᱠᱟᱱ ᱛᱟᱠᱚᱣᱟ ᱚᱱᱟ ᱵᱤᱪᱟᱹᱨ ᱛᱮ, ᱟᱭᱟᱜ ᱵᱤᱪᱟᱹᱨ ᱛᱮ᱾ ᱮᱠᱫᱚᱢ, ᱮᱠᱫᱚᱢ᱾ ᱪᱮᱫᱟᱜ ᱵᱟᱠᱚ ᱨᱟᱹᱯᱩᱫ ᱮᱜᱼᱟ? ᱪᱮᱫᱟᱜ ᱠᱚ ᱫᱚᱦᱚ ᱟᱠᱟᱫ ᱚᱱᱟ ᱫᱚ? ᱛᱟᱦᱚᱞᱮ ᱩᱱᱠᱩ ᱫᱚ ᱚᱱᱟ ᱫᱚ ᱚᱠᱟ ᱱᱚᱡᱚᱨ ᱛᱮᱠᱚ ᱧᱮᱞᱮᱜᱼᱟ? ᱚᱱᱟᱴᱟᱜ ᱜᱮ᱾ ᱟᱨ ᱥᱟᱭᱮᱱᱥ ᱵᱤᱜᱽᱜᱟᱱ ᱢᱟ ᱦᱟᱱᱠᱩ ᱜᱮ ᱵᱮᱥᱤ ᱠᱚ ᱪᱚᱨᱪᱟᱭᱮᱜᱼᱟ᱾ ᱛᱟᱦᱞᱮ ᱩᱱᱠᱩ ᱚᱱᱟ ᱪᱚᱨᱪᱟ ᱠᱟᱛᱮ ᱩᱱᱠᱩ ᱫᱚ ᱯᱟᱠᱟ ᱫᱚᱞᱟᱱ ᱠᱚ ᱴᱷᱩᱠᱟᱹᱣᱮᱜᱼᱟ᱾ ᱛᱮᱦᱮᱧ ᱥᱟᱹᱨᱤ ᱡᱩᱫᱤ ᱵᱚᱸᱜᱟ ᱫᱟᱲᱮ ᱵᱟᱹᱱᱩᱜᱼᱟ, ᱚᱱᱟ ᱠᱚ ᱪᱮᱫᱟᱜ ᱠᱚ ᱵᱮᱱᱟᱣᱮᱜᱼᱟ? ᱦᱮᱸ, ᱚᱱᱟ ᱠᱚ ᱪᱮᱫᱟᱜ ᱠᱚ ᱵᱮᱱᱟᱣᱮᱜᱼᱟ? ᱟᱨ ᱛᱮᱦᱮᱧ ᱟᱢ ᱥᱟᱱᱛᱟᱲ ᱢᱟᱹᱱᱢᱤ ᱱᱚᱣᱟ ᱛᱮ ᱮᱢᱟ ᱠᱚ ᱠᱟᱱᱟ, ᱵᱚᱸᱜᱟ ᱫᱟᱲᱮ ᱵᱟᱹᱱᱩᱜᱼᱟ᱾ ᱡᱩᱫᱤ ᱵᱟᱹᱱᱩᱜ ᱠᱷᱟᱱ, ᱛᱟᱦᱞᱮ ᱯᱩᱨᱟᱹ ᱡᱚᱛᱚ ᱦᱚᱲ ᱵᱚᱱᱫᱚ ᱦᱚᱪᱚ ᱠᱚᱢ᱾ ᱫᱤᱥᱚᱢ ᱛᱟᱞᱟᱨᱮ ᱰᱤᱜᱽᱞᱟᱹᱨ ᱩᱛᱟᱹᱨ ᱢᱮ, ᱟᱞᱚᱯᱮ ᱵᱟᱦᱟᱜᱼᱟ, ᱟᱞᱚᱯᱮ ᱥᱚᱨᱦᱟᱭᱚᱜᱼᱟ, ᱟᱞᱚᱯᱮ ᱠᱟᱨᱟᱢᱚᱜᱼᱟ᱾ ᱥᱟᱶᱛᱮ ᱪᱷᱟᱹᱛᱤᱠ ᱦᱚᱸ ᱚᱱᱟ, ᱡᱮᱦᱮᱛᱩ ᱪᱷᱟᱹᱛᱤᱠ ᱥᱟᱞᱟᱜ ᱥᱚᱝᱜᱚᱴᱷᱚᱱ ᱥᱟᱞᱟᱜ ᱢᱮᱥᱟᱜ ᱢᱮᱭᱟ, ᱢᱮᱱᱟᱜ ᱢᱮᱭᱟ, ᱩᱱᱠᱩ ᱦᱚᱸ ᱚᱱᱟ ᱞᱟᱹᱭᱟ ᱠᱚᱢ, ᱡᱟᱦᱟᱸ ᱢᱚᱱᱫᱤᱨ ᱠᱚ, ᱢᱚᱥᱡᱤᱫ ᱠᱚ, ᱪᱟᱨᱪ ᱠᱚ ᱢᱮᱱᱟᱜᱼᱟ, ᱚᱱᱟ ᱠᱚᱨᱮ ᱵᱮᱵᱽᱥᱟ ᱦᱩᱭᱩᱜ ᱠᱟᱱᱟ, ᱫᱷᱚᱠᱵᱟᱡᱮᱜᱼᱟ ᱠᱚ, ᱫᱷᱚᱠᱠᱟᱵᱟᱡᱮᱜᱼᱟ ᱠᱚ, ᱯᱩᱭᱥᱟᱹ ᱠᱚ ᱞᱩᱴᱟᱹᱣᱮᱫᱼᱟ ᱵᱨᱟᱦᱢᱚᱱ ᱠᱚ, ᱥᱮ ᱩᱱᱠᱩ ᱪᱟᱨᱪ ᱠᱚ, ᱯᱷᱟᱫᱟᱨ ᱠᱚ, ᱛᱮᱦᱮᱧ ᱚᱱᱟ ᱠᱚ ᱨᱟᱹᱯᱩᱫ ᱜᱤᱰᱤ ᱯᱮ, ᱚᱱᱟ ᱠᱚᱦᱚᱸ᱾ ᱵᱚᱸᱜᱟ ᱫᱟᱲᱮ ᱜᱮ ᱵᱟᱹᱱᱩᱜᱼᱟ᱾ ᱤᱧ ᱞᱟᱹᱭ ᱠᱟᱜ, ᱡᱩᱫᱤ ᱥᱟᱹᱨᱤᱜᱮ ᱵᱷᱟᱜᱮ ᱵᱚᱸᱜᱟ ᱫᱟᱲᱮ ᱢᱮᱱᱟᱜᱼᱟ, ᱵᱟᱹᱲᱤᱡ ᱵᱚᱸᱜᱟ ᱫᱟᱲᱮ ᱢᱮᱱᱟᱜᱼᱟ, ᱛᱚᱵᱮ ᱛᱮᱦᱮᱧ ᱡᱩᱫᱤ ᱵᱷᱟᱜᱮ ᱵᱚᱸᱜᱟ ᱵᱩᱨᱩ ᱵᱚᱱ ᱫᱮᱵᱟ ᱥᱮᱵᱟ ᱠᱚᱣᱟ, ᱟᱵᱚᱣᱟᱜ ᱡᱟᱦᱟᱸ ᱟᱹᱨᱤᱪᱟᱹᱞᱤ ᱦᱚᱸ ᱵᱟᱧᱪᱟᱣ ᱛᱟᱦᱮᱱᱟ, ᱟᱵᱚᱨᱮᱱ ᱵᱚᱸᱜᱟ ᱵᱩᱨᱩ ᱦᱚᱸ ᱵᱟᱧᱪᱟᱣ ᱠᱚ ᱛᱟᱦᱮᱱᱟ, ᱟᱵᱚ ᱦᱚᱸ ᱱᱟᱯᱟᱭ ᱵᱚᱱ ᱛᱟᱦᱮᱱᱟ᱾ ᱦᱮᱸᱥᱮ? ᱱᱚᱰᱮ ᱠᱷᱚᱱᱟᱜ ᱱᱚᱣᱟ ᱢᱮᱥᱮᱡᱽ ᱮᱢ ᱦᱩᱭᱩᱜ ᱠᱟᱱᱟ᱾ ᱟᱡ ᱫᱚ ᱱᱤᱛᱚᱜᱟᱜ ᱥᱤᱪᱩᱭᱮᱥᱚᱱ ᱨᱮ ᱟᱹᱞᱤᱧ ᱞᱤᱧ ᱠᱩᱞᱤ ᱠᱮᱫᱮᱭᱟ ᱡᱮ ᱵᱚᱸᱜᱟ ᱫᱟᱲᱮᱛᱮ ᱛᱟᱦᱚᱞᱮ ᱵᱚᱱ ᱵᱟᱧᱪᱟᱜᱼᱟ ᱥᱮ ᱵᱚᱱ ᱡᱤᱛᱠᱟᱹᱨᱚᱜᱼᱟ ᱥᱮ ᱥᱚᱝᱵᱤᱫᱷᱟᱱ ᱫᱟᱲᱮᱛᱮ? ᱟᱡ ᱢᱟ ᱥᱚᱢᱯᱩᱨᱱᱚ ᱵᱚᱸᱜᱟ ᱠᱟᱛᱷᱟ ᱢᱟ, ᱟᱨ ᱱᱚᱣᱟ ᱞᱤᱧ ᱯᱨᱚᱢᱟᱱ, ᱱᱚᱣᱟ ᱦᱚᱸᱞᱤᱧ ᱢᱮᱛᱟ ᱫᱮᱭᱟ ᱡᱮ ᱛᱤᱞᱠᱟᱹ ᱢᱟᱹᱡᱷᱤᱭᱟᱜ ᱡᱟᱦᱟᱸ ᱱᱟᱜᱟᱢ ᱠᱟᱛᱷᱟ, ᱱᱚᱣᱟ ᱛᱟᱦᱚᱞᱮ ᱵᱷᱩᱞ ᱯᱨᱚᱢᱟᱱᱤᱛᱚᱜᱼᱟ᱾ ᱱᱤᱛᱚᱜ ᱢᱟ ᱦᱟᱸᱜ ᱵᱷᱩᱞ ᱜᱮ, ᱡᱟᱦᱟᱸᱭ ᱦᱚᱲ ᱡᱩᱫᱤ ᱛᱤᱨᱭᱳ, ᱢᱟᱱᱮ ᱛᱤᱨᱭᱳᱭ ᱠᱚᱵᱟᱜᱟ ᱢᱤᱫᱴᱮᱱ ᱢᱮᱲᱦᱮᱫ ᱨᱮᱱ ᱢᱮᱨᱚᱢ ᱨᱮ, ᱱᱚᱣᱟ ᱢᱟ ᱦᱟᱸᱜ ᱚᱱᱠᱟ ᱜᱮ ᱦᱤᱡᱩᱜ ᱠᱟᱱᱟ᱾ ᱛᱟᱦᱚᱞᱮ ᱨᱚᱵᱤᱱ ᱦᱮᱢᱵᱨᱚᱢ ᱡᱮᱦᱮᱛᱩ ᱡᱩᱠᱛᱤᱵᱟᱫᱤ ᱠᱟᱱᱟᱭ, ᱱᱚᱣᱟ ᱨᱮ ᱪᱮᱫ ᱮ ᱢᱮᱱᱟ? ᱩᱱᱤ ᱢᱮᱱᱮᱫᱼᱟ ᱡᱮ ᱱᱚᱣᱟ ᱫᱚ ᱵᱮᱠᱟᱨ ᱜᱮᱭᱟ᱾ ᱫᱤᱛᱤᱭᱚ ᱠᱟᱛᱷᱟ, ᱟᱹᱞᱤᱧ ᱨᱚᱜᱷᱩᱱᱟᱛᱷ ᱢᱩᱨᱢᱩᱣᱟᱜ ᱠᱟᱛᱷᱟ ᱞᱤᱧ ᱞᱟᱹᱭ ᱟᱫᱮᱭᱟ, ᱡᱟᱦᱟᱸ ᱚᱞ ᱵᱚᱸᱜᱟ ᱚᱱᱚᱞ ᱵᱚᱸᱜᱟ ᱫᱤᱥ ᱦᱩᱫᱤᱥ ᱠᱤᱱ ᱮᱢᱟ ᱫᱮᱭᱟ, ᱵᱟᱝ, ᱢᱮᱱᱫᱟᱭ ᱱᱚᱣᱟ ᱫᱚ ᱮᱠᱟᱞ ᱜᱮ ᱢᱤᱪᱷᱟᱹ ᱜᱮᱭᱟ᱾ ᱛᱨᱤᱛᱤᱭᱚ ᱠᱟᱛᱷᱟ ᱦᱩᱭᱩᱜ ᱠᱟᱱᱟ, ᱡᱟᱦᱟᱸ ᱞᱤᱧ ᱢᱮᱛᱟᱭ ᱠᱟᱱᱟ, ᱡᱟᱦᱟᱸ ᱵᱟᱠᱷᱮᱲ ᱯᱚᱛᱚᱵ ᱮ ᱵᱮᱱᱟᱣ ᱟᱠᱟᱫ, ᱛᱟᱦᱚᱞᱮ ᱩᱱᱤ ᱠᱤ ᱯᱟᱜᱽᱞᱟ ᱜᱮᱭᱟᱭ? ᱱᱚᱣᱟ ᱵᱟᱠᱷᱮᱲ ᱯᱚᱛᱚᱵ ᱜᱚᱴᱟ ᱫᱷᱟᱹᱨᱛᱤ ᱡᱟᱠᱟᱛ ᱨᱮᱱ ᱦᱚᱲ ᱱᱚᱣᱟ ᱵᱟᱠᱷᱮᱲ ᱛᱮᱠᱚ ᱵᱟᱠᱷᱮᱲᱚᱜ ᱠᱟᱱᱟ, ᱢᱮᱱᱫᱟᱭ ᱱᱚᱣᱟ ᱫᱚ ᱵᱮᱠᱟᱨ ᱜᱮᱭᱟ, ᱱᱚᱝᱠᱟᱱᱟᱜ ᱢᱤᱫᱴᱮᱱ ᱠᱟᱛᱷᱟ ᱠᱚᱦᱚᱸᱭ ᱞᱟᱹᱭ ᱟᱠᱟᱫᱼᱟ᱾ ᱚᱱᱟᱴᱟᱜ ᱜᱮ ᱛᱤᱞᱠᱟᱹ ᱢᱟᱹᱡᱷᱤ ᱡᱚᱠᱷᱚᱱᱮ ᱞᱟᱹᱲᱦᱟᱹᱭ ᱞᱮᱜᱼᱟ ᱥᱮ, ᱩᱱᱤ ᱢᱟᱹᱡᱷᱤ ᱦᱚᱸ ᱛᱟᱦᱮᱸ ᱠᱟᱱᱟᱭ, ᱱᱟᱭᱠᱮ ᱦᱚᱸ ᱛᱟᱦᱮᱸ ᱠᱟᱱᱟᱭ᱾ ᱟᱨ ᱱᱚᱜᱼᱚ ᱱᱚᱝᱠᱟᱱ ᱡᱟᱞ ᱪᱟᱴᱟᱜ ᱞᱮᱠᱟᱱ ᱦᱚᱲ ᱫᱚ ᱵᱟᱭ ᱛᱟᱦᱮᱸ ᱠᱟᱱᱟ᱾ ᱛᱮᱦᱮᱧ ᱡᱟᱦᱟᱸᱭ ᱟᱡ ᱡᱟᱞ ᱪᱟᱴᱟᱜ ᱞᱮᱠᱟᱱ ᱦᱚᱲ ᱠᱟᱱᱟᱭ, ᱡᱟᱦᱟᱸᱭ ᱱᱩᱭ ᱠᱚ, ᱡᱟᱦᱟᱸᱭ ᱞᱟᱹᱭᱮᱫ ᱟᱭ, ᱡᱟᱦᱟᱸ ᱨᱚᱵᱤᱱ, ᱥᱚᱛ ᱦᱚᱲ ᱱᱟᱭᱠᱮᱭ ᱛᱟᱦᱮᱸ ᱠᱟᱱᱟ, ᱥᱚᱛ ᱢᱟᱹᱡᱷᱤ ᱛᱟᱦᱮᱸ ᱠᱟᱱᱟ᱾ ᱡᱟᱦᱟᱸᱭ ᱥᱚᱛ ᱡᱩᱜᱽ, ᱟᱨ ᱱᱤᱛᱚᱜ ᱚᱠᱟ ᱡᱩᱜᱽ ᱨᱮ ᱢᱮᱱᱟᱜ ᱵᱚᱱᱟ ᱟᱵᱚ? ᱮᱲᱮ ᱡᱩᱜᱽ ᱨᱮ᱾ ᱥᱚᱵ ᱥᱚᱢᱚᱭ ᱢᱳᱵᱟᱭᱤᱞ ᱛᱮ ᱮᱲᱮ ᱠᱟᱛᱷᱟ ᱵᱚᱱ ᱨᱚᱲᱮᱫᱼᱟ᱾ ᱟᱢ ᱮᱲᱮ ᱚᱥᱚᱛᱮᱢ ᱛᱟᱦᱮᱱᱟ, ᱪᱷᱟᱹᱛᱤᱠ ᱥᱟᱞᱟᱜ ᱢᱮᱥᱟ ᱠᱟᱛᱮ ᱪᱷᱟᱹᱛᱤᱠ ᱟᱹᱨᱤᱪᱟᱹᱞᱤ ᱥᱮᱫ ᱮᱢ ᱜᱚᱨᱚᱡᱽ ᱫᱩᱞᱟᱹᱲᱟ, ᱪᱷᱟᱹᱛᱤᱠ ᱵᱚᱸᱜᱟ ᱵᱩᱨᱩᱢ ᱫᱮᱵᱟ ᱥᱮᱵᱟ ᱠᱚᱣᱟ, ᱥᱟᱱᱛᱟᱲ ᱵᱚᱸᱜᱟ ᱵᱩᱨᱩ ᱥᱮ ᱥᱟᱱᱛᱟᱲ ᱨᱮᱱᱟᱜ ᱡᱟᱦᱟᱸ ᱵᱚᱸᱜᱟ ᱫᱟᱲᱮ, ᱢᱟᱨᱟᱝ ᱵᱩᱨᱩᱣᱟᱜ ᱡᱟᱦᱟᱸ ᱵᱚᱸᱜᱟ ᱫᱟᱲᱮ, ᱚᱱᱟ ᱪᱤᱠᱟᱹ ᱟᱢᱮᱢ ᱟᱹᱭᱠᱟᱹᱣ ᱧᱟᱢᱟ? ᱡᱟᱦᱟᱸ ᱨᱮᱭᱟᱜ ᱵᱚᱸᱜᱟ ᱫᱟᱲᱮ ᱟᱢ ᱪᱤᱠᱟᱹᱢ ᱟᱹᱭᱠᱟᱹᱣ ᱧᱟᱢᱟ? ᱦᱮᱸᱥᱮ? ᱛᱚ ᱚᱱᱟᱴᱟᱜ ᱜᱮ, ᱥᱟᱶᱛᱮ ᱡᱟᱦᱟᱸ ᱨᱚᱜᱷᱩᱱᱟᱛᱷ ᱢᱩᱨᱢᱩᱣᱟᱜ ᱡᱟᱦᱟᱸ ᱠᱟᱛᱷᱟ ᱠᱚ, ᱡᱟᱦᱟᱸ ᱟᱹᱲᱟᱹ ᱠᱚ, ᱛᱮᱦᱮᱧ ᱵᱚᱸᱜᱟ ᱫᱟᱲᱮ ᱢᱮᱱᱟᱜᱼᱟ᱾ ᱛᱮᱦᱮᱧ ᱡᱟᱦᱟᱸ ᱵᱚᱸᱜᱟ ᱫᱟᱲᱮ ᱟᱹᱭᱠᱟᱹᱣ ᱧᱟᱢ ᱩᱱᱟᱹᱜ ᱫᱚ ᱵᱟᱝ ᱥᱚᱦᱚᱡᱟ, ᱟᱹᱰᱤ ᱜᱟᱱ ᱜᱮ ᱥᱚᱛᱮᱥᱚᱛ ᱛᱟᱦᱮᱱ ᱦᱩᱭᱩᱜᱼᱟ, ᱛᱚᱵᱮᱱᱟ ᱟᱹᱭᱠᱟᱹᱣ ᱧᱟᱢᱚᱜᱼᱟ᱾ ᱟᱫᱚ ᱟᱡ ᱱᱚᱰᱮ ᱱᱚᱝᱠᱟᱭ ᱪᱮᱞᱮᱧᱡᱽ ᱮᱫ ᱠᱚᱣᱟ, ᱢᱮᱱᱫᱟᱭ ᱡᱩᱫᱤ ᱚᱱᱠᱟᱱᱟᱜ ᱵᱚᱸᱜᱟ ᱫᱟᱲᱮ ᱢᱮᱱᱟᱜ ᱠᱷᱟᱱ, ᱢᱟᱥᱮ ᱤᱧ ᱠᱚ ᱱᱚᱝᱠᱟ ᱜᱚᱫ ᱠᱟᱹᱧ ᱢᱟ, ᱦᱟᱱᱠᱟ ᱜᱚᱫ ᱠᱟᱹᱧ ᱢᱟ, ᱟᱨ 50 ᱞᱟᱠᱷ ᱴᱟᱠᱟ ᱡᱟᱹᱱᱤᱡ ᱤᱱᱟᱢᱮ ᱮᱢᱟ ᱠᱚᱣᱟ, ᱱᱚᱝᱠᱟᱱᱟᱜ ᱠᱟᱛᱷᱟ ᱦᱚᱸᱭ ᱞᱟᱹᱭ ᱟᱠᱟᱫ, ᱟᱸᱡᱚᱢᱚᱜ ᱠᱟᱱ ᱛᱟᱭ ᱛᱟᱦᱮᱸ ᱠᱟᱱᱟ᱾ ᱟᱫᱚ ᱚᱱᱟᱴᱟᱜ ᱜᱮ, ᱦᱮᱸᱥᱮ, ᱦᱟᱱᱠᱟ ᱱᱚᱝᱠᱟ ᱡᱮ ᱡᱟᱦᱟᱸᱭ ᱞᱟᱹᱭᱮᱜᱼᱟᱭ ᱥᱮ, ᱡᱟᱦᱟᱸᱭ ᱵᱟᱹᱲᱤᱡ ᱵᱚᱸᱜᱟ ᱥᱮᱵᱟ ᱴᱮᱵᱟ ᱦᱚᱲ ᱠᱚ, ᱚᱡᱷᱟ ᱚᱡᱷᱟ ᱠᱚ, ᱛᱟᱱᱛᱨᱤᱠ ᱯᱷᱟᱱᱛᱨᱤᱠ ᱠᱚ, ᱩᱱᱠᱩ ᱚᱱᱟ ᱠᱚᱫᱚ ᱠᱚ ᱵᱟᱰᱟᱭᱟ᱾ ᱟᱵᱚ ᱛᱮᱦᱮᱧ ᱥᱟᱱᱛᱟᱲ ᱫᱚ ᱦᱚᱲ ᱵᱟᱹᱲᱤᱡ ᱫᱚ ᱵᱟᱵᱚᱱ ᱵᱟᱰᱟᱭᱟ, ᱱᱚᱣᱟ ᱫᱤᱥᱟᱹ ᱩᱭᱦᱟᱹᱨ ᱢᱟᱭ᱾ ᱛᱮᱦᱮᱧ ᱪᱷᱟᱹᱛᱤᱠ ᱥᱟᱞᱟᱜ ᱜᱟᱛᱮ ᱠᱟᱛᱮ, ᱜᱟᱛᱮ ᱜᱟᱯᱟᱛᱮ ᱠᱟᱛᱮ ᱚᱱᱟ ᱠᱚᱫᱚ ᱥᱮᱬᱟ ᱟᱠᱟᱫᱼᱟᱭ᱾ ᱦᱚᱲ ᱵᱟᱹᱲᱤᱡ ᱵᱟᱝ ᱴᱟᱱ ᱪᱟᱞᱚᱱ ᱯᱷᱟᱞᱚᱱ ᱠᱚᱫᱚ ᱟᱵᱚ ᱥᱟᱱᱛᱟᱲ ᱫᱚ ᱚᱱᱟ ᱠᱚᱫᱚ ᱚᱠᱚᱭ ᱦᱚᱸ ᱵᱟᱠᱚ ᱵᱟᱰᱟᱭᱟ᱾ ᱡᱟᱦᱟᱸᱭ ᱥᱟᱱᱛᱟᱲ ᱠᱟᱱᱟ ᱵᱚᱱ, ᱦᱚᱲᱟᱜ ᱠᱷᱚᱛᱤ ᱜᱮ ᱵᱟᱵᱚᱱ ᱫᱟᱲᱮᱭᱟᱜᱼᱟ, ᱠᱷᱚᱛᱤ ᱵᱟᱵᱚᱱ ᱩᱭᱦᱟᱹᱨᱟ᱾ ᱛᱮᱦᱮᱧ ᱡᱟᱦᱟᱸᱭ ᱵᱟᱹᱲᱤᱡ ᱵᱷᱟᱜᱮ ᱡᱚᱢ ᱧᱩ ᱠᱟᱱᱟ, ᱱᱟᱯᱟᱭ ᱱᱟᱯᱟᱭ ᱡᱚ ᱵᱤᱞᱤ ᱛᱚᱣᱟ ᱛᱟᱵᱮᱱ, ᱚᱱᱟ ᱡᱩᱫᱤ ᱟᱢᱮᱢ ᱞᱟᱹᱭᱟ, "ᱢᱟ, ᱤᱧ ᱡᱚᱢᱮᱫ ᱢᱮᱭᱟ, ᱧᱩᱭᱮᱫ ᱢᱮᱭᱟᱹᱧ, ᱤᱧ ᱵᱟᱹᱲᱤᱡᱚᱜ ᱢᱟ, ᱤᱧᱤᱧ ᱛᱚᱦᱮᱞᱚᱜ ᱢᱟᱹᱧ, ᱵᱩᱞᱩᱜ ᱢᱟᱹᱧ", ᱚᱱᱟ ᱫᱚ ᱵᱩᱞ ᱛᱚᱦᱮᱞ ᱫᱚ ᱚᱱᱟ ᱫᱚ ᱵᱟᱭ ᱵᱟᱲᱟᱭᱟ᱾ ᱡᱟᱦᱟᱸ ᱵᱷᱟᱜᱮ ᱵᱷᱟᱜᱮ ᱱᱟᱯᱟᱭ ᱱᱟᱯᱟᱭ ᱡᱚ ᱵᱤᱞᱤ ᱛᱚᱣᱟ ᱛᱟᱵᱮᱱ, ᱚᱱᱟ ᱡᱩᱫᱤᱢ ᱡᱚᱢᱟ, ᱟᱢ ᱯᱨᱳᱴᱤᱱ ᱵᱷᱤᱴᱟᱢᱤᱱ ᱜᱮᱢ ᱧᱟᱢᱟ᱾ ᱡᱟᱦᱟᱸᱭ ᱵᱷᱟᱜᱮ ᱵᱚᱸᱜᱟ ᱵᱩᱨᱩ ᱫᱮᱵᱟ ᱥᱮᱵᱟ ᱡᱩᱫᱤᱢ ᱫᱮᱵᱟ ᱥᱮᱵᱟᱭᱟ, ᱵᱷᱟᱜᱮᱭᱟᱜ ᱤᱭᱟᱹ ᱜᱮᱢ ᱧᱟᱢᱟ, ᱵᱷᱟᱜᱮ ᱜᱩᱱ ᱜᱮᱭᱟᱱ ᱜᱮᱢ ᱧᱟᱢᱟ, ᱵᱷᱟᱜᱮ ᱵᱚᱸᱜᱟ ᱫᱟᱲᱮ ᱜᱮᱢ ᱟᱹᱭᱠᱟᱹᱣ ᱧᱟᱢᱟ᱾ ᱦᱮᱸᱥᱮ? ᱟᱨ ᱡᱟᱦᱟᱸ ᱞᱤᱧ ᱱᱟᱭᱠᱮ ᱠᱟᱱᱟᱞᱤᱧ, ᱚᱱᱮᱧ ᱞᱟᱹᱭᱮᱜᱼᱟ, ᱱᱟᱭᱠᱮ ᱫᱚ ᱱᱟᱭᱠᱮ ᱱᱟᱯᱟᱭ ᱜᱮ, ᱱᱟᱯᱟᱭ ᱛᱟᱦᱮᱱ ᱢᱟᱠᱚ, ᱱᱟᱯᱟᱭ ᱫᱤᱥ ᱦᱩᱫᱤᱥ ᱮᱢ ᱜᱮᱞᱤᱧ ᱵᱟᱲᱟᱭᱟ᱾ ᱦᱚᱲ ᱵᱟᱹᱲᱤᱡ, ᱦᱚᱲᱟᱜ ᱵᱟᱹᱲᱤᱡ ᱞᱤᱧ ᱠᱷᱚᱡᱟ, ᱦᱚᱲ ᱞᱤᱧ ᱵᱟᱹᱲᱤᱡ ᱠᱚᱣᱟ, ᱚᱱᱠᱟᱱᱟᱜ ᱫᱚ ᱚᱠᱚᱭ ᱟᱛᱳ ᱨᱮᱱ ᱦᱚᱸ ᱢᱟᱹᱡᱷᱤ ᱜᱚᱰᱮᱛ ᱱᱟᱭᱠᱮ ᱫᱚ ᱚᱱᱟ ᱫᱚ ᱵᱟᱠᱚ ᱠᱟᱹᱢᱤᱭᱮᱜᱼᱟ ᱦᱚᱲ ᱵᱟᱹᱲᱤᱡ ᱞᱟᱹᱜᱤᱫ ᱫᱚ᱾ ᱡᱟᱦᱟᱸᱭ ᱫᱷᱚᱨᱚᱢ ᱨᱮᱭᱟᱜ ᱥᱟᱹᱨᱤ ᱜᱮᱠᱚ ᱠᱟᱹᱢᱤᱭᱮᱜᱼᱟ᱾ ᱛᱮᱦᱮᱧ ᱚᱸᱰᱮ ᱡᱟᱦᱟᱸ ᱨᱮᱱᱟᱜ ᱜᱷᱚᱴᱚᱱᱟ ᱜᱷᱚᱴᱟᱣ ᱠᱟᱱᱟ, ᱦᱮᱸᱥᱮ, ᱚᱸᱰᱮᱱ ᱠᱚᱦᱚᱸ ᱞᱟᱦᱟ ᱛᱮᱱᱟᱜ ᱵᱷᱤᱰᱤᱭᱳ ᱨᱮᱦᱚᱸ ᱞᱤᱧ ᱞᱟᱹᱭ ᱟᱠᱟᱫᱼᱟ, ᱡᱟᱦᱟᱸᱭ ᱫᱚᱫᱚᱥ ᱦᱚᱲ ᱠᱟᱱᱟ ᱠᱚ, ᱰᱟᱹᱱ ᱵᱷᱩᱛ ᱵᱤᱧ ᱫᱚᱫᱚᱥ ᱦᱚᱲ, ᱢᱟᱹᱡᱷᱤ ᱜᱚᱰᱮᱛ ᱱᱟᱭᱠᱮ ᱫᱚᱫᱚᱥ ᱦᱚᱲ ᱫᱚᱠᱚ ᱵᱟᱝ ᱠᱟᱱᱟ᱾ ᱡᱟᱦᱟᱸᱭ ᱡᱟᱱ ᱠᱟᱱᱟ ᱠᱚ, ᱚᱡᱷᱟ ᱠᱟᱱᱟ ᱠᱚ, ᱚᱱᱠᱟᱱ ᱠᱟᱱᱟ ᱠᱚ ᱫᱚᱫᱚᱥ ᱦᱚᱲ ᱫᱚ᱾ ᱛᱮᱦᱮᱧ ᱢᱟᱹᱡᱷᱤ ᱜᱚᱰᱮᱛ ᱱᱟᱭᱠᱮ ᱫᱚ, ᱢᱟᱹᱡᱷᱤ ᱦᱚᱸ ᱟᱛᱳ ᱨᱮᱭᱟᱜ ᱢᱚᱡᱽ ᱮ ᱩᱭᱦᱟᱹᱨᱟ, ᱢᱚᱡᱽ ᱛᱮᱠᱚ ᱛᱟᱦᱮᱱ ᱢᱟ ᱟᱡ ᱨᱮᱱ ᱦᱚᱱ ᱦᱚᱯᱚᱱ ᱠᱚ᱾ ᱱᱟᱭᱠᱮ ᱦᱚᱸ ᱟᱡ ᱨᱮᱱ ᱦᱚᱱ ᱦᱚᱯᱚᱱ ᱱᱟᱭᱛᱮ ᱱᱟᱯᱟᱭ ᱜᱮᱠᱚ ᱛᱟᱦᱮᱱ ᱢᱟ, ᱚᱱᱟᱭ ᱩᱭᱦᱟᱹᱨᱟ᱾ ᱡᱟᱦᱟᱸᱭ ᱚᱡᱷᱟ ᱢᱟᱹᱱᱢᱤᱭᱟᱜ ᱵᱟᱹᱲᱤᱡ ᱮ ᱠᱷᱚᱡᱟ, ᱩᱱᱤᱜᱮ ᱚᱡᱷᱟ᱾ ᱦᱮᱸᱥᱮ? ᱢᱟᱱᱮ ᱩᱱᱤᱭᱟᱜ ᱡᱟᱦᱟᱸ ᱞᱮᱠᱟ, ᱨᱚᱵᱤᱱ ᱜᱚᱢᱠᱮ ᱡᱟᱦᱟᱸ ᱞᱮᱠᱟ ᱵᱤᱪᱟᱹᱨ ᱫᱷᱟᱨᱟ ᱨᱮ ᱱᱚᱣᱟ ᱵᱟᱲᱟᱭᱚᱜ ᱠᱟᱱᱟ ᱡᱮ ᱱᱟᱭᱠᱮ ᱠᱚᱣᱟᱜ ᱡᱟᱦᱟᱸ ᱠᱟᱹᱢᱤ ᱠᱟᱱᱟ ᱵᱚᱸᱜᱟ ᱵᱚᱫᱷᱟᱣ ᱥᱮ ᱵᱚᱸᱜᱟ ᱥᱮᱵᱟ, ᱱᱚᱣᱟ ᱫᱚ ᱵᱮᱠᱟᱨ ᱜᱮᱛᱟ ᱵᱚᱱᱟ, ᱱᱚᱝᱠᱟᱱᱟᱜ ᱟᱭᱟᱜ ᱠᱟᱛᱷᱟ ᱨᱮ ᱡᱟᱦᱟᱸ ᱢᱟᱱᱮ ᱯᱚᱭᱮᱱᱴ ᱱᱳᱴ ᱟᱣᱩᱴᱚᱜ ᱠᱟᱱᱟ᱾ ᱚᱱᱟᱴᱟᱜ ᱜᱮ, ᱛᱮᱦᱮᱧ ᱡᱩᱫᱤ ᱵᱚᱸᱜᱟ ᱫᱮᱵᱟ ᱥᱮᱵᱟ ᱵᱮᱠᱟᱨ ᱜᱮᱭᱟ ᱥᱮ, ᱦᱮᱸ, ᱛᱮᱦᱮᱧ ᱱᱟᱭᱠᱮᱭᱟᱜ ᱵᱚᱸᱜᱟ ᱵᱩᱨᱩ ᱫᱮᱵᱟ ᱥᱮᱵᱟ ᱡᱩᱫᱤ ᱵᱮᱠᱟᱨ ᱜᱮ ᱛᱟᱭᱟ, ᱛᱟᱦᱞᱮ ᱵᱟᱢᱲᱮᱭᱟᱜ ᱵᱚᱸᱜᱟ ᱫᱮᱵᱟ ᱥᱮᱵᱟ ᱦᱚᱸ ᱵᱮᱠᱟᱨ ᱜᱮ ᱛᱟᱭᱟ᱾ ᱛᱮᱦᱮᱧ ᱛᱩᱲᱩᱠ ᱡᱟᱦᱟᱸᱭ ᱯᱤᱨ ᱠᱟᱱᱟᱭ, ᱟᱞᱞᱟ ᱟᱞᱞᱟᱜ ᱠᱟᱱᱟᱭ, ᱚᱢᱵᱟ ᱮᱠᱲᱩᱢ ᱟᱛᱮ, ᱤᱨᱛᱩᱧ ᱵᱤᱨᱛᱩᱧ ᱟᱛᱮ, ᱩᱱᱤᱭᱟᱜ ᱟᱞᱞᱟ ᱦᱚᱦᱚ ᱦᱚᱸ ᱵᱮᱠᱟᱨ ᱜᱮ ᱛᱟᱭᱟ᱾ ᱛᱮᱦᱮᱧ ᱪᱟᱨᱪ ᱨᱮ ᱡᱟᱦᱟᱸᱭ ᱠᱷᱨᱤᱥᱴᱟᱱ ᱡᱤᱥᱩᱣᱟᱜ ᱠᱨᱚᱥ ᱢᱟᱞᱟ ᱠᱟᱛᱮ ᱦᱟᱱᱛᱮ ᱱᱟᱛᱮ ᱦᱩᱨᱞᱟᱹ ᱵᱟᱲᱟ ᱠᱟᱛᱮ ᱡᱟᱦᱟᱸᱭ ᱜᱚᱰᱮᱜᱼᱟ, ᱚᱱᱟ ᱦᱚᱸ ᱵᱮᱠᱟᱨ ᱜᱮ ᱛᱟᱭᱟ᱾ ᱚᱱᱟᱴᱟᱜ ᱜᱮ ᱛᱮᱦᱮᱧ ᱡᱟᱦᱟᱸ ᱟᱡ ᱡᱟᱦᱟᱸᱭ ᱪᱷᱩᱴᱟᱹᱣ ᱠᱟᱱᱟᱭ ᱥᱮ ᱢᱟᱹᱱᱢᱤᱭᱟᱜ ᱯᱟᱹᱛᱭᱟᱹᱣ ᱥᱟᱞᱟᱜ ᱠᱷᱮᱞ, ᱛᱮᱦᱮᱧ ᱮᱢᱱᱤᱛᱮ ᱥᱟᱱᱛᱟᱲ ᱥᱟᱶᱛᱟ ᱨᱮ ᱪᱤᱠᱟᱹᱛᱮ ᱠᱚ ᱦᱮᱡ ᱨᱩᱣᱟᱹᱲᱚᱜᱼᱟ, ᱥᱟᱱᱛᱟᱲ ᱵᱚᱸᱜᱟ ᱵᱩᱨᱩ ᱪᱤᱠᱟᱹᱛᱮ ᱫᱮᱵᱟ ᱥᱮᱵᱟ ᱠᱚᱣᱟ, ᱚᱱᱠᱟᱱᱟᱜ ᱠᱟᱹᱢᱤ ᱠᱟᱛᱮ ᱢᱤᱫᱴᱟᱝ ᱫᱮᱠᱷᱟᱣ ᱢᱟᱭ ᱥᱮ᱾ ᱟᱡ ᱛᱮᱦᱮᱧ ᱛᱤᱱᱟᱹᱜ ᱥᱩᱥᱟᱹᱨ ᱟᱠᱟᱫᱼᱟᱭ, ᱛᱮᱦᱮᱧ ᱚᱸᱰᱮᱱᱟᱜ ᱡᱟᱦᱟᱸ ᱜᱷᱚᱴᱚᱱᱟ ᱜᱷᱚᱴᱟᱣ ᱟᱠᱟᱱᱟ, ᱟᱡ ᱩᱱᱟᱹᱜ ᱜᱮ ᱫᱚᱢᱮ ᱥᱟᱶᱛᱟ ᱫᱚᱨᱚᱫᱤᱭᱟᱹ ᱫᱮᱠᱷᱟᱜ ᱠᱟᱱᱟᱭ, ᱞᱟᱹᱭᱮᱫᱼᱟᱭ᱾ ᱛᱮᱦᱮᱧ ᱥᱟᱹᱨᱤᱜᱮ ᱡᱩᱫᱤ ᱚᱸᱰᱮᱱᱟᱜ ᱡᱟᱦᱟᱸᱭ ᱟᱭᱳ ᱦᱚᱲ ᱪᱮᱛᱟᱱ ᱨᱮ ᱱᱟᱦᱟᱪᱟᱨ ᱦᱩᱭ ᱟᱠᱟᱱᱟ, ᱛᱮᱦᱮᱧ ᱚᱱᱠᱟᱱᱟᱜ ᱡᱟᱦᱟᱱᱟᱜ ᱜᱷᱚᱴᱚᱱᱟ ᱜᱷᱚᱴᱟᱣ ᱞᱮᱱᱟ, ᱡᱚᱠᱷᱚᱱ ᱜᱮ ᱠᱷᱳᱡᱽ ᱠᱷᱚᱵᱚᱨᱮᱢ ᱟᱸᱡᱚᱢ ᱠᱮᱜᱼᱟ, ᱪᱮᱫᱟᱜ ᱵᱟᱢ ᱫᱟᱹᱲ ᱪᱟᱞᱟᱣ ᱞᱮᱱᱟ ᱚᱸᱰᱮ? ᱡᱩᱫᱤ ᱥᱟᱹᱨᱤᱜᱮ ᱥᱟᱶᱛᱟ ᱥᱩᱥᱟᱹᱨᱤᱭᱟᱹ ᱠᱟᱱᱟᱢ, ᱟᱢ ᱫᱚᱢ ᱫᱟᱹᱲ ᱪᱟᱞᱟᱣ ᱠᱚᱜᱼᱟ ᱰᱟᱭᱨᱮᱠᱴ, ᱫᱟᱹᱲ ᱪᱟᱞᱟᱣ ᱠᱟᱛᱮ ᱚᱸᱰᱮᱱ ᱠᱚ ᱡᱟᱦᱟᱸᱭ ᱢᱟᱹᱡᱷᱤ ᱜᱚᱰᱮᱛ ᱟᱛᱮ ᱟᱢᱨᱮᱱ ᱡᱟᱦᱟᱸᱭ ᱪᱤᱞᱤ ᱪᱤᱞᱤ ᱥᱚᱝᱜᱚᱴᱷᱚᱱ ᱠᱚ ᱢᱮᱱᱟᱜ ᱠᱚᱣᱟ, ᱪᱤᱞᱤ ᱡᱩᱠᱛᱤᱵᱟᱫᱤ ᱵᱤᱜᱽᱜᱟᱱᱵᱟᱫᱤ ᱢᱮᱱᱟᱜ ᱠᱚᱣᱟ, ᱩᱱᱠᱩ ᱟᱛᱮᱢ ᱪᱟᱞᱟᱣ ᱠᱚᱜᱼᱟ, ᱯᱩᱞᱤᱥ ᱯᱨᱚᱥᱟᱥᱚᱱ ᱪᱟᱞᱟᱣ ᱠᱟᱛᱮ ᱚᱱᱛᱮᱢ ᱫᱟᱹᱲ ᱠᱷᱟᱸᱡᱚ ᱠᱟᱛᱮᱢ ᱵᱟᱧᱪᱟᱣ ᱠᱮᱠᱚᱣᱟ ᱩᱱᱠᱩ᱾ ᱛᱮᱦᱮᱧ ᱟᱨᱚ ᱟᱢ ᱯᱷᱳᱱ ᱠᱟᱛᱮᱢ ᱞᱟᱹᱭᱟᱭ ᱠᱟᱱᱟ, "ᱫᱮᱞᱟ ᱱᱚᱰᱮ ᱦᱤᱡᱩᱜ ᱯᱮ ᱤᱧ ᱴᱷᱮᱱ, ᱱᱚᱰᱮ ᱵᱚᱱ ᱫᱚᱨᱠᱷᱟᱥᱛᱚᱭᱟ", ᱟᱨ ᱢᱤᱰᱤᱭᱟ ᱛᱟᱞᱟᱨᱮ ᱛᱮᱦᱮᱧ ᱵᱷᱟᱭᱨᱟᱞ ᱟᱠᱟᱱᱟ ᱩᱱᱤ ᱠᱩᱲᱤ ᱜᱤᱫᱽᱨᱟᱹ᱾ ᱛᱮᱦᱮᱧ ᱚᱱᱠᱟᱱ ᱥᱚᱢᱚᱥᱥᱟ ᱫᱚ ᱤᱧ ᱴᱷᱮᱱ ᱦᱚᱸ ᱦᱮᱡ ᱟᱠᱟᱱᱟ, ᱤᱧ ᱫᱚ ᱵᱟᱹᱧ ᱵᱷᱟᱭᱨᱟᱞ ᱦᱚᱪᱚ ᱠᱟᱣᱜᱼᱟ, ᱵᱟᱹᱧ ᱫᱳᱥ ᱟᱠᱟᱫ ᱠᱚᱣᱟ, ᱢᱮᱱᱠᱷᱟᱱ ᱡᱟᱦᱟᱸ ᱫᱳᱥ ᱠᱟᱛᱮ ᱛᱮᱦᱮᱧ ᱱᱚᱰᱮ ᱠᱚ ᱟᱹᱜᱩ ᱟᱠᱟᱫ ᱠᱚᱣᱟ ᱥᱮ, ᱩᱱᱠᱩᱣᱟᱜ ᱤᱧ ᱥᱚᱢᱟᱫᱷᱟᱱ ᱟᱠᱟᱫᱼᱟ, ᱫᱤᱥᱚᱢ ᱛᱟᱞᱟᱨᱮ ᱵᱟᱹᱧ ᱞᱤᱠ ᱠᱟᱜᱼᱟ᱾ ᱛᱮᱦᱮᱧ ᱪᱷᱟᱹᱛᱤᱠ ᱠᱚᱦᱚᱸ ᱠᱚ ᱵᱟᱲᱟᱭ ᱠᱮᱜᱼᱟ, ᱥᱟᱱᱛᱟᱲ ᱫᱚ ᱱᱚᱜᱼᱚ ᱱᱚᱝᱠᱟᱱᱟ ᱠᱚ, ᱥᱟᱱᱛᱟᱲ ᱡᱟᱹᱛ ᱫᱚ ᱟᱠᱚ ᱟᱠᱚ ᱜᱮ ᱟᱠᱚᱨᱮᱱ ᱦᱚᱯᱚᱱ ᱦᱚᱯᱚᱱ ᱮᱨᱟ ᱰᱟᱹᱱ ᱯᱷᱟᱹᱱ ᱠᱚ ᱫᱚᱥᱚᱜᱼᱟ᱾ ᱤᱧ ᱱᱤᱭᱟᱹ ᱯᱚᱨ ᱡᱩᱫᱤ ᱩᱱᱤ ᱛᱤᱨᱞᱟᱹ ᱪᱮᱛᱟᱱ ᱨᱮ, ᱩᱱᱠᱩ ᱠᱩᱲᱤ ᱦᱚᱯᱚᱱ ᱪᱮᱛᱟᱱ ᱨᱮ ᱡᱟᱦᱟᱸ ᱫᱩᱨᱜᱷᱚᱴᱚᱱᱟ ᱦᱩᱭᱩᱜᱼᱟ, ᱱᱚᱣᱟ ᱨᱤᱱᱤᱡ ᱫᱟᱹᱭ ᱫᱚᱭ ᱛᱟᱦᱮᱱᱟ ᱩᱱᱤ ᱨᱚᱵᱤᱱ ᱜᱮ᱾ ᱟᱡ ᱢᱟ ᱚᱲᱟᱜ ᱠᱷᱚᱱᱟᱜ ᱛᱮᱦᱮᱧ ᱮ ᱵᱷᱳᱜ ᱮᱫᱟᱭ, ᱛᱮᱦᱮᱧ ᱯᱩᱞᱤᱥ ᱦᱚᱸ ᱢᱮᱱᱟᱜ ᱠᱚᱣᱟ ᱛᱷᱟᱱᱟ ᱨᱮ, ᱢᱮᱱᱠᱷᱟᱱ ᱩᱱᱤ ᱟᱛᱳ ᱨᱮ ᱪᱮᱫ ᱪᱤᱠᱟᱹ ᱦᱩᱭ ᱫᱟᱲᱮᱭᱟᱜᱼᱟ ᱩᱱᱤ ᱛᱤᱨᱞᱟᱹ ᱦᱚᱯᱚᱱᱟᱜ? ᱛᱮᱦᱮᱧ ᱥᱤᱵᱤᱞ ᱟᱲᱟᱝ ᱛᱮ, ᱛᱮᱦᱮᱧ ᱵᱚᱸᱜᱟ ᱵᱩᱨᱩ ᱡᱟᱦᱟᱸ ᱠᱚ ᱟᱵᱚ ᱠᱚ ᱴᱷᱟᱹᱣᱠᱟᱹ ᱠᱟᱜ ᱵᱚᱱᱟ, ᱡᱟᱦᱟᱸ ᱫᱷᱚᱨᱚᱢ ᱨᱚᱲ, ᱛᱮᱦᱮᱧ ᱫᱩᱲᱩᱵ ᱠᱟᱛᱮ ᱚᱱᱟ ᱥᱚᱢᱟᱫᱷᱟᱱ ᱵᱟᱝ ᱜᱟᱱ ᱠᱚᱜᱼᱟ? ᱟᱛᱳ ᱟᱛᱮ ᱵᱟᱝ ᱜᱟᱱ ᱠᱚᱜᱼᱟ? ᱟᱛᱳ ᱨᱮᱱ ᱯᱩᱲᱥᱤ ᱢᱟᱹᱡᱷᱤ ᱟᱛᱮ ᱵᱟᱝ ᱜᱟᱱ ᱠᱚᱜᱼᱟ? ᱟᱪᱪᱷᱟ, ᱴᱷᱤᱠ ᱜᱮᱭᱟ, ᱟᱹᱞᱤᱧ ᱢᱟᱞᱤᱧ ᱨᱚᱲ ᱠᱮᱫ ᱜᱮᱭᱟ ᱦᱟᱸᱜ, ᱦᱮᱸ ᱥᱮ? ᱟᱨᱚ ᱦᱩᱰᱤᱧ ᱱᱟᱭᱠᱮ ᱢᱟᱹᱡᱷᱤ ᱵᱟᱵᱟ ᱢᱮᱱᱟᱭᱟ, ᱩᱱᱠᱩ ᱴᱷᱮᱱ ᱨᱚᱲ ᱵᱤᱱ᱾ ᱦᱳᱭ, ᱦᱳᱭ᱾ ᱦᱮᱸ, ᱦᱮᱸ᱾ ᱴᱷᱤᱠᱟ, ᱢᱟ ᱱᱤᱭᱟᱹ ᱫᱚᱥᱟᱨ ᱟᱵᱚᱨᱮᱱ ᱡᱟᱦᱟᱸᱭ, ᱟᱪᱪᱷᱟ, ᱚᱠᱚᱭ ᱜᱚᱝᱠᱮ ᱨᱚᱲ ᱛᱟᱵᱚᱱ ᱞᱟᱹᱜᱤᱫ? ᱦᱮᱸ, ᱡᱚᱦᱟᱨ ᱜᱮ᱾ ᱟᱹᱞᱤᱧ ᱦᱩᱰᱤᱧ ᱱᱟᱭᱠᱮ ᱞᱤᱧ ᱞᱟᱹᱭᱮᱫ ᱛᱟᱵᱚᱱᱟ᱾ ᱟᱪᱪᱷᱟ, ᱱᱟᱭᱠᱮ ᱵᱟᱵᱟ, ᱢᱟ ᱦᱳᱭ, ᱟᱵᱮᱱ ᱦᱚᱸ ᱱᱩᱭ ᱨᱚᱵᱤᱱ ᱦᱮᱢᱵᱨᱚᱢᱟᱜ ᱠᱟᱛᱷᱟ ᱞᱮᱠᱟᱛᱮ ᱚᱠᱟ ᱚᱠᱟ ᱠᱟᱛᱷᱟ ᱟᱵᱮᱱ ᱞᱟᱹᱞᱟᱹᱭ ᱥᱟᱱᱟᱭᱮᱫ ᱵᱮᱱᱟ, ᱢᱟ ᱟᱵᱮᱱ ᱦᱚᱸ ᱞᱟᱹᱭ ᱥᱟᱸᱜᱮ ᱵᱮᱱ᱾ ᱦᱮᱸ, ᱴᱷᱤᱠ ᱜᱮᱭᱟ᱾ ᱟᱫᱚ ᱟᱹᱞᱤᱧ ᱞᱤᱧ ᱢᱮᱱ ᱦᱚᱪᱚᱭᱮᱫᱼᱟ ᱡᱮ ᱱᱚᱝᱠᱟ ᱡᱮ ᱡᱟᱦᱟᱸ ᱨᱚᱵᱤᱱ ᱦᱮᱢᱵᱨᱚᱢ ᱥᱮ ᱪᱤᱞᱤ ᱦᱩᱭᱩᱜᱼᱟᱭ, ᱩᱱᱤ ᱡᱟᱦᱟᱸᱭ ᱜᱚᱝᱠᱮ ᱴᱤᱡ ᱮ ᱞᱟᱹᱭᱮᱫᱼᱟ, ᱡᱟᱦᱟᱸ ᱠᱟᱛᱷᱟ ᱠᱚ ᱨᱚᱲ ᱮᱫᱟ, ᱩᱱᱤ ᱦᱟᱨ ᱠᱩᱠᱞᱤ ᱥᱮ ᱦᱟᱨ ᱡᱟᱦᱟᱸ ᱠᱟᱛᱷᱟ ᱨᱮᱜᱮ ᱩᱱᱤ ᱡᱟᱦᱟᱸ ᱥᱟᱭᱮᱱᱥ ᱮ ᱟᱹᱜᱩᱭᱮᱫᱼᱟ, ᱟᱫᱚ ᱩᱱᱤ ᱴᱷᱮᱱ ᱠᱤᱪᱷᱩ ᱠᱩᱠᱞᱤ ᱠᱚᱦᱚᱸ ᱢᱮᱱᱟᱜᱼᱟ, ᱡᱟᱦᱟᱸ ᱫᱚ ᱠᱤᱪᱷᱩ ᱠᱚᱭ ᱞᱟᱹᱭᱮᱫᱼᱟ, ᱡᱟᱦᱟᱸ ᱠᱚ ᱵᱟᱧᱪᱟᱣ ᱛᱟᱦᱮᱸ ᱠᱷᱟᱹᱛᱤᱨ, ᱦᱮᱸ, ᱟᱵᱚᱣᱟᱜ ᱡᱟᱦᱟᱸ ᱞᱟᱹᱠᱛᱤ ᱠᱟᱱ ᱛᱟᱵᱚᱱᱟ, ᱟᱵᱚ ᱚᱱᱟ ᱟᱵᱚ ᱛᱮ ᱛᱮᱵᱚᱱ ᱵᱮᱱᱟᱣ ᱠᱟᱜᱼᱟ, ᱥᱮ ᱠᱤᱪᱷᱩ ᱪᱷᱟᱹᱛᱤᱠᱟᱜ ᱥᱮᱫ ᱠᱷᱚᱱ ᱦᱚᱸ ᱥᱚᱲᱮ ᱵᱚᱞᱚ ᱟᱠᱟᱱᱟ ᱱᱚᱝᱠᱟᱱᱟᱜ᱾ ᱟᱫᱚ ᱱᱚᱣᱟ ᱜᱮ ᱠᱩᱠᱞᱤ ᱛᱟᱦᱮᱱ ᱠᱟᱱᱟ ᱡᱮ ᱡᱩᱫᱤ ᱟᱵᱚᱣᱟᱜ ᱵᱮᱵᱷᱟᱨ, ᱟᱵᱚᱣᱟᱜ ᱡᱟᱦᱟᱸ ᱞᱟᱹᱠᱛᱤ, ᱚᱱᱟ ᱵᱚᱱ ᱠᱷᱚᱡ ᱟᱠᱟᱜᱼᱟ, ᱥᱮ ᱟᱵᱚ ᱡᱟᱦᱟᱸ ᱵᱚᱱ ᱞᱟᱹᱠᱛᱤᱭᱟᱜ ᱠᱟᱱᱟ, ᱚᱱᱟ ᱵᱚᱱ ᱵᱮᱱᱟᱣ ᱟᱠᱟᱜᱼᱟ, ᱡᱟᱦᱟᱸ ᱱᱚᱜᱼᱚᱭ ᱡᱟᱦᱟᱸ ᱟᱹᱨᱤᱪᱟᱹᱞᱤ ᱞᱟᱹᱭᱮᱜᱼᱟ, ᱵᱚᱸᱜᱟ ᱵᱩᱨᱩ, ᱱᱚᱣᱟ ᱠᱚᱫᱚ ᱢᱟᱹᱱᱢᱤᱭᱟᱜ ᱱᱟᱯᱟᱭ ᱛᱟᱦᱮᱱ ᱠᱷᱟᱹᱛᱤᱨ ᱠᱚ ᱵᱮᱱᱟᱣ ᱟᱠᱟᱜᱼᱟ᱾ ᱟᱫᱚ ᱱᱟᱯᱟᱭ ᱛᱟᱦᱮᱱ ᱠᱷᱟᱹᱛᱤᱨ ᱠᱚ ᱵᱮᱱᱟᱣ ᱠᱟᱜ ᱠᱷᱟᱱ, ᱛᱟᱦᱚᱞᱮ ᱚᱱᱟᱴᱟᱜ ᱚᱪᱚᱜ ᱦᱩᱭᱩᱜ ᱠᱟᱱᱟ ᱪᱮᱫᱟᱜ? ᱱᱤᱛᱚᱜ ᱚᱪᱚᱜ ᱠᱟᱛᱷᱟᱭ ᱢᱮᱱ ᱮᱫᱟ ᱪᱮᱫᱟᱜ? ᱛᱮᱦᱮᱧ ᱵᱚᱸᱜᱟ ᱵᱩᱨᱩ ᱜᱮ ᱵᱟᱝ ᱦᱮᱡ ᱠᱚᱜᱼᱟ ᱦᱩᱱᱟᱹᱝ᱾ ᱛᱮᱦᱮᱧ ᱵᱚᱸᱜᱟ ᱵᱩᱨᱩ ᱪᱚᱞ ᱟᱠᱟᱱᱟ, ᱢᱤᱫᱴᱟᱝ ᱦᱮᱡ ᱟᱠᱟᱱᱟ, ᱱᱟᱯᱟᱭ ᱠᱷᱟᱹᱛᱤᱨ ᱜᱮ ᱦᱮᱡ ᱟᱠᱟᱱᱟ᱾ ᱛᱮᱦᱮᱧ ᱩᱱᱤ ᱞᱟᱹᱭᱮᱫᱼᱟᱭ ᱡᱮ ᱵᱚᱸᱜᱟ ᱵᱩᱨᱩ ᱵᱟᱹᱱᱩᱜ ᱠᱚᱣᱟ, ᱛᱮᱦᱮᱧ ᱩᱱᱟᱹᱜ ᱫᱤᱱ ᱠᱷᱚᱱ ᱵᱚᱱ ᱜᱚᱰ ᱡᱚᱦᱟᱨ ᱟᱠᱟᱱᱟ, ᱜᱚᱰ ᱡᱚᱦᱟᱨ ᱟᱠᱟᱱᱟ ᱠᱚ, ᱵᱮᱠᱟᱨ, ᱪᱮᱫ ᱦᱚᱸ ᱵᱟᱠᱚ ᱧᱟᱢ ᱟᱠᱟᱜᱼᱟ᱾ ᱛᱮᱦᱮᱧ ᱠᱷᱩᱫ ᱟᱡ ᱮ ᱜᱚᱰ ᱡᱚᱦᱟᱨ ᱟᱠᱟᱱᱟ᱾ ᱟᱡ ᱡᱩᱫᱤ ᱥᱟᱹᱨᱤᱜᱮ ᱡᱩᱫᱤ ᱵᱚᱸᱜᱟ ᱵᱩᱨᱩ ᱴᱷᱮᱱ, ᱡᱩᱫᱤ ᱟᱵᱚ ᱥᱟᱱᱛᱟᱲ ᱵᱚᱸᱜᱟ ᱵᱩᱨᱩ ᱴᱷᱮᱱ ᱜᱚᱰ ᱡᱚᱦᱟᱨ ᱠᱟᱛᱮ ᱱᱚᱣᱟ ᱠᱟᱛᱷᱟ ᱫᱚ ᱵᱟᱭ ᱢᱮᱱ ᱠᱮᱭᱟ ᱦᱩᱱᱟᱹᱝ᱾ ᱛᱮᱦᱮᱧ ᱥᱟᱱᱛᱟᱲ ᱠᱟᱱ, ᱥᱟᱱᱛᱟᱲ ᱨᱮ ᱡᱟᱦᱟᱸ ᱛᱤᱱᱟᱹᱜ ᱵᱚᱸᱜᱟ ᱵᱩᱨᱩ ᱠᱟᱱᱟ ᱠᱚ, ᱩᱱᱤ ᱚᱱᱟ ᱵᱟᱭ ᱴᱷᱤᱠᱟᱹ ᱠᱚᱣᱟ, ᱟᱹᱞᱤᱧᱟᱜ ᱢᱮᱱ ᱛᱮᱫᱚ᱾ ᱚᱱᱟ ᱠᱷᱟᱹᱛᱤᱨ ᱜᱮ ᱱᱤᱛᱚᱜ ᱫᱷᱟᱹᱵᱤᱡ ᱩᱱᱟᱹᱜ ᱠᱤᱪᱷᱩ ᱞᱟᱹᱭ ᱫᱟᱲᱮᱭᱟᱜ ᱠᱟᱱᱟ᱾ ᱟᱨ ᱡᱷᱚᱛᱚ ᱠᱷᱚᱱ ᱡᱟᱦᱟᱸ ᱢᱟᱨᱟᱝ ᱠᱟᱛᱷᱟ ᱠᱟᱱᱟ, ᱡᱟᱦᱟᱸ ᱥᱟᱭᱮᱱᱥ ᱥᱟᱞᱟᱜ ᱛᱩᱞᱚᱱᱟᱭᱮᱫᱼᱟ, ᱥᱟᱭᱮᱱᱥ ᱥᱟᱞᱟᱜ ᱛᱩᱞᱚᱱᱟ ᱠᱷᱟᱹᱛᱤᱨ ᱫᱚ ᱱᱚᱣᱟ ᱜᱮ ᱩᱱᱤᱭᱟᱜ ᱠᱟᱨᱚᱱ ᱫᱚ ᱦᱩᱭᱩᱜ ᱠᱟᱱᱟ, ᱡᱟᱦᱟᱸ ᱟᱹᱞᱤᱧ ᱟᱹᱭᱠᱟᱹᱣ ᱧᱟᱢ ᱫᱟᱞᱤᱧ, ᱵᱟᱲᱟᱭ ᱧᱟᱢ ᱮᱫᱟ, ᱛᱮᱦᱮᱧ ᱥᱟᱭᱮᱱᱥ ᱥᱟᱞᱟᱜ ᱛᱩᱞᱚᱱᱟ ᱞᱮᱠᱚ ᱠᱷᱟᱱ ᱪᱮᱫ ᱯᱨᱚᱢᱟᱱ ᱦᱚᱸ ᱵᱟᱠᱚ ᱮᱢ ᱫᱟᱲᱮᱭᱟᱜᱼᱟ᱾ ᱛᱮᱦᱮᱧ ᱪᱮᱫ ᱯᱨᱚᱢᱟᱱ ᱦᱚᱸ ᱡᱮᱢᱚᱱ ᱵᱟᱹᱱᱩᱜᱼᱟ, ᱛᱮᱢᱱᱤ ᱡᱟᱦᱟᱸᱭ ᱠᱚ ᱜᱚᱰ ᱡᱚᱦᱟᱨᱚᱜ ᱠᱟᱱᱟ, ᱟᱹᱞᱤᱧᱟᱜ ᱯᱟᱹᱛᱭᱟᱹᱣ ᱢᱮᱱᱟᱜᱼᱟ, ᱛᱮᱦᱮᱧ ᱩᱱᱠᱩ ᱴᱷᱮᱱ, ᱟᱠᱚ ᱴᱷᱮᱱ ᱫᱚ ᱯᱨᱚᱢᱟᱱ ᱢᱮᱱᱟᱜᱼᱟ ᱡᱮ ᱵᱚᱸᱜᱟ ᱵᱩᱨᱩ ᱢᱮᱱᱟᱜ ᱠᱚᱣᱟ ᱢᱮᱱᱛᱮ᱾ ᱦᱮᱸᱥᱮ? ᱡᱟᱦᱟᱸᱭ ᱟᱵᱚ ᱠᱷᱮᱨᱣᱟᱞ ᱥᱟᱶᱛᱟ ᱨᱮᱱ ᱡᱟᱦᱟᱸ ᱥᱟᱱᱛᱟᱲ ᱡᱟᱦᱟᱸ ᱦᱚᱯᱚᱱ ᱠᱚ ᱢᱮᱱᱟᱜ ᱠᱚ ᱛᱟᱵᱚᱱᱟ, ᱠᱷᱮᱨᱣᱟᱞ ᱦᱚᱯᱚᱱ ᱦᱚᱯᱚᱱ ᱮᱨᱟ ᱠᱚ, ᱡᱚᱛᱚ ᱠᱷᱚᱱ ᱡᱟᱦᱟᱸ ᱢᱟᱨᱟᱝ ᱠᱟᱛᱷᱟ ᱠᱟᱱᱟ, ᱛᱮᱦᱮᱧ ᱟᱵᱚᱣᱟᱜ ᱩᱱᱟᱹᱜ ᱡᱚᱠᱷᱚᱱ ᱥᱟᱭᱮᱱᱴᱤᱯᱷᱤᱠ ᱠᱟᱱᱟᱢ ᱥᱮ ᱤᱱᱟᱹᱜ ᱠᱤᱪᱷᱩᱢ ᱵᱟᱲᱟᱭᱮᱫᱟ, ᱩᱱᱟᱹᱜ ᱠᱤᱪᱷᱩᱢ ᱪᱚᱨᱪᱟᱭᱮᱫᱟ, ᱛᱟᱦᱞᱮ ᱱᱚᱣᱟ ᱦᱚᱸ ᱪᱚᱨᱪᱟ ᱨᱮᱱᱟᱜ ᱫᱚᱨᱠᱟᱨ ᱠᱟᱱ ᱛᱟᱢᱟ᱾ ᱛᱮᱦᱮᱧ ᱟᱵᱚᱣᱟᱜ ᱥᱤᱨᱡᱚᱱ ᱠᱟᱛᱷᱟ, ᱟᱵᱚ ᱚᱠᱟ ᱠᱷᱚᱱ ᱵᱚᱱ ᱦᱮᱡ ᱮᱱᱟ, ᱟᱵᱚ ᱡᱩᱫᱤ ᱡᱷᱚᱛᱚ ᱢᱟᱹᱱᱢᱤ ᱜᱮᱵᱚᱱ ᱢᱤᱫ ᱜᱮ ᱨᱮᱦᱚᱸ, ᱟᱵᱚᱣᱟᱜ ᱥᱤᱨᱡᱚᱱ ᱚᱠᱟ ᱠᱷᱚᱱ ᱦᱮᱡ ᱮᱱᱟ, ᱡᱷᱚᱛᱚ ᱠᱷᱚᱱ ᱯᱩᱭᱞᱩ ᱚᱠᱚᱭ ᱥᱤᱨᱡᱚᱱ ᱞᱮᱱ ᱛᱟᱦᱮᱸᱫ? ᱱᱚᱣᱟ ᱢᱤᱫᱴᱟᱝ ᱟᱹᱰᱤ ᱢᱟᱨᱟᱝ ᱠᱟᱛᱷᱟ ᱠᱟᱱᱟ᱾ ᱥᱟᱶᱛᱮ ᱢᱤᱫᱴᱮᱱ ᱟᱹᱞᱤᱧ ᱦᱟᱸᱜ ᱞᱤᱧ ᱫᱤᱥᱟᱹ ᱫᱟᱨᱟᱢ ᱠᱮᱜᱼᱟ, ᱡᱚᱠᱷᱚᱱ ᱟᱵᱚᱨᱮᱱ, ᱢᱟᱱᱮ ᱥᱟᱱᱟᱢᱟᱜ ᱠᱚ ᱧᱮᱞᱮᱫ ᱛᱟᱵᱚᱱᱟ, ᱥᱟᱭᱮᱱᱥ ᱠᱷᱚᱱ ᱮᱛᱚᱦᱚᱵ ᱠᱟᱛᱮ ᱱᱩᱠᱩ ᱰᱟᱠᱛᱟᱨ ᱠᱚ, ᱦᱮᱸ ᱥᱮ? ᱦᱮᱸ, ᱦᱮᱸ᱾ ᱰᱟᱠᱛᱟᱨ ᱠᱚ ᱱᱩᱠᱩ ᱡᱚᱠᱷᱚᱱ ᱜᱮ ᱦᱟᱸᱜ ᱚᱯᱟᱨᱮᱥᱚᱱ ᱛᱷᱤᱭᱮᱴᱟᱨ ᱨᱮ ᱵᱚᱞᱚᱜᱼᱟ, ᱩᱱ ᱥᱚᱢᱚᱭ ᱩᱱᱤ ᱦᱚᱸ ᱦᱟᱸᱜ ᱡᱚᱦᱟᱨ ᱠᱟᱛᱮ ᱮ ᱵᱚᱞᱚᱜᱼᱟ᱾ ᱟᱨ ᱮᱢᱚᱱ ᱱᱚᱝᱠᱟ ᱦᱚᱸ ᱢᱩᱪᱟᱹᱫ ᱨᱮᱠᱚ ᱢᱮᱱ ᱦᱚᱴᱚ ᱠᱟᱜᱼᱟ, ᱮᱢᱚᱱ ᱩᱱᱤ ᱯᱮᱥᱮᱱᱴ ᱚᱵᱚᱥᱛᱷᱟ ᱨᱮ ᱢᱮᱱᱟᱭᱟ, ᱡᱚᱛᱚ ᱠᱤᱪᱷᱩ ᱠᱚ ᱴᱨᱤᱴᱢᱮᱱᱴ ᱯᱩᱨᱟᱹᱣ ᱠᱮᱫᱮᱭᱟ, ᱢᱩᱪᱟᱹᱫ ᱨᱮ ᱚᱲᱟᱜ ᱨᱮᱱ ᱜᱟᱨᱡᱮᱱ ᱮ ᱢᱮᱛᱟ ᱠᱚᱣᱟ, "ᱱᱤᱛ ᱫᱚ ᱟᱯᱮ ᱫᱚ ᱵᱚᱸᱜᱟ ᱵᱩᱨᱩ ᱴᱷᱮᱱ ᱜᱮ, ᱢᱟᱱᱮ ᱫᱟᱲᱮ ᱫᱚᱦᱚᱭ ᱯᱮ, ᱥᱮ ᱚᱸᱰᱮ ᱜᱮ ᱟᱥᱚᱜ ᱯᱮ, ᱟᱞᱮ ᱫᱚ ᱟᱞᱮᱭᱟᱜ ᱠᱟᱹᱢᱤ ᱫᱚᱞᱮ ᱠᱟᱹᱢᱤ ᱟᱠᱟᱜᱼᱟ, ᱩᱱᱠᱩ ᱜᱮᱠᱚ ᱵᱟᱧᱪᱟᱣ ᱫᱟᱲᱮᱭᱟᱭᱟ᱾" ᱱᱚᱝᱠᱟ ᱦᱚᱸᱠᱚ ᱢᱮᱱᱟ᱾ ᱟᱨ ᱟᱫᱚᱢ ᱟᱫᱚᱢᱟᱜ ᱞᱤᱧ ᱧᱮᱞ ᱟᱠᱟᱜᱼᱟ, ᱡᱩᱫᱤ ᱞᱳᱠᱟᱞ ᱟᱞᱮᱭᱟᱜ ᱵᱟᱸᱠᱩᱲᱟ ᱡᱟᱦᱟᱸ ᱢᱮᱱᱟᱜ ᱛᱟᱞᱮᱭᱟ, ᱥᱠᱮᱱ ᱥᱮᱱᱴᱟᱨ, ᱱᱚᱰᱮ ᱟᱹᱰᱤ ᱩᱛᱟᱹᱨ ᱨᱳᱜᱤ ᱠᱚ ᱴᱨᱤᱴᱢᱮᱱᱴᱚᱜᱼᱟ, ᱥᱤᱴᱤ ᱥᱠᱮᱱ ᱠᱚ ᱦᱩᱭᱩᱜᱼᱟ, ᱱᱚᱝᱠᱟᱱᱟᱜ ᱦᱟᱥᱯᱟᱛᱟᱞ ᱠᱚᱨᱮ ᱦᱚᱸ ᱞᱟᱹᱴᱩ ᱞᱟᱹᱴᱩ ᱱᱚᱰᱮ ᱦᱚᱸ ᱵᱚᱸᱜᱟ ᱠᱚᱠᱚ ᱵᱟᱹᱭᱥᱟᱹᱣ ᱟᱠᱟᱫ ᱠᱚᱣᱟ, ᱱᱚᱰᱮ ᱠᱚ ᱡᱚᱦᱟᱨ ᱟᱠᱚ ᱠᱟᱱᱟ᱾ ᱟᱫᱚ ᱱᱚᱣᱟ ᱫᱚ ᱪᱮᱫᱟᱜ, ᱪᱮᱫ ᱠᱷᱟᱹᱛᱤᱨ? ᱱᱚᱣᱟ ᱢᱤᱫᱴᱮᱱ ᱠᱚᱥᱪᱮᱱ ᱠᱟᱱ ᱜᱮᱭᱟ᱾ ᱦᱮᱸ, ᱟᱫᱚ ᱠᱚᱥᱪᱮᱱ ᱫᱚ ᱟᱹᱰᱤ ᱢᱟᱨᱟᱝ ᱠᱟᱱ ᱜᱮᱭᱟ᱾ ᱛᱮᱦᱮᱧ ᱢᱤᱫᱴᱟᱝ ᱯᱟᱹᱛᱭᱟᱹᱣ, ᱡᱟᱦᱟᱸ ᱜᱮ ᱢᱤᱫᱴᱟᱝ ᱡᱤᱱᱤᱥ ᱯᱟᱹᱛᱭᱟᱹᱣ ᱵᱟᱝ ᱛᱟᱦᱮᱱ ᱛᱟᱢᱟ ᱥᱮ, ᱚᱱᱟ ᱡᱤᱱᱤᱥ ᱫᱚ ᱟᱢ ᱫᱚ ᱠᱟᱹᱢᱤ ᱦᱚᱸ ᱵᱟᱢ ᱫᱟᱲᱮᱭᱟᱜᱼᱟ᱾ ᱛᱮᱦᱮᱧ ᱡᱩᱫᱤ ᱟᱢᱟᱜ ᱯᱟᱹᱛᱭᱟᱹᱣ ᱛᱟᱦᱮᱱ ᱛᱟᱢᱟ, ᱛᱮᱦᱮᱧ ᱟᱢ ᱚᱞᱚᱜ ᱯᱟᱲᱦᱟᱣ ᱠᱟᱛᱮ ᱟᱢ ᱥᱮᱬᱟ ᱢᱟᱹᱱᱢᱤᱢ ᱵᱮᱱᱟᱣ ᱫᱟᱲᱮᱭᱟᱜᱼᱟ, ᱛᱚᱵᱮᱱᱤᱡ ᱟᱢ ᱥᱮᱬᱟ ᱢᱟᱹᱱᱢᱤ ᱦᱚᱸᱢ ᱵᱮᱱᱟᱣ ᱫᱟᱲᱮᱭᱟᱜᱼᱟ ᱢᱤᱫ ᱥᱚᱢᱚᱭ᱾ ᱟᱢᱟᱜ ᱯᱟᱹᱛᱭᱟᱹᱣ ᱜᱮ ᱟᱢ ᱪᱮᱛᱟᱱ ᱨᱮ ᱠᱷᱩᱫ ᱵᱟᱹᱱᱩᱜᱼᱟ ᱡᱮ ᱤᱧ ᱚᱞ ᱯᱟᱲᱦᱟᱣ ᱞᱮᱱᱠᱷᱟᱱ ᱪᱮᱫ ᱤᱧ ᱧᱟᱢᱟ, ᱵᱟᱹᱧ ᱧᱟᱢᱟ, ᱱᱚᱜᱼᱚ ᱱᱚᱝᱠᱟᱱᱟᱜ ᱯᱟᱹᱛᱭᱟᱹᱣ᱾ ᱟᱫᱚ ᱡᱟᱦᱟᱸ ᱠᱚ ᱵᱮᱱᱟᱣᱮᱫᱼᱟ ᱥᱮ ᱡᱟᱦᱟᱸ ᱠᱚ ᱵᱮᱱᱟᱣᱮᱫᱼᱟ ᱥᱮ ᱟᱵᱚ ᱵᱚᱱ ᱵᱮᱱᱟᱣᱮᱫᱼᱟ, ᱛᱮᱦᱮᱧ ᱵᱚᱸᱜᱟ ᱫᱟᱲᱮ ᱛᱮᱦᱚᱸ ᱵᱚᱱ ᱡᱩᱢᱤᱫ ᱫᱟᱲᱮᱭᱟᱜ ᱠᱟᱱᱟ, ᱩᱱᱤ ᱫᱚ ᱚᱱᱟ ᱫᱚ ᱢᱮᱫ ᱨᱮ ᱵᱟᱝ ᱰᱷᱟᱝᱟᱭ ᱠᱟᱱᱟ᱾ ᱠᱟᱨᱚᱱ ᱩᱱᱤ ᱫᱚ ᱛᱤᱥ ᱦᱚᱸ ᱵᱚᱸᱜᱟ ᱵᱩᱨᱩᱣᱟᱜ ᱡᱟᱸᱜᱟ ᱡᱟᱯᱟᱜ ᱨᱮᱜᱮ ᱵᱟᱭ ᱪᱟᱞᱟᱣ ᱠᱟᱱᱟ ᱥᱮ ᱵᱚᱸᱜᱟ ᱵᱩᱨᱩ ᱧᱩᱛᱩᱢ ᱦᱚᱸ ᱵᱟᱭ ᱵᱟᱲᱟᱭᱟ᱾ ᱠᱟᱨᱚᱱ ᱪᱮᱫᱟᱜ ᱞᱤᱧ ᱞᱟᱹᱭᱟ, ᱛᱮᱦᱮᱧ ᱵᱚᱸᱜᱟ ᱵᱩᱨᱩ ᱵᱷᱟᱵ ᱛᱮᱦᱚᱸ ᱪᱮᱫᱠᱟ ᱵᱚᱱ ᱡᱩᱢᱤᱫ ᱫᱟᱲᱮᱭᱟᱜ ᱠᱟᱱᱟ? ᱛᱮᱦᱮᱧ ᱟᱹᱛᱩ ᱟᱛᱮ ᱟᱵᱚᱣᱟᱜ ᱡᱟᱦᱮᱨ ᱜᱟᱲ ᱢᱮᱱᱟᱜᱼᱟ, ᱦᱚᱭᱛᱳ ᱟᱡ ᱟᱠᱚ ᱥᱮᱫ ᱫᱚ ᱵᱟᱝ ᱦᱚᱸ ᱛᱟᱦᱮᱸ ᱫᱟᱲᱮᱭᱟᱜᱼᱟ, ᱠᱟᱨᱚᱱ ᱚᱞ ᱚᱰᱚ ᱥᱟᱱᱛᱟᱲ ᱠᱟᱱᱟᱭ ᱦᱚᱭᱛᱳ, ᱦᱮᱸ ᱥᱮ? ᱛᱮᱦᱮᱧ ᱟᱵᱚ ᱡᱟᱦᱟᱸ ᱵᱮᱝᱜᱚᱞ ᱡᱩᱫᱤ ᱞᱟᱹᱭ ᱜᱟᱱᱚᱜᱼᱟ, ᱟᱵᱚᱣᱟᱜ ᱡᱟᱦᱟᱸ ᱡᱟᱦᱮᱨ ᱜᱟᱲ ᱢᱮᱱᱟᱜ ᱛᱟᱵᱚᱱᱟ, ᱟᱵᱚ ᱵᱚᱪᱷᱚᱨ ᱨᱮ ᱢᱤᱫ ᱫᱷᱟᱣ ᱵᱚᱱ ᱵᱚᱸᱜᱟ ᱵᱩᱨᱩᱜᱼᱟ᱾ ᱟᱵᱚ ᱡᱟᱦᱟᱸ ᱛᱤᱱᱟᱹᱜ ᱡᱟᱦᱟᱸ ᱨᱮᱜᱮ ᱵᱚᱱ ᱛᱟᱦᱮᱱ ᱨᱮᱦᱚᱸ, ᱡᱟᱦᱟᱸ ᱠᱚᱨᱮ ᱜᱮᱵᱚᱱ ᱛᱟᱦᱮᱱ ᱨᱮᱦᱚᱸ, ᱟᱵᱚ ᱩᱱ ᱦᱤᱞᱳᱜ ᱚᱸᱰᱮ ᱥᱚᱦᱚᱨ ᱥᱮᱴᱮᱨ ᱵᱚᱱ ᱛᱟᱦᱮᱱᱟ, ᱵᱚᱸᱜᱟ ᱵᱩᱨᱩ ᱴᱷᱮᱱ ᱵᱚᱱ ᱜᱚᱰᱚᱜ ᱟᱵᱚᱱ, ᱡᱚᱦᱟᱨᱚᱜ ᱟᱵᱚᱱ, ᱱᱮᱦᱚᱨᱚᱜ ᱟᱵᱚᱱ, ᱥᱮ ᱢᱤᱫ ᱚᱲᱟᱜ ᱢᱚᱱᱮ ᱠᱟᱛᱮ ᱢᱤᱫ ᱚᱲᱟᱜ ᱦᱚᱲ ᱞᱮᱠᱟ ᱥᱚᱲᱮ ᱠᱚ ᱤᱥᱤᱱ ᱠᱟᱛᱮ ᱵᱚᱱ ᱡᱚᱢ ᱧᱩᱭᱟ᱾ ᱱᱚᱝᱠᱟ ᱛᱟᱵᱚᱱ ᱢᱮᱱᱟᱜᱼᱟ᱾ ᱚᱱᱟ ᱛᱮᱦᱚᱸ ᱛᱚ ᱟᱵᱚ ᱵᱚᱸᱜᱟ ᱵᱩᱨᱩ ᱫᱟᱲᱮ ᱛᱮᱵᱚᱱ ᱡᱩᱢᱤᱫ ᱫᱟᱲᱮᱭᱟᱜ ᱠᱟᱱᱟ, ᱥᱮ ᱱᱟᱯᱟᱭ ᱢᱮᱱᱟᱜ ᱵᱚᱱᱟ᱾ ᱟᱨ ᱟᱹᱞᱤᱧᱟᱜ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱛᱮᱦᱮᱧ ᱡᱟᱦᱟᱸᱭ ᱡᱩᱫᱤ ᱵᱚᱸᱜᱟ ᱵᱩᱨᱩ ᱥᱮᱵᱟ ᱠᱟᱛᱮ ᱟᱡ ᱱᱟᱯᱟᱭ ᱛᱟᱦᱮᱸ ᱫᱟᱲᱮᱭᱟᱜᱼᱟ, ᱛᱮᱦᱮᱧ ᱟᱭᱟᱜ ᱚᱥᱩᱵᱤᱫᱷᱟ ᱫᱚ ᱚᱠᱟᱨᱮ ᱛᱟᱭ? ᱦᱮᱸ ᱥᱮ? ᱦᱳᱭ᱾ ᱚᱥᱩᱵᱤᱫᱷᱟ ᱨᱮᱱᱟᱜ ᱠᱟᱛᱷᱟ ᱢᱟ ᱵᱟᱝ ᱠᱟᱱᱟ᱾ ᱟᱨ ᱛᱮᱦᱮᱧ ᱡᱩᱫᱤ ᱩᱱᱟᱹᱜ ᱜᱮ ᱡᱩᱫᱤ ᱚᱥᱩᱵᱤᱫᱷᱟ ᱠᱟᱱ ᱜᱮᱭᱟ, ᱛᱮᱦᱮᱧ ᱯᱨᱚᱫᱷᱟᱱ ᱢᱚᱱᱛᱨᱤ ᱡᱩᱫᱤ ᱵᱚᱱ ᱧᱮᱞᱮᱭᱟ ᱥᱮ ᱡᱟᱦᱟᱸᱭ ᱫᱤᱥᱚᱢ ᱨᱮᱱ ᱫᱷᱟᱹᱨᱛᱤ ᱡᱟᱠᱟᱛ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ ᱡᱮ ᱵᱟᱝ ᱥᱮᱵᱟ ᱠᱟᱛᱮ ᱢᱮᱱᱟᱜ ᱠᱚᱣᱟ, ᱚᱱᱠᱟᱱ ᱢᱟᱹᱱᱢᱤ ᱫᱚ ᱵᱟᱹᱱᱩᱜ ᱠᱚᱣᱟ᱾ ᱡᱟᱦᱟᱱᱟᱜ ᱵᱟᱝ ᱡᱟᱦᱟᱱᱟᱜ ᱠᱚ ᱥᱮᱵᱟᱭᱮᱫ ᱜᱮᱭᱟ, ᱟᱠᱚ ᱱᱟᱯᱟᱭ ᱛᱟᱦᱮᱱ ᱠᱷᱟᱹᱛᱤᱨ ᱯᱟᱹᱛᱭᱟᱹᱣ ᱢᱮᱱᱟᱜ ᱛᱟᱠᱚᱣᱟ, ᱦᱮᱸ ᱥᱮ? ᱨᱟᱥᱴᱨᱚᱯᱚᱛᱤ ᱦᱚᱸ ᱡᱩᱫᱤ ᱵᱚᱱ ᱧᱮᱞᱮᱭᱟ ᱥᱮ ᱯᱨᱚᱫᱷᱟᱱ ᱢᱚᱱᱛᱨᱤ ᱡᱩᱫᱤ ᱵᱚᱱ ᱧᱮᱞᱮᱭᱟ ᱥᱮ ᱢᱩᱠᱷᱭᱚ ᱢᱚᱱᱛᱨᱤ ᱵᱚᱱ ᱧᱮᱞᱮᱭᱟ, ᱡᱟᱦᱟᱱᱟᱜ ᱠᱟᱹᱢᱤ ᱟᱬᱜᱚᱱ ᱞᱟᱦᱟᱨᱮ ᱛᱮᱦᱮᱧ ᱥᱳᱥᱟᱞ ᱢᱤᱰᱤᱭᱟ ᱟᱹᱰᱤ ᱜᱟᱱ ᱠᱚ ᱜᱷᱟᱱᱴᱟ, ᱥᱳᱥᱟᱞ ᱮᱠᱴᱤᱵᱷᱤᱥᱴ ᱠᱟᱱᱟ ᱠᱚ, ᱟᱹᱰᱤ ᱠᱤᱪᱷᱩ ᱥᱳᱥᱟᱞ ᱢᱤᱰᱤᱭᱟ ᱠᱚ ᱜᱷᱟᱱᱴᱟᱭᱟ, ᱟᱨ ᱠᱚ ᱡᱟᱹᱥᱛᱤ ᱠᱟᱭᱛᱮ ᱠᱚ ᱵᱟᱲᱟᱭ ᱫᱟᱲᱮᱭᱟᱜᱼᱟ᱾ ᱛᱮᱦᱮᱧ ᱵᱚᱸᱜᱟ ᱵᱩᱨᱩ ᱴᱷᱮᱱ ᱜᱚᱰ ᱡᱚᱦᱟᱨ ᱫᱚ ᱛᱮᱦᱮᱧ ᱛᱟᱦᱚᱞᱮ ᱩᱪᱤᱛ ᱜᱮ ᱵᱟᱝ ᱛᱟᱦᱮᱸ ᱠᱟᱱᱟ, ᱩᱱᱠᱩ ᱫᱚᱠᱚ ᱢᱩᱨᱩᱠ ᱠᱟᱱᱟ ᱟᱭᱟᱜ ᱞᱮᱠᱟ ᱛᱮᱫᱚ᱾ ᱟᱵᱮᱱᱟᱜ ᱯᱚᱭᱮᱱᱴ ᱟᱫᱷᱟᱨ ᱛᱮ ᱢᱤᱫᱴᱮᱱ ᱯᱚᱭᱮᱱᱴ ᱞᱤᱧ ᱫᱤᱥᱟᱹᱭ ᱜᱮᱭᱟ, ᱡᱚᱠᱷᱚᱱ ᱨᱟᱥᱴᱨᱚᱯᱚᱛᱤ ᱵᱮᱱᱟᱣ ᱮᱱᱟ ᱟᱵᱚᱨᱮᱱ ᱫᱨᱚᱯᱚᱫᱤ ᱢᱩᱨᱢᱩ, ᱦᱮᱸ, ᱦᱮᱸ᱾ ᱩᱱ ᱥᱚᱢᱚᱭ, ᱡᱟᱭᱦᱳᱠ, ᱱᱩᱭ ᱢᱟᱱᱚᱱᱤᱭᱟ ᱫᱨᱚᱯᱚᱫᱤ ᱢᱩᱨᱢᱩ ᱡᱚᱠᱷᱚᱱ ᱨᱟᱥᱴᱨᱚᱯᱚᱛᱤ ᱵᱮᱱᱟᱣ ᱮᱱᱟ, ᱩᱱ ᱥᱚᱢᱚᱭ ᱵᱨᱟᱦᱢᱚᱱ ᱛᱟᱞᱟ ᱛᱮᱠᱚ ᱥᱩᱫᱽᱫᱷᱤᱠᱚᱨᱚᱱ ᱠᱮᱫᱮᱭᱟ᱾ ᱦᱮᱸ᱾ ᱟᱫᱚ ᱱᱚᱣᱟ ᱡᱩᱫᱤ ᱵᱟᱝ ᱛᱟᱦᱮᱸ ᱠᱟᱱᱟ ᱥᱩᱫᱷᱩ ᱜᱮ, ᱛᱟᱦᱚᱞᱮ ᱠᱷᱟᱱ ᱩᱱ ᱢᱟᱨᱟᱝ ᱢᱤᱫᱴᱮᱡ ᱦᱚᱲ ᱚᱠᱟ ᱞᱮᱠᱟᱨᱮ ᱱᱚᱣᱟ ᱵᱚᱸᱜᱟ ᱵᱩᱨᱩ ᱞᱮᱠᱟᱱᱟᱜ, ᱢᱟᱱᱮ ᱛᱷᱩᱢ ᱟᱥᱤᱥ ᱠᱚ ᱮᱢᱟᱫᱮ ᱞᱮᱠᱟ ᱪᱮᱫᱟᱜ ᱱᱚᱝᱠᱟ ᱥᱩᱫᱽᱫᱷᱤᱠᱚᱨᱚᱱ ᱫᱚ ᱦᱩᱭᱱᱟ? ᱱᱚᱣᱟ ᱦᱚᱸ ᱢᱤᱫᱴᱮᱱ ᱠᱚᱥᱪᱮᱱ ᱠᱟᱱ ᱜᱮᱭᱟ᱾ ᱦᱮᱸ, ᱚᱱᱟᱴᱟᱜ ᱜᱮ ᱛᱮᱦᱮᱧ ᱟᱠᱚ ᱦᱚᱸᱛᱚ ᱥᱚᱝᱵᱤᱫᱷᱟᱱ ᱠᱚ ᱪᱟᱹᱞᱩᱭᱮᱫᱼᱟ, ᱥᱚᱝᱵᱤᱫᱷᱟᱱ ᱠᱚ ᱵᱮᱱᱟᱣ ᱠᱟᱜᱼᱟ᱾ ᱥᱚᱝᱵᱤᱫᱷᱟᱱ ᱫᱚ ᱪᱮᱫ ᱠᱷᱟᱹᱛᱤᱨ ᱵᱮᱱᱟᱣ ᱠᱟᱱᱟ? ᱡᱷᱚᱛᱚ ᱦᱚᱲ ᱞᱟᱹᱜᱤᱫ ᱥᱚᱢᱟᱱ ᱛᱮᱵᱚᱱ ᱱᱟᱯᱟᱭ ᱵᱚᱱ ᱛᱟᱦᱮᱱ ᱠᱷᱟᱹᱛᱤᱨ, ᱚᱱᱟ ᱠᱷᱟᱹᱛᱤᱨ ᱜᱮ᱾ ᱟᱨ ᱡᱩᱫᱤ ᱚᱱᱟ ᱪᱮᱛᱟᱱ ᱛᱮ ᱵᱤᱥᱮᱥ ᱯᱟᱹᱛᱭᱟᱹᱣ ᱢᱮᱱᱟᱜ ᱛᱟᱵᱚᱱᱟ, ᱟᱵᱚ ᱢᱟ ᱱᱟᱯᱟᱭ ᱵᱚᱱ ᱛᱟᱦᱮᱱ ᱜᱮᱭᱟ᱾ ᱢᱮᱱᱠᱷᱟᱱ ᱛᱮᱦᱮᱧ ᱡᱟᱦᱟᱸᱭ ᱪᱷᱟᱹᱛᱤᱠ ᱡᱟᱹᱛᱤ ᱠᱚ ᱢᱮᱱᱟᱜ ᱠᱚᱣᱟ ᱥᱮ ᱡᱟᱦᱟᱸᱭ ᱮᱴᱟᱜ ᱮᱴᱟᱜ ᱡᱟᱹᱛᱤ ᱠᱚ ᱢᱮᱱᱟᱜ ᱠᱚᱣᱟ, ᱩᱱᱠᱩ ᱦᱚᱸᱛᱚ ᱠᱚ ᱵᱟᱲᱟᱭᱟ ᱡᱮ ᱱᱚᱣᱟ ᱥᱚᱝᱵᱤᱫᱷᱟᱱ ᱱᱚᱝᱠᱟ ᱵᱮᱱᱟᱣ ᱠᱟᱱᱟ, ᱟᱵᱚ ᱱᱟᱯᱟᱭ ᱛᱟᱦᱮᱸ ᱛᱮ ᱪᱟᱹᱞᱩ ᱠᱟᱱᱟ᱾ ᱮᱱᱛᱮ ᱨᱮᱦᱚᱸ ᱚᱱᱟ ᱠᱚ ᱢᱟᱱᱟᱣ ᱜᱩᱱᱟᱹᱣ ᱛᱟᱞᱟ ᱠᱟᱛᱮ ᱨᱮᱦᱚᱸ ᱡᱟᱦᱟᱸ ᱟᱠᱚᱣᱟᱜ ᱟᱹᱨᱤᱪᱟᱹᱞᱤ, ᱵᱚᱸᱜᱟ ᱵᱩᱨᱩ, ᱱᱮᱭ ᱱᱮᱢᱟᱪᱟᱨ, ᱱᱚᱣᱟ ᱠᱷᱚᱱ ᱫᱚ ᱥᱟᱦᱟ ᱨᱮ ᱵᱟᱠᱚ ᱛᱟᱦᱮᱱ ᱠᱟᱱᱟ᱾ ᱟᱨ ᱡᱩᱫᱤ ᱥᱟᱹᱨᱤᱜᱮ ᱟᱡ ᱡᱩᱫᱤ ᱥᱟᱭᱮᱱᱴᱤᱯᱷᱤᱠ ᱠᱟᱱ ᱠᱷᱟᱱᱮ ᱥᱮ ᱥᱟᱭᱮᱱᱥ ᱮ ᱵᱮᱠᱠᱷᱟᱭᱮᱫᱼᱟᱭ, ᱵᱤᱥᱞᱮᱥᱚᱱᱮᱫ ᱠᱷᱟᱹᱛᱤᱨ ᱛᱮᱦᱮᱧ ᱮᱛᱚᱦᱚᱵ ᱠᱷᱚᱱ ᱜᱮ ᱡᱟᱦᱟᱸᱭ ᱜᱤᱫᱽᱨᱟᱹ ᱠᱚ ᱯᱟᱲᱦᱟᱣᱮᱫ ᱠᱚᱣᱟ, ᱚᱞᱚᱜ ᱯᱟᱲᱦᱟᱣ ᱥᱠᱩᱞ ᱨᱮᱠᱚ ᱯᱟᱲᱦᱟᱣᱮᱫ ᱠᱚᱣᱟ, ᱵᱤᱜᱽᱜᱟᱱ ᱠᱚ ᱯᱟᱲᱦᱟᱣᱮᱫ ᱠᱚᱣᱟ, ᱛᱟᱦᱚᱞᱮ ᱡᱩᱫᱤ ᱵᱚᱸᱜᱟ ᱵᱩᱨᱩ ᱜᱮ ᱵᱮᱜᱟᱨ ᱠᱟᱱ ᱠᱷᱟᱱ, ᱛᱟᱦᱚᱞᱮ ᱚᱸᱰᱮ ᱵᱤᱜᱽᱜᱟᱱ ᱠᱚ ᱥᱮᱬᱟᱭᱮᱫᱼᱟ, ᱵᱤᱜᱽᱜᱟᱱ ᱠᱚ ᱵᱟᱲᱟᱭᱮᱫᱟ, ᱟᱨᱦᱚᱸ ᱚᱱᱟ ᱴᱷᱟᱶ ᱨᱮᱜᱮ ᱡᱟᱦᱟᱸ ᱥᱚᱨᱚᱥᱚᱛᱤ ᱵᱚᱸᱜᱟ ᱵᱩᱨᱩ ᱠᱚ ᱵᱚᱸᱜᱟ ᱵᱩᱨᱩᱣᱟᱭ ᱠᱟᱱᱟ, ᱛᱟᱦᱚᱞᱮ ᱚᱱᱟ ᱫᱚ ᱵᱤᱜᱽᱜᱟᱱ ᱪᱮᱫ ᱢᱮᱫ ᱛᱮ ᱧᱮᱞ ᱮᱫᱟᱭ? ᱟᱹᱞᱤᱧ ᱚᱱᱟᱴᱟᱜ ᱠᱩᱠᱞᱤ ᱛᱟᱦᱮᱱ ᱠᱟᱱ ᱛᱟᱹᱞᱤᱧᱟ᱾ ᱛᱮᱦᱮᱧ ᱢᱟᱥᱴᱟᱨ ᱵᱤᱜᱽᱜᱟᱱ ᱠᱚ ᱥᱮᱬᱟᱭᱮᱫᱼᱟ, ᱵᱚᱸᱜᱟ ᱵᱩᱨᱩ ᱵᱟᱹᱱᱩᱜ ᱠᱚᱣᱟ, ᱵᱷᱩᱛ ᱵᱟᱹᱱᱩᱜ ᱠᱚᱣᱟ, ᱰᱟᱹᱱ ᱵᱟᱹᱱᱩᱜ ᱠᱚᱣᱟ, ᱵᱚᱸᱜᱟ ᱵᱩᱨᱩ ᱪᱤᱞᱤ ᱜᱮ ᱵᱟᱹᱱᱩᱜ ᱠᱚᱣᱟ, ᱛᱟᱦᱚᱞᱮ ᱚᱸᱰᱮ ᱜᱮ ᱥᱚᱨᱚᱥᱚᱛᱤ ᱠᱚ ᱵᱚᱸᱜᱟ ᱵᱩᱨᱩᱣᱟᱭ ᱠᱟᱱᱟ, ᱛᱟᱨ ᱢᱟᱱᱮ ᱚᱸᱰᱮ ᱪᱮᱫ ᱵᱟᱲᱟᱭᱚᱜ ᱠᱟᱱᱟ? ᱟᱭᱟᱜ ᱢᱮᱫ ᱛᱮ ᱪᱮᱫ ᱱᱚᱣᱟ ᱫᱚᱭ ᱵᱤᱪᱟᱹᱨ ᱫᱷᱟᱨᱟᱭᱮᱫᱼᱟ? ᱪᱮᱫᱟᱜ ᱠᱚ ᱵᱚᱸᱜᱟᱭᱮᱫᱼᱟ? ᱩᱱᱠᱩ ᱜᱮᱠᱚ ᱢᱩᱨᱩᱠ ᱜᱮᱭᱟ ᱥᱮᱠᱚ ᱵᱚᱠᱟ ᱜᱮᱭᱟ ᱥᱮᱠᱚ ᱚᱸᱰᱚ ᱜᱮᱭᱟ? ᱱᱚᱣᱟ ᱫᱚ ᱩᱱᱤ ᱴᱷᱮᱱ ᱠᱩᱠᱞᱤ ᱛᱟᱦᱮᱱ ᱛᱟᱹᱞᱤᱧᱟ᱾ ᱛᱮᱦᱮᱧ ᱡᱟᱦᱟᱸ ᱠᱷᱚᱱ ᱥᱟᱭᱮᱱᱥ ᱩᱛᱯᱚᱛᱛᱤ ᱠᱟᱱᱟ, ᱛᱮᱦᱮᱧ ᱥᱟᱭᱮᱱᱥ ᱠᱚ ᱥᱮᱬᱟᱭᱮᱫᱼᱟ, ᱥᱟᱭᱮᱱᱥ ᱠᱚ ᱵᱟᱲᱟᱭᱮᱫᱟ, ᱛᱟᱦᱚᱞᱮ ᱚᱱᱠᱟᱱ ᱡᱟᱭᱜᱟ ᱨᱮᱜᱮ ᱛᱮᱦᱮᱧ ᱵᱚᱸᱜᱟ ᱵᱩᱨᱩ ᱠᱚ ᱵᱚᱸᱜᱟ ᱵᱩᱨᱩᱭᱮᱫᱼᱟ᱾ ᱚᱱᱟ ᱛᱮᱜᱮᱞᱤᱧ ᱢᱮᱱᱟ ᱡᱮ ᱚᱱᱟ ᱛᱮᱜᱮ ᱟᱹᱞᱤᱧ ᱦᱟᱸᱜ ᱠᱟᱛᱷᱟ ᱠᱚ ᱵᱟᱹᱞᱤᱧ ᱨᱟᱹᱯᱩᱫ ᱫᱟᱲᱮᱭᱟᱜᱼᱟ ᱥᱚᱢᱯᱩᱨᱱᱚ᱾ ᱟᱫᱚ ᱦᱟᱸᱜ ᱟᱹᱞᱤᱧ ᱫᱚᱠᱚ ᱪᱟᱯ ᱞᱤᱧᱟ, ᱠᱟᱨᱚᱱ ᱛᱟᱞᱟ ᱨᱮᱞᱤᱧ ᱛᱟᱦᱮᱱᱟ ᱛᱚ, ᱦᱟᱱᱛᱮ ᱦᱚᱸᱠᱚ ᱪᱟᱯ ᱞᱤᱧᱟ, ᱱᱚᱛᱮ ᱦᱚᱸᱠᱚ ᱪᱟᱯ ᱞᱤᱧᱟ᱾ ᱧᱮᱞ ᱵᱮᱱ, ᱢᱤᱫᱴᱮᱱ ᱡᱤᱱᱤᱥ ᱟᱹᱞᱤᱧ ᱞᱤᱧ ᱵᱤᱪᱟᱹᱨ ᱠᱟᱛᱮ ᱞᱤᱧ ᱞᱟᱹᱭ ᱟᱵᱮᱱ ᱠᱟᱱᱟ᱾ ᱦᱮᱸ᱾ ᱡᱚᱠᱷᱚᱱ ᱧᱮᱞ ᱵᱮᱱ ᱦᱟᱸᱜ ᱰᱟᱝᱨᱤ ᱠᱟᱰᱟ ᱥᱮ ᱡᱟᱦᱟᱸ ᱛᱤᱱᱟᱹᱜ ᱱᱚᱝᱠᱟᱱ ᱢᱮᱱᱟᱜ ᱠᱚᱣᱟ, ᱡᱚᱠᱷᱚᱱ ᱠᱚ ᱢᱮᱨᱚᱢ ᱠᱚᱠᱚ ᱦᱚᱯᱚᱱᱚᱜᱼᱟ ᱥᱮ, ᱦᱚᱯᱚᱱ ᱠᱟᱛᱮᱫ ᱩᱱᱤ ᱢᱟ ᱦᱟᱸᱜ ᱫᱷᱟᱹᱨᱛᱤ ᱨᱮᱢᱟ ᱥᱮᱴᱮᱨ ᱜᱮ ᱵᱟᱭ ᱥᱮᱴᱮᱨ ᱟᱠᱟᱱᱟ, ᱵᱟᱲᱟᱭ ᱦᱚᱸ ᱵᱟᱭ ᱵᱟᱲᱟᱭᱟ ᱡᱮ ᱱᱚᱣᱟ ᱡᱟᱭᱜᱟ ᱠᱷᱚᱱᱟᱜ, ᱥᱛᱚᱱ ᱠᱷᱚᱱᱟᱜ ᱫᱚ ᱦᱟᱸᱜ ᱛᱚᱣᱟ ᱩᱰᱩᱠᱚᱜᱼᱟ, ᱵᱟᱲᱟᱭ ᱜᱮ ᱵᱟᱭ ᱵᱟᱲᱟᱭᱟ᱾ ᱢᱮᱱᱠᱷᱟᱱ ᱪᱮᱠᱟᱛᱮ, ᱪᱮᱫ ᱠᱷᱟᱹᱛᱤᱨ ᱛᱮ ᱚᱱᱟ ᱡᱟᱭᱜᱟ ᱨᱮᱜᱮ ᱥᱮᱱᱚᱜ ᱠᱟᱱᱟᱭ ᱟᱨ ᱚᱸᱰᱮ ᱪᱮᱫᱟᱜ ᱮ ᱚᱨᱮᱫ ᱛᱮ ᱟᱡ ᱛᱚᱣᱟᱭ ᱧᱟᱢᱮᱜᱼᱟ? ᱪᱮᱠᱟ ᱞᱮᱠᱟᱨᱮ ᱚᱱᱟ ᱡᱟᱭᱜᱟ ᱨᱮᱜᱮ ᱥᱮᱱ ᱮᱱᱟ? ᱪᱮᱫᱟᱜ ᱮᱴᱟᱜ ᱥᱮᱱ ᱵᱟᱭ ᱥᱮᱱᱚᱜ ᱠᱟᱱᱟ? ᱟᱫᱚ ᱱᱚᱣᱟ ᱟᱹᱞᱤᱧᱟᱜ ᱠᱚᱥᱪᱮᱱ ᱦᱚᱸ ᱦᱤᱡᱩᱜᱼᱟ, ᱡᱩᱫᱤ ᱚᱱᱠᱟᱱᱟᱜ ᱵᱟᱝ ᱛᱟᱦᱮᱱᱟ ᱢᱤᱫᱴᱮᱱ, ᱡᱟᱦᱟᱸ ᱥᱤᱨᱡᱚᱱᱤᱭᱟᱹ ᱥᱟᱞᱟᱜ ᱡᱩᱫᱤ ᱚᱱᱠᱟᱱᱟᱜ ᱥᱟᱹᱜᱟᱹᱭ ᱵᱟᱝ ᱛᱟᱦᱮᱱᱟ, ᱛᱟᱦᱞᱮ ᱟᱡ ᱵᱟᱲᱟᱭ ᱜᱮ ᱵᱟᱭ ᱵᱟᱲᱟᱭᱟ ᱤᱧ ᱜᱚ ᱫᱚᱭ ᱪᱮᱫ ᱞᱮᱠᱟᱱᱟ, ᱟᱡ ᱢᱟ ᱵᱷᱤᱛᱤᱨ ᱨᱮᱜᱮ ᱢᱮᱱᱟᱭᱟ ᱥᱮ᱾ ᱞᱟᱡ ᱵᱷᱤᱛᱤᱨ ᱨᱮ ᱢᱮᱱᱟᱭᱟ, ᱟᱡ ᱵᱟᱲᱟᱭ ᱜᱮ ᱵᱟᱭ ᱵᱟᱲᱟᱭᱟ ᱡᱮ ᱤᱧ ᱜᱚᱭ ᱪᱮᱫ ᱞᱮᱠᱟᱱᱟ, ᱚᱠᱟ ᱴᱷᱮᱱ ᱪᱮᱫ ᱢᱮᱱᱟᱜᱼᱟ, ᱚᱠᱟ ᱴᱷᱮᱱ ᱤᱧᱟᱹᱜ ᱡᱚᱢᱟᱜ ᱢᱮᱱᱟᱜᱼᱟ, ᱚᱠᱟ ᱴᱷᱮᱱ ᱤᱧᱟᱹᱜ ᱟᱹᱥᱩᱞᱟᱜ ᱢᱮᱱᱟᱜᱼᱟ, ᱢᱮᱱᱠᱷᱟᱱ ᱪᱮᱠᱟᱛᱮ ᱚᱱᱟ ᱥᱛᱚᱱ ᱴᱷᱮᱡ ᱪᱟᱞᱟᱜ ᱠᱟᱱᱟ ᱟᱨ ᱪᱮᱠᱟᱛᱮ ᱟᱡ ᱚᱱᱟ ᱫᱩᱫᱩ ᱫᱟᱲᱮᱭᱟᱜ ᱠᱟᱱᱟᱭ, ᱪᱮᱠᱟᱛᱮ ᱟᱡ ᱱᱚᱣᱟᱭ ᱵᱟᱧᱪᱟᱣ ᱫᱟᱲᱮᱭᱟᱜ ᱠᱟᱱᱟ, ᱱᱚᱣᱟ ᱢᱤᱫᱴᱮᱱ ᱪᱤᱱᱛᱟᱹ ᱨᱮᱱᱟᱜ ᱵᱤᱥᱚᱭ ᱠᱟᱱ ᱜᱮᱭᱟ᱾ ᱠᱟᱨᱚᱱ ᱩᱱᱤ ᱢᱟ ᱵᱟᱭ ᱵᱟᱲᱟᱭᱟ, ᱮᱱᱮ ᱡᱚᱱᱢᱚᱭᱮᱱᱟ᱾ ᱩᱱᱤᱭᱟᱜ ᱪᱤᱯᱥ ᱨᱮᱢᱟ ᱪᱮᱫ ᱦᱚᱸ ᱞᱳᱰ ᱵᱟᱹᱱᱩᱜᱼᱟ, ᱯᱷᱨᱤ ᱜᱮᱛᱟᱭᱟ, ᱚᱠᱚᱭ ᱦᱚᱸ ᱵᱟᱠᱚ ᱞᱟᱹᱭ ᱠᱟᱣᱫᱮᱭᱟ᱾ ᱟᱫᱚ ᱱᱚᱝᱠᱟᱱᱟᱜ ᱢᱤᱫᱴᱮᱱ, ᱚᱱᱟ ᱠᱷᱟᱹᱛᱤᱨ ᱢᱮᱱᱚᱜᱼᱟ, ᱥᱤᱨᱡᱚᱱᱤᱭᱟᱹ ᱵᱚᱞᱮ ᱡᱟᱦᱟᱸ ᱟᱵᱚ ᱵᱚᱱ ᱢᱮᱱᱟ ᱥᱮ ᱱᱟᱭᱠᱮ ᱵᱟᱵᱟᱭ ᱢᱮᱱ ᱛᱟᱵᱚᱱᱟ, ᱡᱮ ᱟᱢ ᱫᱚ ᱚᱴᱳᱢᱮᱴᱤᱠᱞᱤ ᱱᱚᱝᱠᱟ ᱜᱮ ᱞᱟᱜᱟᱣ ᱢᱮᱭᱟ ᱟᱨ ᱚᱱᱠᱟ ᱜᱮ ᱟᱢᱮᱢ ᱠᱟᱹᱢᱤᱭᱟ, ᱛᱚᱵᱮ ᱠᱷᱟᱹᱛᱤᱨ ᱜᱮ ᱟᱢᱮᱢ ᱵᱟᱧᱪᱟᱜ ᱠᱟᱱᱟ᱾ ᱟᱫᱚ ᱦᱚᱸᱜᱼᱚ ᱱᱟ ᱜᱮ ᱵᱤᱥᱚᱭᱴᱟ ᱥᱟᱹᱨᱤᱜᱮ ᱱᱚᱣᱟ ᱡᱩᱫᱤ ᱥᱟᱭᱮᱱᱥ ᱨᱮᱢ ᱛᱩᱞᱚᱱᱟᱭᱟ ᱡᱮ ᱪᱮᱫᱟᱜ ᱩᱱᱤ ᱚᱱᱟ ᱡᱟᱭᱜᱟ ᱨᱮᱜᱮ ᱪᱟᱞᱟᱜ ᱠᱟᱱᱟᱭ, ᱪᱮᱫᱟᱜ ᱟᱡ ᱮ ᱵᱩᱡᱽ ᱫᱟᱲᱮᱭᱟᱜ ᱠᱟᱱᱟ ᱱᱚᱝᱠᱟ ᱠᱷᱟᱡ ᱤᱧ ᱱᱚᱝᱠᱟᱧ ᱫᱩᱫᱩ ᱫᱟᱲᱮᱭᱟᱜᱼᱟ, ᱱᱚᱝᱠᱟᱧ ᱧᱩ ᱫᱟᱲᱮᱭᱟᱜᱼᱟ ᱢᱮᱱᱛᱮ᱾ ᱦᱳᱭ, ᱦᱳᱭ, ᱦᱳᱭ᱾ ᱚᱱᱟᱴᱟᱜ ᱜᱮ᱾ ᱟᱫᱚ ᱩᱱᱤᱭᱟᱜ ᱟᱫᱷᱟᱨ ᱛᱮᱫᱚ ᱦᱟᱸᱜ ᱚᱱᱮ ᱡᱟᱦᱟᱸ ᱥᱟᱭᱮᱱᱥ ᱮ ᱤᱭᱟᱹᱭᱮᱜᱼᱟ, ᱵᱮᱠᱠᱷᱟᱭᱮᱜᱼᱟ ᱦᱟᱸᱜ, ᱥᱟᱭᱮᱱᱥ ᱫᱚ ᱦᱟᱸᱜ ᱵᱷᱩᱞ ᱜᱮᱭᱟ᱾ ᱟᱫᱚ ᱥᱟᱭᱮᱱᱥ ᱜᱮ ᱡᱩᱫᱤ, ᱛᱮᱦᱮᱧ ᱥᱟᱭᱮᱱᱥ ᱯᱨᱚᱛᱷᱚᱢᱟ ᱥᱮ ᱟᱵᱚ ᱵᱚᱱ ᱯᱨᱚᱛᱷᱚᱢᱟ? ᱛᱮᱦᱮᱧ ᱟᱵᱚ ᱥᱟᱭᱮᱱᱥ ᱞᱟᱜᱟᱣᱟᱜ ᱵᱚᱱ ᱛᱟᱦᱮᱸᱫ ᱥᱮ ᱥᱟᱭᱮᱱᱥ ᱟᱵᱚ ᱞᱟᱜᱟᱣᱟᱜ ᱵᱚᱱ ᱛᱟᱦᱮᱸᱫ? ᱢᱟᱱᱮ ᱥᱟᱭᱮᱱᱥ ᱟᱵᱚᱭ ᱫᱚᱨᱠᱟᱨᱟᱜ ᱵᱚᱱ ᱛᱟᱦᱮᱸᱫ ᱥᱮ ᱟᱵᱚ ᱥᱟᱭᱮᱱᱥ ᱵᱚᱱ ᱫᱚᱨᱠᱟᱨᱟᱜ ᱛᱟᱦᱮᱸᱫ, ᱚᱱᱟᱴᱟᱜ ᱩᱱᱤ ᱵᱟᱲᱟᱭ ᱫᱚᱨᱠᱟᱨ ᱠᱟᱱ ᱛᱟᱭᱟ᱾ ᱛᱮᱦᱮᱧ ᱥᱟᱭᱮᱱᱥ ᱜᱮ ᱫᱚᱨᱠᱟᱨ ᱠᱟᱱ ᱛᱟᱵᱚᱱᱟ, ᱢᱮᱱᱠᱷᱟᱱ ᱱᱩᱱᱟᱹᱜ ᱫᱚ ᱥᱟᱭᱮᱱᱥ ᱫᱚ ᱩᱱᱱᱚᱛᱤ ᱠᱟᱛᱮ ᱱᱤᱱᱟᱹᱜ ᱫᱚᱨᱠᱟᱨ ᱵᱟᱝ ᱠᱟᱱ ᱛᱟᱢᱟ ᱡᱮ ᱟᱵᱚ ᱵᱚᱸᱜᱟ ᱵᱩᱨᱩ ᱵᱚᱱ ᱰᱷᱤᱞᱟᱹᱣ ᱠᱚᱣᱟ ᱢᱮᱱᱛᱮ, ᱦᱮᱸ ᱥᱮ? ᱛᱮᱦᱮᱧ ᱥᱟᱭᱮᱱᱥ ᱥᱩᱫᱷᱩ ᱟᱵᱚ ᱥᱟᱱᱛᱟᱲ ᱫᱚ ᱵᱟᱵᱚ ᱪᱚᱨᱪᱟᱭᱮᱫᱼᱟ, ᱛᱮᱦᱮᱧ ᱥᱟᱭᱮᱱᱥ ᱰᱮᱵᱷᱞᱚᱯᱢᱮᱱᱴ ᱡᱟᱦᱟᱸᱭ ᱠᱚ ᱪᱚᱨᱪᱟᱭᱮᱫᱼᱟ ᱠᱚ, ᱡᱟᱦᱟᱸᱭ ᱠᱚ ᱥᱚᱵ ᱥᱚᱢᱚᱭ ᱞᱟᱹᱜᱤᱫ ᱠᱚ ᱯᱟᱱᱛᱮᱭᱮᱫᱼᱟ, ᱨᱤᱥᱟᱨᱪ ᱮᱫᱟ ᱠᱚ, ᱩᱱᱠᱩ ᱦᱚᱸ ᱵᱟᱠᱚ ᱞᱟᱹᱭ ᱠᱟᱱᱟ ᱡᱮ ᱵᱚᱸᱜᱟ ᱵᱩᱨᱩ ᱫᱚ ᱥᱟᱦᱟ ᱠᱚᱯᱮ ᱢᱮᱱᱛᱮ᱾ ᱢᱮᱱᱠᱷᱟᱱ ᱱᱩᱭ ᱡᱟᱦᱟᱸᱭ ᱜᱚᱢᱠᱮ ᱱᱩᱭ ᱢᱮᱢᱮᱱ ᱠᱟᱱᱟᱭ ᱡᱮ ᱵᱚᱸᱜᱟ ᱵᱩᱨᱩ ᱥᱟᱦᱟ ᱠᱚᱯᱮ ᱢᱮᱱᱛᱮ᱾ ᱛᱮᱦᱮᱧ ᱡᱩᱫᱤ ᱩᱱᱟᱹᱜ ᱜᱮ ᱵᱚᱸᱜᱟ ᱵᱩᱨᱩ ᱡᱩᱫᱤ ᱥᱟᱦᱟ ᱥᱟᱱᱟᱭᱮᱫ ᱢᱮᱭᱟ, ᱛᱮᱦᱮᱧ ᱟᱢ ᱡᱟᱦᱟᱸ ᱪᱷᱟᱹᱛᱤᱠ ᱡᱟᱦᱟᱸ ᱪᱤᱞᱤ ᱠᱚ ᱵᱚᱸᱜᱟ ᱵᱩᱨᱩ ᱠᱚ ᱥᱮᱵᱟᱭᱮᱫ ᱠᱚᱣᱟ, ᱛᱮᱦᱮᱧ ᱡᱟᱹᱥᱛᱤ ᱟᱵᱚ ᱠᱷᱚᱱ ᱡᱟᱦᱟᱸᱭ ᱡᱟᱹᱥᱛᱤ ᱮᱴᱟᱜ ᱮᱴᱟᱜ ᱡᱟᱦᱟᱸ ᱡᱟᱹᱛᱤ ᱢᱮᱱᱟᱜ ᱠᱚᱣᱟ, ᱢᱚᱱᱫᱤᱨ ᱢᱚᱥᱡᱤᱫ ᱠᱚ ᱵᱮᱱᱟᱣᱮᱫᱼᱟ, ᱛᱮᱦᱮᱧ ᱟᱵᱚ ᱡᱟᱦᱮᱨ ᱨᱮ ᱵᱚᱪᱷᱚᱨ ᱢᱤᱫ ᱫᱷᱟᱣ ᱵᱚᱱ ᱵᱚᱸᱜᱟᱜ ᱠᱟᱱᱟ, ᱢᱮᱱᱠᱷᱟᱱ ᱩᱱᱠᱩ ᱫᱚ ᱥᱟᱞᱮ ᱨᱮ 12 ᱢᱟᱥ ᱨᱮ 13 ᱫᱷᱟᱣ, 14 ᱫᱷᱟᱣ ᱠᱚ ᱵᱚᱸᱜᱟ ᱵᱩᱨᱩᱭᱮᱫᱼᱟ᱾ ᱛᱮᱦᱮᱧ ᱩᱱᱠᱩᱣᱟᱜ ᱵᱚᱸᱜᱟ ᱵᱩᱨᱩ ᱵᱚᱱᱫᱚ ᱠᱟᱛᱮ ᱟᱢ ᱫᱮᱠᱷᱟᱣ ᱢᱮ᱾ ᱦᱳᱭ, ᱱᱚᱣᱟ ᱠᱚ ᱴᱩ the point ᱨᱮᱱᱟᱜ ᱠᱟᱛᱷᱟ ᱠᱟᱱ ᱜᱮᱭᱟ, ᱦᱮᱸ, ᱩᱱᱤ ᱜᱚᱢᱠᱮ ᱪᱮᱛᱟᱱ ᱨᱮ᱾ ᱦᱮᱸ, ᱴᱷᱤᱠ ᱜᱮᱭᱟ᱾ ᱟᱨ ᱟᱢᱫᱟ ᱦᱚᱸ ᱥᱚᱢᱚᱭ ᱦᱩᱭᱩᱜ ᱠᱟᱱ ᱛᱟᱵᱚᱱᱟ, ᱱᱚᱰᱮᱱᱤᱡ ᱡᱟᱦᱟᱸᱭ ᱵᱟᱦᱟᱜᱟᱲ ᱟᱹᱛᱩ ᱨᱤᱱᱤᱡ ᱡᱟᱦᱟᱸᱭ ᱢᱟᱹᱡᱷᱤ ᱵᱟᱵᱟ ᱢᱮᱱᱟᱭ ᱛᱟᱵᱚᱱᱟ, ᱩᱱᱤ ᱦᱚᱸ ᱢᱤᱫ ᱵᱟᱨ ᱠᱟᱛᱷᱟᱭ ᱞᱟᱹᱭ ᱛᱚᱸᱜᱮ ᱛᱟᱵᱚᱱᱟ᱾ ᱢᱟ ᱮᱱᱠᱷᱟᱱ ᱱᱚᱣᱟ ᱠᱚ ᱞᱟᱹᱭ ᱠᱷᱟᱹᱛᱤᱨ ᱜᱮ ᱱᱤᱛᱚᱜ ᱫᱚ ᱦᱟᱸᱜ ᱞᱤᱧ ᱛᱷᱩᱠᱩᱢ ᱦᱟᱛᱟᱲᱮᱫ ᱠᱟᱱᱟ᱾ ᱦᱚᱸ ᱢᱟ ᱜᱚᱢᱠᱮ, ᱡᱚᱦᱟᱨ ᱛᱟᱭᱚᱢ ᱫᱟᱨᱟᱢ ᱟᱨᱚ ᱢᱟ᱾ ᱴᱷᱤᱠ ᱜᱮᱭᱟ, ᱡᱚᱦᱟᱨ᱾ ᱴᱷᱤᱠ ᱜᱮᱭᱟ, ᱢᱟ ᱟᱵᱚᱨᱮᱱ ᱱᱤᱛᱚᱜ ᱵᱟᱦᱟᱜᱟᱲ ᱨᱮᱱ ᱡᱟᱦᱟᱸᱭ ᱢᱟᱹᱡᱷᱤ ᱵᱟᱵᱟ ᱠᱟᱱ ᱛᱟᱵᱚᱱᱟᱭ, ᱡᱟᱦᱟᱸᱭ ᱫᱚ ᱟᱛᱳ ᱨᱮᱱ ᱠᱷᱟᱢ ᱠᱷᱩᱱᱴᱤ ᱠᱚ ᱢᱮᱛᱟᱭᱟ, ᱱᱩᱭ ᱜᱚᱢᱠᱮ ᱜᱮ ᱦᱟᱸᱜ ᱠᱟᱛᱷᱟᱭ ᱫᱚᱦᱚᱭ ᱛᱟᱵᱚᱱᱟ᱾ ᱟᱪᱪᱷᱟ ᱜᱚᱢᱠᱮ, ᱢᱟ ᱟᱵᱮᱱ ᱦᱚᱸ ᱟᱛᱟᱝ ᱫᱟᱨᱟᱢ, ᱢᱟ ᱟᱵᱮᱱ ᱦᱚᱸ ᱱᱚᱣᱟ ᱵᱤᱥᱚᱭ ᱪᱮᱛᱟᱱ ᱨᱮ ᱠᱟᱹᱴᱤᱡ ᱪᱚᱨᱪᱟ ᱵᱮᱱ ᱫᱚᱦᱚᱭᱟ᱾ ᱦᱮᱸ, ᱟᱫᱚ ᱡᱚᱦᱟᱨ ᱜᱮ, ᱟᱹᱞᱤᱧ ᱱᱚᱣᱟ ᱵᱟᱦᱟᱜᱟᱲ ᱟᱹᱛᱩ ᱨᱤᱱᱤᱡ ᱢᱟᱹᱡᱷᱤ ᱵᱟᱵᱟ ᱞᱤᱧ ᱞᱟᱹᱭᱮᱫᱼᱟ᱾ ᱟᱫᱚ ᱛᱮᱦᱮᱧ ᱡᱟᱦᱟᱸᱭ ᱨᱚᱵᱤᱱ ᱦᱮᱢᱵᱨᱚᱢ ᱜᱚᱢᱠᱮ, ᱜᱤᱫᱽᱨᱟᱹ ᱫᱚ ᱴᱷᱤᱠ ᱜᱮᱭᱟ, ᱢᱮᱱᱠᱷᱟᱱ ᱟᱭᱟᱜ ᱵᱚᱦᱚᱜ ᱨᱮᱫᱚ ᱟᱪᱪᱷᱟ ᱜᱚᱢᱠᱮ, ᱠᱟᱹᱴᱤᱡ ᱴᱟᱣᱟᱨ ᱛᱷᱚᱲᱟᱭ ᱰᱤᱥᱴᱟᱵ ᱮᱫ ᱛᱟᱵᱮᱱᱟ ᱱᱟᱥᱮᱱᱟᱜ᱾ ᱩᱱᱤ ᱜᱤᱫᱽᱨᱟᱹ ᱫᱚ ᱠᱷᱮᱨᱣᱟᱞ ᱥᱟᱶᱛᱟ ᱨᱤᱱᱤᱡ ᱠᱟᱱᱟᱭ ᱛᱚ, ᱜᱤᱫᱽᱨᱟᱹ ᱫᱚ ᱴᱷᱤᱠ ᱜᱮᱭᱟ, ᱢᱮᱱᱠᱷᱟᱱ ᱜᱤᱫᱽᱨᱟᱹ ᱡᱟᱦᱟᱸ ᱟᱭᱟᱜ ᱦᱚᱲᱢᱚ ᱨᱮ ᱡᱟᱦᱟᱸ ᱢᱟᱭᱟᱢ ᱠᱚ ᱞᱤᱸᱜᱤᱜ ᱠᱟᱱ ᱫᱚ, ᱚᱱᱟ ᱫᱚ ᱦᱟᱱᱮ ᱯᱟᱹᱦᱤᱞᱟᱜ ᱥᱚᱛᱚᱱᱛᱨᱚᱛᱟ ᱡᱩᱜᱽ ᱨᱮ ᱡᱟᱦᱟᱸᱭ ᱟᱵᱚᱨᱮᱱ ᱵᱤᱨ ᱵᱟᱱᱴᱟ ᱠᱚ, ᱥᱩᱫᱽᱠᱷᱳᱨ ᱡᱚᱢᱤᱫᱟᱨ ᱠᱚ ᱛᱩᱞᱩᱡ ᱛᱮ ᱡᱟᱦᱟᱸᱭ ᱠᱚ ᱟᱵᱚᱨᱮᱱ ᱵᱤᱨ ᱵᱟᱱᱴᱟ ᱠᱚ ᱥᱟᱵ ᱦᱚᱪᱚ ᱞᱮᱫ ᱠᱚᱫᱚ, ᱩᱱᱤ ᱚᱱᱠᱟᱱᱟᱜ ᱮ ᱠᱟᱹᱢᱤᱭᱮᱫᱼᱟ᱾ ᱪᱮᱫᱟᱜ ᱥᱮ ᱵᱟᱝᱢᱟ ᱩᱱᱤ ᱫᱚ ᱜᱟᱛᱮ ᱜᱟᱶᱛᱟ ᱟᱠᱟᱱ ᱛᱮ ᱟᱵᱚ ᱥᱟᱶᱛᱟ ᱩᱱ ᱡᱚᱠᱷᱟᱜ ᱫᱚ ᱟᱵᱚᱨᱤᱱ ᱡᱟᱦᱟᱸᱭ ᱟᱭᱳ ᱦᱚᱲ ᱠᱚ, ᱛᱤᱨᱞᱟᱹ ᱦᱚᱲ ᱠᱚᱣᱟᱜ ᱡᱟᱦᱟᱸ ᱫᱷᱚᱨᱚᱢ ᱱᱟᱥᱟᱜ ᱠᱟᱱ ᱛᱟᱦᱮᱸᱫ, ᱤᱡᱽᱡᱚᱛ ᱱᱟᱥᱟᱜ ᱠᱟᱱ ᱛᱟᱦᱮᱸᱫ, ᱩᱱ ᱡᱚᱠᱷᱟᱜ ᱠᱚ ᱞᱟᱹᱲᱦᱟᱹᱭ ᱞᱮᱫᱼᱟ᱾ ᱢᱮᱱᱠᱷᱟᱱ ᱱᱩᱭ ᱱᱤᱛᱚᱜ ᱮᱢᱚᱱ ᱮᱲᱮ ᱮᱯᱮᱲᱮ ᱡᱩᱜᱽ ᱨᱮ ᱦᱮᱡ ᱟᱠᱟᱱᱟᱭ, ᱢᱟᱱᱮ ᱮᱲᱮ ᱡᱩᱜᱽ ᱨᱮ ᱟᱵᱚᱣᱟᱜ ᱥᱟᱱᱛᱟᱲ ᱞᱚᱴᱚᱢ ᱠᱷᱟᱹᱛᱤᱨ ᱛᱮ ᱱᱩᱭ ᱫᱚᱭ ᱪᱷᱩᱴᱟᱹᱣ ᱠᱟᱱᱟᱭ᱾ ᱢᱟᱱᱮ ᱩᱱᱤ ᱫᱚ ᱪᱷᱟᱹᱛᱤᱠ ᱠᱚ ᱥᱟᱞᱟᱜ ᱜᱟᱛᱮ ᱜᱟᱶᱛᱟ, ᱚᱱᱮ ᱯᱨᱚᱡᱩᱠᱛᱤ ᱵᱤᱫᱽᱫᱟ ᱥᱮ ᱪᱤᱞᱤ, ᱵᱤᱜᱽᱜᱟᱱ ᱡᱩᱠᱛᱤ ᱵᱤᱫᱽᱫᱟ ᱨᱮ ᱢᱮᱥᱟ ᱟᱠᱟᱱᱟᱭ᱾ ᱮᱱᱟᱝ ᱡᱮᱢᱚᱱ ᱡᱳᱨᱫᱟᱨ ᱡᱚᱢᱤᱫᱟᱨ ᱥᱟᱞᱟᱜ ᱮᱱᱟᱝ ᱠᱚ ᱟᱵᱚᱨᱮᱱ ᱠᱚ ᱛᱟᱦᱮᱸ ᱠᱟᱱᱟ, ᱚᱱᱠᱟ ᱜᱮ ᱩᱱᱤ ᱢᱮᱥᱟ ᱠᱟᱛᱮ ᱟᱵᱚᱣᱟᱜ ᱱᱤᱛᱚᱜ ᱱᱩᱭ ᱫᱚ ᱮᱲᱮ ᱡᱩᱜᱽ ᱨᱮ ᱥᱟᱶᱛᱟᱭ ᱞᱚᱴᱚᱢ ᱪᱟᱵᱟᱭ ᱞᱟᱹᱜᱤᱫ᱾ ᱮᱱᱟᱝ ᱫᱚ ᱥᱩᱫᱷᱩ ᱡᱮ ᱢᱟᱱ ᱤᱡᱽᱡᱚᱛ ᱵᱟᱧᱪᱟᱜ ᱞᱟᱹᱜᱤᱫ ᱠᱚ ᱞᱟᱹᱲᱦᱟᱹᱭ ᱞᱮᱜᱼᱟ, ᱱᱤᱛᱚᱜ ᱫᱚ ᱟᱵᱚ ᱟᱨᱦᱚᱸ ᱞᱟᱹᱲᱦᱟᱹᱭ ᱦᱩᱭᱩᱜ ᱛᱟᱵᱚᱱᱟ ᱱᱤᱛᱚᱜ ᱥᱟᱶᱛᱟ ᱵᱟᱧᱪᱟᱜ ᱞᱟᱹᱜᱤᱫ᱾ ᱦᱚᱸᱜᱼᱚ ᱱᱚᱝᱠᱟᱱ ᱠᱚ ᱥᱟᱶᱛᱟ ᱵᱟᱹᱭᱨᱤ, ᱱᱩᱠᱩ ᱫᱚ ᱫᱷᱟᱹᱨᱛᱤ ᱠᱷᱚᱱᱟᱜ ᱦᱮᱞᱮᱡ ᱜᱤᱰᱤ ᱵᱷᱟᱹᱜᱤᱭᱟ᱾ ᱦᱮᱸ, ᱱᱩᱭ ᱫᱚ ᱵᱟᱭ ᱵᱟᱲᱟᱭᱟ ᱡᱩᱠᱛᱤ ᱟᱡ ᱚᱠᱟ ᱥᱮᱫ ᱤᱫᱤᱭᱮ ᱠᱟᱱᱟᱭ, ᱟᱵᱚᱣᱟᱜ ᱥᱟᱶᱛᱟ ᱚᱠᱟ ᱥᱮᱫ ᱤᱫᱤ ᱦᱚᱴᱚ ᱠᱟᱜ ᱠᱟᱱᱟᱭ ᱩᱱᱠᱩᱣᱟᱜ ᱪᱷᱟᱹᱛᱤᱠᱟᱜ ᱡᱩᱠᱛᱤ ᱛᱮ᱾ ᱟᱢ ᱡᱩᱫᱤ ᱥᱟᱹᱨᱤᱜᱮ ᱥᱟᱶᱛᱟ ᱨᱮᱭᱟᱜ ᱢᱟᱱᱮ ᱵᱚᱸᱜᱟ ᱵᱩᱨᱩ ᱮᱠᱫᱚᱢ ᱵᱮᱡᱩᱠᱛᱤ ᱠᱟᱱᱟ, ᱛᱟᱦᱚᱞᱮ ᱟᱢ ᱮᱴᱟᱜ ᱡᱟᱹᱛᱤ ᱥᱮᱫ ᱠᱚᱭᱚᱜ ᱢᱮᱥᱮ᱾ ᱩᱱᱠᱩ ᱫᱚ ᱪᱮᱫᱟᱜ ᱥᱮᱬᱟ ᱥᱮᱬᱟ ᱵᱤᱞᱰᱤᱝ ᱠᱚ ᱵᱮᱱᱟᱣᱮᱫᱼᱟ ᱢᱚᱱᱫᱤᱨ ᱧᱩᱛᱩᱢ ᱛᱮ, ᱞᱟᱠᱷ ᱞᱟᱠᱷ ᱴᱟᱠᱟ ᱠᱚ ᱨᱳᱡᱽᱜᱟᱨᱮᱫᱼᱟ? ᱤᱱᱵᱷᱮᱥᱴ ᱮᱫᱼᱟ ᱠᱚ, ᱚᱠᱟᱨᱮ ᱚᱠᱚᱭ ᱠᱚ ᱤᱭᱟᱹᱭᱮᱫᱼᱟ, ᱰᱳᱱᱮᱴ ᱮᱫᱼᱟ, ᱛᱟᱹᱣ ᱠᱚ ᱵᱮᱱᱟᱣᱮᱫᱼᱟ᱾ ᱟᱢ ᱚᱠᱟ ᱞᱟᱴᱟ ᱨᱮ, ᱚᱠᱟ ᱦᱟᱱᱟ ᱵᱤᱨ ᱜᱟᱡᱟᱲ ᱨᱮ ᱢᱤᱫ ᱫᱤᱱ ᱵᱟᱨᱥᱤᱧ ᱥᱮᱨᱢᱟ ᱨᱮᱢ ᱵᱚᱸᱜᱟᱜ ᱠᱟᱱᱟ, ᱚᱸᱰᱮ ᱦᱚᱸ ᱚᱱᱟ ᱵᱚᱸᱜᱟᱜ ᱦᱚᱸᱭ ᱪᱟᱵᱟᱭ ᱛᱟᱢ ᱞᱟᱹᱜᱤᱫ᱾ ᱱᱚᱣᱟ ᱫᱚ ᱡᱩᱠᱛᱤ ᱵᱟᱝ ᱠᱟᱱᱛᱮ ᱦᱤᱱᱫᱩ ᱨᱟᱥᱴᱨᱚ ᱵᱮᱱᱟᱜ ᱨᱮᱭᱟᱜ? ᱟᱡ ᱜᱮᱛᱚ ᱱᱚᱰᱮ ᱯᱨᱚᱢᱟᱱᱮ ᱮᱢᱮᱜᱼᱟᱭ, ᱦᱤᱱᱫᱩ ᱨᱟᱥᱴᱨᱚ ᱡᱟᱛᱮ ᱵᱮᱱᱟᱜ ᱢᱟ᱾ ᱟᱸᱡᱚᱢᱮᱜᱼᱟ ᱵᱤᱱ? ᱦᱳᱭ ᱜᱚᱢᱠᱮ, ᱟᱹᱞᱤᱧ ᱞᱤᱧ ᱟᱸᱡᱚᱢᱮᱜᱼᱟ᱾ ᱱᱚᱰᱮ ᱜᱮᱛᱚ ᱯᱨᱚᱢᱟᱱᱚᱜ ᱠᱟᱱᱟ, ᱩᱱᱤ ᱟᱨᱦᱚᱸ ᱛᱟᱦᱚᱞᱮ ᱦᱤᱱᱫᱩ ᱨᱟᱥᱴᱨᱚ ᱵᱮᱱᱟᱜ ᱞᱟᱹᱜᱤᱫ ᱟᱡ ᱪᱮᱫ ᱞᱮᱠᱟ ᱦᱚᱨᱮ ᱢᱟᱜ ᱥᱟᱯᱷᱟ ᱟᱠᱚ ᱠᱟᱱᱟ᱾ ᱥᱟᱹᱨᱤ ᱥᱮ ᱵᱟᱝ? ᱦᱳᱭ, ᱱᱚᱣᱟ ᱢᱟ ᱱᱤᱦᱟᱹᱛᱤ ᱠᱟᱛᱷᱟ ᱠᱟᱱᱟ᱾ ᱟᱵᱚ ᱡᱩᱫᱤ ᱱᱚᱣᱟ ᱠᱚ ᱠᱷᱚᱱ ᱟᱸᱫᱷᱟ ᱯᱟᱹᱛᱭᱟᱹᱣ, ᱟᱹᱞᱤᱧ ᱢᱤᱫᱴᱮᱱ ᱱᱚᱣᱟ ᱞᱤᱧ ᱵᱟᱲᱟᱭᱟ, ᱞᱟᱦᱟ ᱛᱮᱦᱚᱸ ᱞᱤᱧ ᱢᱮᱱ ᱟᱠᱟᱫᱼᱟ ᱟᱹᱞᱤᱧᱟᱜ ᱪᱮᱱᱮᱞ ᱨᱮ, ᱡᱟᱦᱟᱸ ᱫᱚ ᱜᱤᱨᱤᱰᱤ ᱞᱤᱧ ᱪᱟᱞᱟᱣ ᱞᱮᱱᱟ, ᱡᱟᱦᱟᱸ ᱫᱚ ᱯᱚᱨᱮᱥᱱᱟᱛᱷ ᱯᱟᱦᱟᱲ᱾ ᱯᱚᱨᱮᱥᱱᱟᱛᱷ ᱯᱟᱦᱟᱲ ᱧᱩᱛᱩᱢ ᱛᱮᱠᱚ ᱪᱷᱟᱹᱴᱭᱟᱹᱨ ᱟᱠᱟᱫᱼᱟ, ᱢᱮᱱᱠᱷᱟᱱ ᱟᱵᱚ ᱫᱚ ᱦᱟᱸᱜ ᱢᱟᱨᱟᱝ ᱵᱩᱨᱩ ᱠᱟᱱ ᱛᱟᱵᱚᱱᱟ᱾ ᱢᱮᱱᱠᱷᱟᱱ ᱚᱸᱰᱮ ᱮᱢᱚᱱ ᱢᱤᱫᱴᱮᱱ ᱠᱷᱟᱨᱟᱯ ᱯᱚᱡᱤᱥᱚᱱ ᱞᱤᱧ ᱧᱮᱞ ᱧᱟᱢ ᱠᱮᱜᱼᱟ, ᱡᱟᱦᱟᱸ ᱫᱚ ᱢᱟᱨᱟᱝ ᱵᱩᱨᱩᱣᱟᱜ ᱵᱚᱦᱚᱜ ᱨᱮ ᱡᱚᱭᱱᱚ ᱢᱚᱱᱫᱤᱨ᱾ ᱯᱨᱚᱛᱮᱠᱴᱤ ᱵᱩᱨᱩ ᱡᱟᱦᱟᱸ ᱟᱵᱚᱣᱟᱜ ᱠᱟᱱᱟ, ᱯᱨᱚᱛᱮᱠᱴᱤ ᱵᱩᱨᱩ ᱨᱮᱱᱟᱜ ᱦᱤᱞ ᱡᱟᱦᱟᱸ ᱠᱟᱱᱟ, ᱥᱚᱨᱵᱳᱪᱪᱚ ᱪᱩᱲᱟ, ᱡᱚᱛᱚ ᱜᱮ ᱡᱚᱭᱱᱚ ᱠᱚᱠᱚ ᱢᱚᱱᱫᱤᱨ ᱠᱟᱜᱼᱟ᱾ ᱟᱵᱚ ᱡᱩᱫᱤ ᱩᱱᱠᱩ ᱵᱚᱸᱜᱟ ᱵᱩᱨᱩ ᱠᱚ ᱡᱟᱦᱟᱸ ᱟᱵᱚ ᱡᱩᱫᱤ ᱱᱚᱝᱠᱟ, ᱢᱟᱱᱮ ᱡᱟᱦᱟᱸ ᱠᱷᱟᱹᱛᱤᱨ ᱟᱵᱚ ᱚᱱᱟ ᱩᱯᱨᱩᱢ ᱵᱚᱱ ᱮᱢ ᱫᱟᱲᱮ ᱠᱟᱣᱟ, ᱟᱫᱚ ᱱᱚᱣᱟ ᱡᱩᱫᱤ ᱟᱵᱚ ᱵᱚᱱ ᱢᱮᱱᱟ ᱡᱮ ᱢᱟᱨᱟᱝ ᱵᱩᱨᱩ ᱫᱚ ᱵᱮᱠᱟᱨ ᱜᱮᱭᱟ, ᱚᱸᱰᱮ ᱫᱚ ᱪᱮᱫ ᱮᱢ ᱯᱩᱡᱟᱹ ᱯᱟᱥᱟᱭᱟ, ᱵᱟᱫ ᱠᱟᱜ ᱢᱮ᱾ ᱞᱩᱜᱩ ᱵᱩᱨᱩ ᱦᱚᱸ ᱱᱤᱛᱚᱜ ᱠᱚ ᱪᱷᱟᱹᱴᱭᱟᱹᱨ ᱠᱟᱣᱫᱟ ᱥᱟᱨᱱᱟ ᱫᱷᱚᱨᱚᱢ ᱜᱟᱲ, ᱚᱸᱰᱮ ᱦᱚᱸ ᱵᱮᱠᱟᱨ ᱜᱮᱭᱟ, ᱵᱟᱫ ᱠᱟᱜ ᱢᱮ᱾ ᱛᱟᱦᱚᱞᱮ ᱛᱚ ᱟᱵᱚ ᱫᱚ ᱥᱚᱛᱛᱤ ᱜᱮᱛᱚ ᱟᱵᱚᱣᱟᱜ ᱠᱟᱞᱪᱟᱨ ᱵᱚᱱ ᱟᱫ ᱠᱮᱫᱟ, ᱢᱟᱱᱮ ᱟᱵᱚᱣᱟᱜ ᱵᱩᱨᱩ ᱦᱚᱸᱵᱚᱱ ᱟᱫ ᱠᱮᱫᱟ, ᱢᱟᱱᱮ ᱛᱚ ᱟᱵᱚ ᱫᱚ ᱵᱚᱸᱜᱟ ᱵᱩᱨᱩ ᱵᱚᱱ ᱟᱫ ᱠᱮᱫ ᱠᱚᱣᱟ, ᱢᱟᱱᱮ ᱢᱤᱫᱴᱮᱱ ᱥᱟᱹᱨᱤᱜᱮ ᱫᱷᱚᱨᱢᱟᱱᱛᱚᱨᱤᱠᱚᱨᱚᱱ ᱨᱮᱱᱟᱜ ᱢᱤᱫᱴᱮᱱ ᱤᱭᱟᱹ ᱫᱚ ᱦᱤᱡᱩᱜ ᱠᱟᱱ ᱜᱮᱭᱟ, ᱞᱟᱭᱤᱱ ᱨᱮ ᱦᱤᱡᱩᱜ ᱠᱟᱱᱟ ᱱᱚᱣᱟ ᱫᱚ᱾ ᱦᱮᱸ, ᱦᱚᱸᱜᱼᱚ ᱱᱚᱝᱠᱟᱱ ᱢᱟᱹᱱᱢᱤ ᱠᱷᱟᱹᱛᱤᱨ ᱛᱮᱜᱮ ᱛᱮᱦᱮᱧ ᱟᱵᱚ ᱥᱟᱶᱛᱟ ᱠᱷᱚᱱᱟᱜ ᱟᱹᱰᱤ ᱟᱢᱫᱟ, ᱟᱹᱰᱤ ᱟᱹᱰᱤ ᱟᱢᱫᱟ ᱦᱚᱲ ᱠᱚ, ᱢᱟᱱᱮ, ᱱᱤᱛᱚᱜᱟᱜ ᱡᱩᱜᱽ ᱨᱮᱫᱚ ᱥᱳᱥᱟᱞ ᱢᱤᱰᱤᱭᱟ ᱠᱟᱱ ᱨᱮᱦᱚᱸ ᱟᱹᱰᱤ ᱦᱚᱲ ᱜᱮ, ᱢᱟᱱᱮ, ᱢᱚᱱᱮ ᱵᱷᱤᱛᱤᱨ ᱨᱮ, ᱚᱱᱛᱚᱨ ᱵᱷᱤᱛᱤᱨ ᱨᱮᱠᱚ ᱨᱟᱜ ᱡᱚᱝᱟᱜ ᱠᱟᱱᱟ᱾ ᱪᱮᱫᱟᱜ ᱥᱮ ᱵᱟᱝᱢᱟ ᱢᱟᱱᱮ ᱢᱟᱨᱟᱝ ᱵᱩᱨᱩ ᱫᱚ ᱟᱵᱚ ᱫᱚ ᱦᱟᱸᱜ ᱡᱟᱦᱟᱸ ᱞᱮᱠᱟᱧ ᱞᱟᱹᱭ ᱠᱮᱜᱼᱟ, ᱢᱟᱱᱮ ᱟᱵᱚᱣᱟᱜ ᱡᱟᱦᱟᱸ ᱡᱩᱜᱽ ᱡᱟᱦᱮᱨ, ᱱᱚᱣᱟ ᱫᱚ ᱦᱟᱸᱜ ᱠᱚ ᱪᱟᱯᱟᱫ ᱧᱩᱨ ᱟᱠᱟᱜᱼᱟ᱾ ᱟᱨ ᱩᱱᱠᱩ ᱦᱚᱸ ᱵᱚᱸᱜᱟ ᱵᱩᱨᱩ ᱧᱩᱛᱩᱢ ᱛᱮ, ᱡᱟᱦᱟᱸ ᱵᱚᱸᱜᱟ ᱵᱩᱨᱩ ᱵᱚᱱ ᱢᱮᱱᱮᱜᱼᱟ ᱡᱩᱫᱤ ᱵᱮᱠᱟᱨ ᱜᱮᱭᱟ, ᱵᱚᱸᱜᱟ ᱵᱩᱨᱩ ᱧᱩᱛᱩᱢ ᱛᱮᱜᱮ ᱪᱮᱛᱟᱱ ᱴᱚᱯ ᱦᱤᱞ ᱨᱮᱠᱚ ᱫᱚᱠᱷᱚᱞ ᱟᱠᱟᱜᱼᱟ ᱯᱨᱚᱛᱛᱮᱠᱴᱤ ᱪᱩᱲᱟᱹ, ᱟᱨ ᱟᱹᱰᱤ ᱩᱛᱟᱹᱨ ᱢᱟᱹᱱᱢᱤ ᱠᱚ ᱪᱟᱞᱟᱜ ᱠᱟᱱᱟ᱾ ᱚᱱᱟ ᱵᱚᱸᱜᱟ ᱵᱩᱨᱩ ᱠᱚ ᱜᱚᱰ ᱡᱚᱦᱟᱨᱚᱜ ᱠᱟᱱᱟ, ᱟᱨ ᱟᱵᱚᱣᱟᱜ ᱡᱟᱦᱟᱸ ᱵᱚᱸᱜᱟ ᱵᱩᱨᱩ ᱨᱮᱱᱟᱜ ᱫᱚᱨᱠᱟᱨ ᱛᱟᱦᱮᱸ ᱠᱟᱱ ᱛᱟᱵᱚᱱᱟ, ᱚᱱᱟ ᱫᱚ ᱞᱟᱛᱟᱨ ᱨᱮᱠᱚ ᱟᱬᱜᱚ ᱟᱠᱟᱜᱼᱟ᱾ ᱟᱵᱚ ᱛᱟᱦᱚᱞᱮ ᱵᱟᱹᱭ ᱵᱟᱹᱭ ᱛᱮ ᱵᱚᱸᱜᱟ ᱵᱩᱨᱩ ᱠᱷᱚᱱ ᱵᱚᱱ ᱥᱟᱦᱟ ᱞᱮᱱᱠᱷᱟᱱ ᱢᱟ ᱟᱵᱚ ᱢᱟᱵᱚᱱ ᱫᱷᱩᱞᱤᱥᱟᱛ ᱩᱛᱟᱹᱨᱚᱜᱼᱟ, ᱚᱱᱟ ᱢᱤᱫᱴᱮᱱ ᱵᱤᱥᱚᱭ ᱠᱟᱱ ᱜᱮᱭᱟ᱾ ᱟᱫᱚ ᱚᱱᱟ ᱠᱷᱟᱹᱛᱤᱨ ᱜᱮᱛᱚ, ᱚᱱᱟ ᱫᱷᱩᱞᱤᱥᱟᱛᱚᱜ ᱠᱷᱟᱹᱛᱤᱨ ᱜᱮᱛᱚ ᱟᱵᱚ ᱞᱟᱹᱜᱤᱫ ᱦᱚᱸᱜᱼᱚ ᱱᱚᱝᱠᱟᱱ ᱨᱚᱵᱤᱱ ᱦᱮᱢᱵᱨᱚᱢ ᱞᱮᱠᱟᱱ ᱦᱮᱝᱞᱟ ᱦᱚᱯᱚᱱ ᱜᱮᱛᱚ ᱪᱷᱟᱹᱛᱤᱠ ᱥᱟᱞᱟᱜ ᱢᱟᱠᱚ ᱜᱚᱲᱚ ᱟᱠᱟᱱ ᱛᱮ ᱟᱵᱚᱣᱟᱜ ᱥᱟᱶᱛᱟ ᱞᱚᱴᱚᱢᱚᱜ ᱠᱟᱱ᱾ ᱥᱟᱶᱛᱟ ᱵᱟᱠᱷᱨᱟᱛᱮ ᱡᱟᱦᱟᱸᱭᱟᱜ ᱫᱟᱭᱟ ᱫᱩᱞᱟᱹᱲ ᱵᱟᱹᱱᱩᱜ ᱛᱟᱭᱟ, ᱟᱡ ᱚᱠᱟ ᱨᱚᱲ ᱛᱮ ᱟᱡ ᱵᱟᱧᱪᱟᱣ ᱢᱮᱱᱟᱭᱟ, ᱚᱱᱟ ᱨᱮ ᱜᱚᱨᱚᱡᱽ ᱵᱟᱹᱱᱩᱜ ᱛᱟᱭᱟ᱾ ᱟᱡ ᱟᱭᱳᱣᱟᱜ, ᱟᱡ ᱵᱟᱵᱟᱣᱟᱜ ᱡᱟᱱᱟᱢ ᱟᱲᱟᱝ ᱜᱮ ᱟᱭᱟᱜ ᱜᱚᱨᱚᱡᱽ ᱵᱟᱹᱱᱩᱜ ᱛᱟᱭᱟ᱾ ᱚᱱᱟ ᱠᱷᱟᱹᱛᱤᱨ ᱛᱮᱜᱮ ᱛᱚ ᱟᱵᱚᱣᱟᱜ ᱥᱟᱶᱛᱟ ᱦᱚᱸ ᱞᱚᱴᱚᱢᱚᱜ ᱠᱟᱱᱟ, ᱥᱟᱶᱛᱮ ᱦᱚᱸᱜᱼᱚᱭ ᱟᱵᱚᱣᱟᱜ ᱡᱟᱦᱟᱸ ᱠᱚᱨᱮ ᱢᱚᱱᱫᱤᱨ ᱠᱚ ᱢᱮᱱᱟᱜᱼᱟ, ᱡᱟᱦᱟᱸ ᱡᱟᱦᱮᱨ ᱜᱟᱲ ᱠᱚ ᱢᱮᱱᱟᱜᱼᱟ, ᱚᱱᱟ ᱠᱚᱦᱚᱸ ᱛᱚ ᱨᱚᱲ ᱞᱟᱹᱜᱤᱫ ᱚᱠᱚᱭ ᱫᱟᱣ ᱟᱭ? ᱱᱚᱜᱼᱚ ᱱᱚᱝᱠᱟ ᱜᱮ, ᱢᱟᱱᱮ, ᱛᱮᱦᱮᱧ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱵᱚ ᱠᱷᱩᱫ ᱡᱟᱦᱟᱸᱭ ᱠᱚ ᱠᱷᱮᱨᱣᱟᱞ ᱦᱚᱯᱚᱱ ᱠᱟᱱᱟ ᱵᱚ, ᱡᱟᱦᱟᱸᱭ ᱥᱟᱱᱛᱟᱲ ᱢᱮᱱᱛᱮ ᱵᱚ ᱫᱟᱹᱵᱤᱭᱮᱫ ᱫᱚ, ᱟᱵᱚ ᱠᱷᱩᱫ ᱡᱷᱚᱛᱚ ᱜᱮ ᱠᱚᱲᱟᱢ ᱪᱮᱴᱟᱜ ᱠᱟᱛᱮ ᱠᱚ ᱞᱟᱹᱭ ᱢᱟᱥᱮ, ᱟᱵᱚᱨᱮᱱ ᱡᱟᱦᱟᱸᱭ ᱢᱟᱨᱟᱝ ᱵᱩᱨᱩ ᱡᱟᱦᱮᱨ ᱟᱭᱳ ᱵᱚ ᱥᱮᱵᱟ ᱠᱟᱱᱟ, ᱢᱤᱫᱴᱟᱝ ᱦᱚᱸ ᱵᱟᱢ ᱯᱟᱸᱡᱟ ᱧᱟᱢ ᱠᱚᱣᱟ᱾ ᱢᱤᱫᱴᱟᱝ ᱦᱚᱸ ᱵᱟᱢ ᱯᱟᱸᱡᱟ ᱧᱟᱢ ᱠᱚᱣᱟ᱾ ᱡᱷᱚᱛᱚ ᱚᱲᱟᱜ ᱨᱮ ᱪᱷᱟᱹᱛᱤᱠ ᱵᱚᱸᱜᱟ, ᱪᱷᱟᱹᱛᱤᱠ ᱵᱚᱸᱜᱟ ᱛᱮᱠᱚ ᱵᱚᱸᱜᱟ ᱵᱩᱨᱩᱜ ᱠᱟᱱᱟ᱾ ᱢᱮᱱᱠᱷᱟᱱ ᱦᱚᱲ ᱥᱟᱢᱟᱝ ᱨᱮᱫᱚ ᱞᱟᱹᱭᱟ, "ᱵᱟᱝ, ᱤᱧ ᱡᱟᱦᱮᱨ ᱵᱚᱸᱜᱟ ᱥᱟᱱᱛᱟᱲ ᱠᱟᱹᱱᱟᱹᱧ᱾" ᱩᱱᱤ ᱵᱷᱟᱹᱜᱤ ᱞᱮᱠᱟᱢ ᱠᱩᱞᱤ ᱞᱮᱠᱷᱟᱱ, "ᱢᱟᱥᱮ ᱞᱟᱹᱭ ᱢᱮ, ᱢᱟᱨᱟᱝ ᱵᱩᱨᱩ ᱟᱡ ᱟᱭᱳ ᱟᱡ ᱵᱟᱵᱟ ᱫᱚ ᱚᱠᱚᱭ ᱠᱟᱱᱟᱭ?" ᱵᱟᱭ ᱞᱟᱹᱭ ᱫᱟᱲᱮᱭᱟᱜᱼᱟ᱾ ᱚᱱᱮ ᱛᱚ ᱵᱟᱦᱟ ᱜᱟᱲ ᱞᱤᱧ ᱪᱟᱞᱟᱣ ᱞᱮᱱᱟ ᱦᱚᱞᱟ ᱢᱟᱫᱷᱮᱨ ᱜᱮ, ᱚᱱᱟ ᱤᱥᱥᱚᱨ ᱨᱮᱱ ᱟᱭᱳ ᱚᱲᱟᱜ ᱜᱚᱢᱠᱮ ᱞᱟᱹᱭ ᱠᱮᱫ ᱜᱮᱭᱟ ᱡᱮ ᱟᱞᱮ ᱫᱚ ᱥᱟᱨᱱᱟ ᱫᱷᱚᱨᱚᱢ ᱦᱚᱲ, ᱟᱞᱮ ᱫᱚ ᱡᱟᱦᱮᱨ ᱵᱚᱸᱜᱟ, ᱟᱞᱮ ᱫᱚ ᱦᱟᱺᱰᱤ ᱵᱚᱸᱜᱟ ᱥᱟᱱᱛᱟᱲ ᱠᱟᱱᱟ᱾ ᱦᱟᱺᱰᱤ ᱵᱚᱸᱜᱟ ᱥᱟᱱᱛᱟᱲ᱾ ᱦᱟᱺᱰᱤ ᱫᱚ ᱚᱠᱟ ᱨᱮᱠᱚ ᱵᱚᱸᱜᱟᱭᱟ? ᱚᱠᱚᱭ ᱦᱚᱸ ᱵᱟᱠᱚ ᱵᱟᱲᱟᱭᱟ᱾ ᱟᱫᱚ ᱱᱚᱝᱠᱟᱱᱟᱜ ᱠᱤᱪᱷᱩ ᱫᱚᱠᱚ ᱵᱟᱲᱟᱭ ᱜᱮ ᱛᱟᱵᱚᱱᱟ, ᱠᱤᱪᱷᱩ ᱫᱚ ᱵᱮᱥᱤᱨ ᱵᱷᱟᱜᱽ ᱜᱮ ᱵᱟᱠᱚ ᱵᱟᱲᱟᱭ ᱛᱟᱵᱚᱱᱟ᱾ ᱚᱱᱮ ᱚᱱᱠᱟ᱾ ᱦᱮᱸ, ᱟᱵᱚᱨᱮᱱ ᱟᱵᱚ ᱜᱮ ᱵᱟᱵᱚ ᱥᱮᱵᱟ ᱠᱚᱣᱟ, ᱵᱟᱵᱚ ᱠᱩᱥᱤᱭᱟᱠᱚᱣᱟ, ᱛᱟᱦᱚᱞᱮ ᱟᱢ ᱫᱚ ᱪᱤᱠᱟᱹᱛᱮ ᱵᱷᱟᱹᱜᱤᱢ ᱛᱟᱦᱮᱱᱟ, ᱱᱟᱯᱟᱭᱮᱢ ᱛᱟᱦᱮᱱᱟ? ᱟᱢ ᱢᱟ ᱛᱚᱠᱷᱚᱱ ᱦᱟᱹᱱᱤ ᱞᱟᱹᱭᱟᱢᱟᱭ, ᱟᱢᱟᱜ ᱤᱭᱟᱹ ᱞᱩᱛᱩᱨ ᱠᱟᱹᱦᱩ ᱟᱹᱛᱠᱤᱨ ᱠᱮᱫ ᱫᱚ, ᱟᱢ ᱩᱱᱤ ᱯᱤᱪᱷᱚᱱ ᱨᱮᱢ ᱫᱟᱹᱲ ᱠᱟᱜᱼᱟ᱾ ᱵᱟᱢ ᱧᱮᱞ ᱞᱮᱜᱼᱟ ᱡᱮ ᱟᱢᱟᱜ ᱞᱩᱛᱩᱨ ᱥᱟᱹᱨᱤ ᱠᱚᱡ ᱢᱮᱱᱟᱜᱼᱟ ᱥᱮ ᱵᱟᱝᱟ? ᱱᱚᱜᱼᱚ ᱱᱚᱝᱠᱟ ᱠᱟᱱᱟᱭ ᱨᱚᱵᱤᱱ ᱦᱮᱢᱵᱨᱚᱢ ᱫᱚ᱾ ᱦᱮᱸ᱾ ᱚᱱᱟᱜᱮ ᱟᱫᱚ ᱡᱟᱦᱟᱸ ᱞᱮᱠᱟ ᱱᱚᱣᱟ ᱫᱚ ᱩᱱᱤᱭᱟᱜ ᱠᱩᱠᱞᱤ ᱟᱨ ᱮᱱᱥᱟᱨ ᱫᱚ ᱱᱚᱝᱠᱟ ᱠᱟᱱ ᱛᱟᱭᱟ, ᱭᱮᱥ ᱚᱨ ᱱᱳ᱾ ᱵᱚᱸᱜᱟ ᱢᱮᱱᱟᱭᱟ, ᱛᱟᱦᱞᱮ ᱠᱷᱟᱱ ᱫᱚ ᱩᱫᱩᱜᱮᱢ, ᱟᱨ ᱵᱚᱸᱜᱟ ᱡᱩᱫᱤ ᱵᱟᱹᱱᱩᱭᱟ, ᱛᱟᱦᱞᱮ ᱠᱷᱟᱱ ᱫᱚ ᱮᱠᱟᱞ ᱜᱮ ᱵᱟᱫ ᱠᱟᱭ ᱢᱮ᱾ ᱟᱫᱚ ᱡᱩᱫᱤ ᱟᱢ ᱵᱚᱸᱜᱟ ᱨᱮᱱᱟᱜ ᱯᱨᱚᱢᱟᱱ ᱵᱟᱢ ᱮᱢ ᱫᱟᱲᱮᱭᱟᱜᱼᱟ, ᱛᱟᱦᱞᱮ ᱠᱷᱟᱱ ᱛᱚ ᱟᱵᱚᱣᱟᱜ ᱥᱟᱶᱛᱟ ᱦᱚᱸ ᱛᱚ ᱪᱟᱵᱟᱜ ᱛᱟᱵᱚᱱᱟ, ᱥᱮ ᱟᱵᱚᱣᱟᱜ ᱡᱟᱦᱮᱨ ᱠᱚᱦᱚᱸ ᱛᱚ ᱢᱟᱞᱚᱴ ᱞᱟᱜᱟᱜᱼᱟ᱾ ᱭᱮᱥ ᱟᱨ ᱱᱳ ᱫᱚ ᱚᱠᱚᱭ ᱠᱚ ᱞᱟᱹᱭᱟ? ᱡᱟᱦᱟᱸᱭ ᱨᱚᱲ ᱵᱟᱠᱚ ᱜᱟᱱᱟ, ᱩᱱᱠᱩ ᱠᱚ ᱞᱟᱹᱭᱟ᱾ ᱡᱟᱦᱟᱸᱭ ᱠᱚ ᱦᱮᱵᱞᱟ ᱜᱮᱭᱟ, ᱩᱱᱠᱩ ᱠᱚ ᱞᱟᱹᱭᱟ᱾ ᱦᱮᱸ, ᱟᱡ ᱡᱮ ᱞᱟᱹᱭᱟᱭ ᱭᱮᱥ ᱟᱨ ᱱᱳ, ᱡᱟᱦᱟᱸ ᱵᱚᱸᱜᱟ ᱢᱮᱱᱟᱜ ᱠᱚᱣᱟ ᱥᱮ ᱵᱟᱹᱱᱩᱜ ᱠᱚᱣᱟ, ᱤᱧᱤᱧ ᱞᱟᱹᱭᱟ ᱦᱳᱭ ᱢᱮᱱᱟᱜ ᱠᱚᱣᱟ, ᱢᱮᱱᱠᱷᱟᱱ ᱟᱢᱮᱢ ᱞᱟᱹᱭᱟ ᱵᱟᱹᱱᱩᱜ ᱠᱚᱣᱟ᱾ ᱵᱟᱹᱱᱩᱜ ᱠᱚ ᱠᱷᱟᱹᱛᱤᱨ ᱛᱮ ᱛᱮᱦᱮᱧ ᱟᱢ ᱡᱩᱠᱛᱤᱵᱟᱫᱤ ᱪᱤᱞᱤ ᱵᱤᱜᱽᱜᱟᱱ ᱡᱩᱠᱛᱤ ᱨᱮᱢ ᱫᱟᱹᱲ ᱟᱠᱟᱜᱼᱟ᱾ ᱟᱢ ᱨᱮᱱ ᱡᱩᱫᱤ ᱠᱚ ᱛᱟᱦᱮᱸ ᱠᱚᱜᱼᱟ ᱥᱮ, ᱵᱤᱜᱽᱜᱟᱱ ᱡᱩᱠᱛᱤ ᱥᱮ ᱪᱤᱞᱤ ᱤᱭᱟᱹ ᱨᱮᱫᱚ ᱵᱟᱢ ᱛᱟᱦᱮᱸ ᱠᱚᱜᱼᱟ᱾ ᱪᱮᱫᱟᱜ ᱥᱮ ᱵᱟᱝ ᱥᱟᱶᱛᱟ ᱪᱮᱛᱟᱱ ᱨᱮ ᱜᱚᱨᱚᱡᱽ ᱛᱟᱦᱮᱸ ᱠᱚᱜ ᱛᱟᱢᱟ᱾ ᱟᱢ ᱫᱚ ᱵᱟᱲᱟᱭ ᱜᱮ ᱵᱟᱢ ᱵᱟᱲᱟᱭᱟ, ᱴᱷᱟᱹᱣᱠᱟᱹ ᱜᱮ ᱵᱟᱢ ᱴᱷᱟᱹᱣᱠᱟᱹ ᱠᱚ ᱠᱷᱟᱱ ᱟᱢ ᱤᱭᱟᱹ ᱱᱳ ᱜᱮᱛᱚᱢ ᱞᱟᱹᱭᱟ᱾ ᱩᱱᱤᱭᱟᱜ ᱟᱫᱷᱟᱨ ᱛᱮ ᱡᱩᱫᱤ ᱱᱳᱜᱼᱟ, ᱛᱟᱦᱞᱮ ᱴᱳᱴᱟᱞ ᱟᱵᱚᱣᱟᱜ ᱥᱟᱱᱟᱢᱟᱜ ᱵᱚᱸᱜᱟ ᱵᱩᱨᱩ ᱨᱮᱱᱟᱜ ᱯᱩᱱᱟᱹᱭ ᱛᱷᱟᱱ, ᱡᱟᱦᱮᱨ ᱛᱷᱟᱱ, ᱢᱟᱹᱡᱷᱤ ᱛᱷᱟᱱ, ᱡᱟᱦᱟᱸ ᱛᱤᱱᱟᱹᱜ ᱜᱮ ᱟᱵᱚᱣᱟᱜ ᱢᱮᱱᱟᱜ ᱛᱟᱵᱚᱱᱟ, ᱜᱨᱟᱢ ᱯᱩᱡᱟᱹ, ᱯᱨᱚᱛᱛᱮᱠᱴᱤ ᱟᱵᱚ ᱵᱚᱱ ᱢᱟᱞᱚᱴ ᱠᱷᱟᱱ ᱟᱵᱚ ᱫᱚᱵᱚᱱ ᱟᱫ ᱩᱛᱟᱹᱨ ᱮᱱᱟ ᱛᱚ᱾ ᱟᱵᱚᱣᱟᱜ ᱢᱟᱱᱮ ᱡᱟᱦᱟᱸ ᱢᱟᱱᱮ ᱩᱯᱨᱩᱢ, ᱟᱭᱰᱮᱱᱴᱤᱴᱤ, ᱱᱚᱣᱟ ᱛᱚ ᱟᱫ ᱩᱛᱟᱹᱨᱚᱜᱼᱟ᱾ ᱦᱮᱸ, ᱚᱱᱟ ᱞᱟᱹᱜᱤᱫ ᱜᱮᱛᱚ ᱟᱡ ᱛᱮᱵᱚᱱ ᱪᱟᱞᱟᱜ ᱠᱷᱟᱱ ᱫᱚ᱾ ᱚᱱᱟ ᱞᱟᱹᱜᱤᱫ ᱜᱮᱛᱚ ᱟᱡ ᱢᱟᱠᱚ ᱜᱚᱲᱚ ᱦᱚᱪᱚ ᱟᱠᱟᱫᱮᱭᱟ, ᱡᱟᱛᱮ ᱠᱷᱮᱨᱣᱟᱞ ᱠᱚᱫᱚ ᱠᱚ ᱢᱩᱪᱷᱟᱹᱜ ᱢᱟ, ᱦᱤᱱᱫᱩ ᱨᱟᱥᱴᱨᱚ ᱵᱮᱱᱟᱜ ᱢᱟ᱾ ᱚᱱᱟ ᱠᱷᱟᱹᱛᱤᱨ ᱛᱮᱜᱮ ᱛᱚᱠᱚ ᱟᱡ ᱠᱚ ᱜᱚᱲᱚ ᱠᱟᱣᱫᱮᱭᱟ᱾ ᱟᱢ ᱨᱚᱲ ᱢᱮ, ᱟᱢ ᱨᱚᱲ ᱞᱮᱠᱷᱟᱱ ᱟᱞᱮ ᱞᱮ ᱜᱚᱲᱚ ᱟᱢᱟ᱾ ᱢᱟᱱᱮ ᱜᱩᱨᱩ ᱜᱚᱢᱠᱮ ᱡᱮᱢᱚᱱᱮ ᱞᱟᱹᱭ ᱟᱠᱟᱫ ᱜᱮᱭᱟ, ᱵᱚᱸᱜᱟ ᱠᱟᱛᱷᱟ ᱦᱚᱸᱭ ᱞᱟᱹᱭ ᱟᱠᱟᱫᱼᱟ, ᱥᱟᱱᱟᱢ ᱦᱚᱲ ᱠᱚ ᱞᱟᱹᱭ ᱟᱠᱟᱫᱼᱟ, ᱱᱩᱭ ᱫᱚ ᱠᱤᱱᱛᱩ ᱴᱳᱴᱟᱞᱮ ᱞᱟᱹᱭᱟ ᱤᱭᱮᱥ ᱚᱨ ᱱᱳ, ᱟᱨ ᱡᱩᱫᱤᱢ ᱱᱳᱭ ᱠᱷᱟᱱ ᱟᱢ ᱫᱚᱢ ᱱᱚᱣᱟ ᱫᱚ ᱯᱩᱨᱟᱹ ᱟᱢᱟᱜ ᱟᱭᱰᱮᱱᱴᱤᱴᱤ ᱜᱮᱢ ᱟᱫ ᱮᱫᱟ᱾ ᱦᱳᱭᱛᱚ, ᱟᱫᱚ ᱚᱱᱟᱴᱟᱜ ᱠᱷᱟᱹᱛᱤᱨ ᱜᱮᱛᱚ ᱪᱷᱟᱹᱛᱤᱠ ᱠᱚᱢᱟ ᱠᱚ ᱜᱚᱲᱚ ᱦᱚᱪᱚᱭᱮ ᱠᱟᱱ, ᱡᱟᱛᱮ ᱦᱤᱱᱫᱩ ᱨᱟᱥᱴᱨᱚ ᱵᱮᱱᱟᱜ, ᱡᱮᱱᱚ ᱵᱮᱱᱟᱣ ᱫᱟᱲᱮᱭᱟᱜ ᱢᱟᱠᱚ᱾ ᱟᱢ ᱥᱟᱶᱛᱟ ᱞᱚᱴᱚᱢᱚᱜ ᱛᱟᱢ, ᱞᱟᱸᱫᱩᱲᱚᱜ ᱛᱟᱢ, ᱫᱷᱟᱥᱩᱲᱚᱜ ᱛᱟᱢ, ᱟᱢᱟᱜ ᱫᱚ ᱵᱟᱹᱧ ᱧᱮᱞᱮᱜᱼᱟ᱾ ᱤᱧᱟᱹᱜ ᱦᱤᱱᱫᱩ ᱨᱟᱥᱴᱨᱚ ᱵᱮᱱᱟᱣ ᱞᱟᱹᱜᱤᱫ ᱡᱟᱛᱮ ᱦᱚᱨ ᱰᱟᱦᱟᱨᱤᱧ ᱢᱟᱜ ᱟᱹᱧ ᱢᱮ, ᱟᱢᱜᱮ ᱟᱢ ᱢᱟᱜ ᱟᱹᱧ ᱢᱮ, ᱟᱢᱨᱮᱱ ᱥᱟᱶᱛᱟ ᱨᱮᱱ ᱦᱚᱲ ᱢᱟᱜ ᱞᱚᱴᱚᱢ ᱪᱟᱵᱟ ᱠᱚᱢ, ᱤᱧ ᱱᱚᱣᱟ ᱤᱭᱟᱹ ᱫᱷᱟᱹᱨᱛᱤ ᱨᱮ ᱢᱤᱫᱴᱟᱝ ᱨᱟᱝᱠᱟ ᱪᱟᱲᱟᱝ ᱢᱚᱱᱫᱤᱨᱤᱧ ᱵᱮᱱᱟᱣᱟ, ᱦᱤᱱᱫᱩ ᱨᱟᱥᱴᱨᱚᱧ ᱵᱮᱱᱟᱣᱟ᱾ ᱦᱮᱸ, ᱦᱚᱸᱜᱼᱚ ᱱᱚᱝᱠᱟ ᱠᱟᱛᱮᱫ ᱜᱮᱛᱚ ᱟᱵᱚᱣᱟᱜ ᱡᱷᱚᱛᱚᱣᱟᱜ ᱥᱚᱞᱚᱢ ᱞᱚᱴᱚᱢ ᱪᱟᱵᱟᱜ ᱠᱟᱱᱟ᱾ ᱟᱵᱚᱣᱟᱜ ᱡᱟᱹᱛ, ᱫᱷᱚᱨᱚᱢ, ᱟᱹᱨᱤᱪᱟᱹᱞᱤ, ᱱᱟᱭ ᱱᱮᱢᱟᱪᱟᱨ, ᱦᱚᱸᱜᱼᱚ ᱱᱚᱝᱠᱟᱱ ᱦᱚᱲ ᱠᱷᱟᱹᱛᱤᱨ ᱛᱮᱜᱮ ᱡᱷᱚᱛᱚᱣᱟᱜ ᱪᱟᱵᱟᱜ ᱠᱟᱱ ᱛᱟᱵᱚᱱᱟ᱾ ᱡᱩᱫᱤ ᱟᱨᱦᱚᱸᱭ ᱞᱟᱹᱭ ᱠᱟᱜᱼᱟᱭ ᱥᱮ ᱡᱮ ᱛᱤᱨᱭᱳ ᱛᱮ ᱦᱟᱱᱮ ᱡᱟᱦᱟᱸᱭ, ᱦᱚᱸ, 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 ᱛᱤᱞᱠᱟᱹ, ᱟᱨ ᱚᱱᱟ ᱛᱮᱜᱮ ᱟᱹᱞᱤᱧ ᱞᱤᱧ ᱢᱮᱛᱟᱭ ᱠᱟᱱᱟ ᱡᱮ ᱟᱹᱞᱤᱧᱟᱜ ᱩᱱᱟᱹᱜ ᱜᱟᱱ ᱫᱟᱲᱮ ᱟᱹᱣᱨᱤᱭᱟᱛᱟᱞᱤᱧᱟ ᱡᱮ ᱛᱤᱞᱠᱟᱹ ᱢᱟᱹᱡᱷᱤᱭᱟᱜ ᱱᱟᱜᱟᱢ ᱞᱤᱧ ᱵᱚᱫᱚᱞᱟ, ᱚᱱᱟ ᱠᱷᱟᱹᱛᱤᱨ ᱟᱹᱞᱤᱧ ᱛᱚ ᱚᱱᱠᱟ ᱵᱟᱹᱞᱤᱧ ᱨᱚᱲ ᱫᱟᱲᱮᱭᱟᱜᱼᱟ ᱥᱮ᱾ ᱟᱫᱚ ᱟᱡ ᱮ ᱢᱮᱱᱮᱫᱼᱟ ᱥᱚᱢᱯᱩᱨᱱᱚ ᱡᱮ ᱚᱱᱟ ᱫᱚ ᱢᱤᱪᱷᱟᱹ ᱜᱮᱭᱟ ᱢᱮᱱᱛᱮ, ᱠᱟᱨᱚᱱ ᱱᱤᱛᱚᱜ ᱵᱟᱠᱚ ᱢᱟᱜᱚᱜ ᱠᱟᱱᱟ᱾ ᱟᱫᱚ ᱚᱱᱟ ᱫᱚ ᱟᱹᱞᱤᱧ ᱦᱟᱸᱜ ᱚᱱᱠᱟ ᱞᱮᱠᱟᱛᱮ ᱩᱱᱤᱭᱟᱜ ᱠᱟᱛᱷᱟ ᱨᱮ ᱮᱱᱥᱟᱨ ᱵᱟᱹᱞᱤᱧ ᱮᱢ ᱛᱟᱦᱚᱞᱮ ᱚᱱᱠᱟᱱᱟᱜ ᱜᱮ ᱛᱤᱞᱠᱟᱹ ᱢᱟᱹᱡᱷᱤ ᱡᱟᱦᱟᱸ ᱩᱱ ᱚᱠᱛᱚ ᱡᱟᱦᱟᱸ ᱚᱱᱚᱞᱤᱭᱟᱹ ᱠᱚᱠᱚ ᱚᱞ ᱨᱟᱠᱟᱵ ᱟᱠᱟᱫ ᱫᱚ, ᱟᱭᱟᱜ ᱡᱩᱠᱛᱤ ᱛᱮᱫᱚ ᱚᱱᱟ ᱫᱚ ᱮᱲᱮ ᱜᱮᱭᱟ᱾ ᱟᱭᱟᱜ ᱡᱩᱠᱛᱤ ᱛᱮᱫᱚ ᱮᱲᱮ ᱜᱮᱭᱟ᱾ ᱟᱡ ᱫᱚᱭ ᱢᱮᱱᱟ ᱚᱱᱟ ᱫᱚ ᱮᱲᱮ ᱜᱮᱭᱟ᱾ ᱱᱤᱛᱚᱜ ᱮᱲᱮ ᱜᱮᱭᱟ᱾ ᱠᱟᱱᱟ ᱱᱚᱣᱟ ᱦᱤᱥᱟᱹᱵ ᱛᱟᱦᱚᱞᱮ ᱟᱡ ᱱᱤᱛᱚᱜ ᱡᱟᱦᱟᱸᱭ ᱚᱞ ᱞᱟᱹᱜᱤᱫ ᱫᱚ, ᱟᱡ ᱡᱟᱦᱟᱸ ᱮᱲᱮᱭᱟᱜ ᱮ ᱥᱚᱫᱚᱨ ᱞᱟᱹᱜᱤᱫ ᱫᱚ, ᱟᱡ ᱚᱱᱟ ᱥᱟᱹᱨᱤ ᱦᱚᱪᱚᱭ ᱞᱟᱹᱜᱤᱫ᱾ ᱟᱡ ᱱᱤᱛᱚᱜ ᱡᱟᱦᱟᱸ ᱮᱲᱮᱭᱟᱜ ᱮ ᱨᱚᱲ ᱠᱟᱱ, ᱚᱱᱟ ᱫᱚ ᱥᱟᱹᱨᱤ ᱦᱚᱪᱚᱭ ᱞᱟᱹᱜᱤᱫ᱾ ᱛᱮᱦᱮᱧ ᱤᱧ ᱦᱚᱸ ᱚᱱᱟᱜᱤᱧ ᱞᱟᱹᱭᱟ, ᱡᱩᱫᱤ ᱟᱢ ᱥᱟᱹᱨᱤᱜᱮ ᱡᱟᱱᱟᱢ ᱞᱮᱱᱟᱢ ᱟᱭᱳ ᱠᱚᱞᱮ ᱠᱷᱚᱱ ᱥᱮ ᱟᱭᱳᱣᱟᱜ ᱞᱟᱡ ᱠᱷᱚᱱ, ᱛᱟᱦᱞᱮ ᱡᱟᱦᱟᱸ ᱰᱟᱦᱟᱨ ᱛᱮᱢ ᱦᱮᱡ ᱟᱠᱟᱱᱟ, ᱚᱱᱟ ᱰᱟᱦᱟᱨ ᱫᱚᱢ ᱧᱮᱞ ᱛᱟᱨᱟ ᱟᱠᱟᱫ ᱜᱮᱭᱟ᱾ ᱚᱱᱟ ᱰᱟᱦᱟᱨ ᱛᱮ ᱛᱟᱦᱞᱮ ᱫᱮᱥᱮ ᱵᱚᱞᱚᱱ ᱢᱮ, ᱥᱮᱱ ᱨᱩᱣᱟᱹᱲᱚᱜ ᱢᱮ ᱚᱠᱟ ᱠᱷᱚᱱᱮᱢ ᱦᱮᱡ ᱟᱠᱟᱱ᱾ ᱦᱳᱭ᱾ ᱟᱢ ᱢᱟᱢ ᱧᱮᱞ ᱛᱟᱨᱟ ᱟᱠᱟᱫᱼᱟ᱾ ᱮᱱᱟᱝ ᱛᱤᱞᱠᱟᱹ ᱢᱟᱹᱡᱷᱤ ᱛᱤᱨᱭᱳ ᱛᱮ ᱢᱮᱨᱚᱢᱮ ᱢᱟᱜ ᱞᱮᱫᱮᱭᱟ, ᱵᱟᱢ ᱧᱮᱞ ᱟᱠᱟᱫᱼᱟ? ᱟᱭᱳ ᱠᱚᱞᱮ ᱞᱟᱡ ᱠᱷᱚᱱ ᱡᱟᱦᱟᱸ ᱦᱚᱨ ᱛᱮᱢ ᱩᱰᱩᱠ ᱠᱟᱱᱟ, ᱚᱱᱟ ᱫᱚᱢ ᱧᱮᱞ ᱛᱟᱨᱟ ᱟᱠᱟᱫᱼᱟ? ᱚᱸᱰᱮ ᱫᱚᱢ ᱵᱚᱞᱚ ᱫᱟᱲᱮᱭᱟᱜ ᱜᱮᱭᱟ, ᱢᱟᱥᱮ ᱵᱚᱞᱚᱱ ᱢᱮ᱾ ᱟᱫᱚ ᱟᱹᱞᱤᱧᱟᱜ ᱱᱚᱣᱟ ᱪᱮᱞᱮᱧᱡᱽ ᱛᱟᱦᱮᱸᱭᱮᱱᱟ᱾ ᱢᱟᱨᱟᱝ ᱠᱩᱠᱞᱤ ᱱᱚᱣᱟ ᱜᱮ ᱠᱟᱱᱟ, ᱡᱩᱫᱤ ᱱᱚᱣᱟ ᱢᱤᱫᱴᱮᱱ ᱢᱟᱨᱟᱝ ᱠᱩᱠᱞᱤ ᱠᱟᱱᱟ, ᱡᱟᱭᱦᱳᱠ, ᱡᱩᱠᱛᱤᱵᱟᱫᱤ ᱟᱵᱚᱣᱟᱜ ᱢᱮᱱᱟᱜ ᱛᱟᱵᱚᱱ ᱜᱮᱭᱟ, ᱥᱟᱭᱮᱱᱥ ᱦᱚᱸ ᱢᱮᱱᱟᱜ ᱛᱟᱵᱚᱱᱟ, ᱠᱤᱱᱛᱩ ᱥᱟᱭᱮᱱᱥ ᱪᱮᱛᱟᱱ ᱨᱮ ᱡᱩᱫᱤ ᱢᱤᱫᱴᱮᱱ ᱟᱹᱞᱤᱧ ᱥᱟᱶᱛᱟ ᱟᱹᱵᱤᱱᱟᱜ, ᱢᱟᱱᱮ, ᱢᱟᱭᱤᱱᱰ ᱨᱮ ᱱᱚᱣᱟ ᱦᱮᱡ ᱮᱱᱟ, ᱢᱟᱱᱮ ᱥᱟᱭᱮᱱᱥ ᱪᱮᱫ ᱵᱟᱭ ᱫᱟᱲᱮᱭᱟᱜ ᱠᱟᱱᱟ, ᱡᱚᱛᱚ ᱜᱮ ᱫᱟᱲᱮᱭᱟᱜ ᱠᱟᱱᱟ, A to Z ᱮ ᱫᱟᱲᱮᱭᱟᱜ ᱠᱟᱱᱟ, ᱴᱷᱤᱠ ᱜᱮᱭᱟ᱾ ᱠᱤᱱᱛᱩ ᱢᱤᱫᱴᱮᱱ ᱠᱚᱱᱯᱷᱤᱭᱩᱡᱽ ᱨᱮ ᱟᱹᱞᱤᱧ ᱦᱚᱸ ᱢᱮᱱᱟᱜ ᱞᱤᱧᱟᱹ, ᱛᱟᱦᱚᱞᱮ ᱠᱷᱟᱱ ᱱᱩᱠᱩ ᱥᱟᱭᱮᱱᱥ ᱥᱮ ᱰᱟᱠᱛᱟᱨ ᱠᱚ ᱡᱟᱦᱟᱸᱭ ᱜᱮ ᱡᱤᱣᱤ ᱪᱮᱫᱟᱜ ᱢᱤᱫᱴᱮᱱ ᱦᱚᱲᱟᱜ ᱦᱚᱲᱢᱚ ᱨᱮ ᱵᱟᱭ ᱵᱟᱹᱭᱥᱟᱹᱣ ᱫᱟᱲᱮᱭᱟᱜ ᱠᱟᱱᱟ? ᱚᱱᱟᱴᱟᱜ ᱜᱮ, ᱡᱤᱣᱤ ᱪᱮᱫᱟᱜ ᱵᱟᱭ ᱟᱹᱞᱤᱧ ᱞᱤᱧ ᱞᱟᱹᱭ ᱞᱮᱜᱮ᱾ ᱢᱟᱱᱮ ᱢᱤᱫᱴᱮᱱ, ᱟᱵᱚ ᱫᱚᱵᱚᱱ ᱢᱚᱱᱮᱭᱟ ᱡᱮ ᱡᱮᱢᱚᱱ ᱢᱚᱴᱚᱨ ᱥᱟᱭᱠᱮᱞ ᱨᱮ ᱡᱚᱠᱷᱚᱱ ᱥᱩᱱᱩᱢ ᱛᱟᱦᱮᱱᱟ ᱩᱱ ᱥᱚᱢᱚᱭᱮ ᱫᱟᱹᱲ ᱮᱫᱟ, ᱵᱟᱹᱠᱤ ᱥᱚᱢᱚᱭ ᱧᱩᱨᱩ ᱜᱮ ᱛᱟᱦᱮᱱᱟ᱾ ᱚᱱᱠᱟ ᱜᱮ ᱡᱩᱫᱤ ᱱᱚᱣᱟ ᱦᱚᱲᱢᱚ ᱨᱮ ᱡᱤᱣᱤ ᱛᱟᱦᱮᱱᱟ, ᱩᱱ ᱥᱚᱢᱚᱭ ᱜᱮ ᱟᱢ ᱡᱚᱛᱚ ᱠᱤᱪᱷᱩᱢ ᱨᱚᱲᱟᱢ, ᱞᱟᱸᱫᱟᱭᱟᱢ, ᱫᱷᱟᱹᱨᱛᱤ ᱨᱮᱢ ᱴᱩᱸᱰᱟᱹᱝᱚᱜᱼᱟ, ᱡᱤᱣᱤ ᱵᱟᱹᱱᱩᱜᱼᱟ, ᱟᱢ ᱫᱟᱹᱲ ᱠᱮᱫᱟ᱾ ᱢᱮᱱᱠᱷᱟᱱ ᱵᱟᱥᱛᱚᱵ ᱨᱮᱵᱚᱱ ᱧᱮᱞ ᱧᱟᱢ ᱮᱫᱟ ᱡᱮ ᱢᱚᱴᱚᱨ ᱥᱟᱭᱠᱮᱞ ᱫᱟᱹᱲᱟᱜ ᱠᱟᱱᱟ ᱪᱮᱫ ᱛᱮ? ᱥᱩᱱᱩᱢ ᱛᱮ᱾ ᱢᱮᱱᱠᱷᱟᱱ ᱦᱚᱲᱟᱜ ᱦᱚᱲᱢᱚ ᱫᱚ ᱪᱮᱫ ᱛᱮᱭ ᱫᱟᱹᱲᱟᱜ ᱠᱟᱱᱟ? ᱡᱤᱣᱤ ᱫᱚ ᱚᱠᱟᱴᱟᱜ ᱠᱚ ᱢᱮᱛᱟᱜᱼᱟ? ᱪᱮᱫ ᱚᱴᱟᱝ ᱮᱱᱛᱮ ᱟᱨ ᱪᱮᱫ ᱦᱮᱡ ᱟᱫᱮ ᱛᱮ ᱱᱩᱭ ᱱᱚᱣᱟᱭ, ᱢᱟᱱᱮ ᱪᱮᱫ ᱡᱚᱱᱢᱚ ᱟᱹᱜᱩ ᱠᱮᱫ ᱛᱮ ᱱᱩᱭ ᱱᱚᱝᱠᱟᱭ ᱴᱩᱸᱰᱟᱹᱝᱚᱜ ᱠᱟᱱᱟ? ᱟᱨ ᱪᱮᱫ ᱚᱴᱟᱝ ᱮᱱᱛᱮ ᱟᱡ ᱱᱤᱛᱚᱜ ᱢᱚᱴᱚᱨ ᱥᱟᱭᱠᱮᱞ ᱞᱮᱠᱟ ᱛᱤᱸᱜᱩ ᱜᱮᱭ ᱛᱟᱦᱮᱸᱭᱮᱱᱟ? ᱟᱫᱚ ᱚᱱᱟ ᱡᱤᱱᱤᱥ ᱫᱚ ᱵᱳᱭᱜᱟᱱ ᱦᱚᱸ ᱟᱹᱣᱨᱤ ᱠᱚ ᱞᱟᱹᱭᱟ ᱡᱮ ᱦᱚᱸᱜᱼᱚ ᱱᱚᱣᱟ ᱚᱴᱟᱝ ᱮᱱᱟ, ᱱᱚᱣᱟ ᱦᱮᱡ ᱮᱱᱟ, ᱚᱱᱟ ᱫᱚ ᱟᱹᱣᱨᱤ ᱵᱚᱱ ᱥᱟᱵ ᱫᱟᱲᱮᱭᱟᱜᱼᱟ᱾ ᱟᱨ ᱢᱤᱫᱴᱮᱱ ᱡᱤᱱᱤᱥ ᱡᱟᱦᱟᱸᱧ ᱞᱟᱹᱭ ᱠᱮᱜᱼᱟ, ᱡᱟᱦᱟᱸ ᱤᱧ ᱠᱟᱹᱴᱤᱡ ᱞᱟᱦᱟᱧ ᱞᱟᱹᱭᱮᱫ ᱛᱟᱦᱮᱸ ᱠᱟᱱᱟ, ᱡᱮ ᱪᱮᱫᱟᱜ ᱡᱤᱣᱤ ᱵᱟᱠᱚ ᱮᱢ ᱫᱟᱲᱮᱭᱟᱠᱚ ᱠᱟᱱᱟ, ᱥᱟᱭᱮᱱᱥ ᱡᱩᱫᱤ ᱩᱱᱟᱹᱜ ᱜᱮ ᱰᱮᱵᱷᱞᱚᱯ ᱟᱠᱟᱱ ᱠᱷᱟᱱ? ᱟᱫᱚ ᱦᱚᱸᱜᱼᱚ ᱱᱟ ᱢᱤᱫᱴᱮᱱ ᱥᱟᱹᱨᱤᱜᱮ ᱠᱚᱱᱯᱷᱤᱭᱩᱡᱚᱱ ᱠᱚᱥᱪᱮᱱ᱾ ᱟᱫᱚ ᱱᱚᱣᱟ ᱠᱩᱠᱞᱤ ᱠᱚᱫᱚ ᱵᱤᱜᱽᱜᱟᱱ ᱡᱩᱠᱛᱤᱵᱟᱫᱤ ᱴᱷᱮᱱ ᱜᱮ ᱧᱟᱢᱚᱜᱼᱟ ᱜᱚᱝᱠᱮ᱾ ᱦᱳᱭ᱾ ᱦᱮᱸ, ᱟᱫᱚ ᱚᱱᱟ ᱫᱚ ᱦᱟᱸᱜ ᱩᱱᱤ ᱜᱮ ᱠᱩᱞᱤ ᱛᱟᱵᱚᱱ ᱢᱮ᱾ ᱟᱵᱚ ᱫᱚᱵᱚ ᱵᱟᱲᱟᱭᱟ, ᱟᱵᱚ ᱫᱚ ᱵᱚᱸᱜᱟ ᱵᱩᱨᱩ ᱴᱷᱮᱱ ᱜᱮ ᱦᱚᱭ ᱡᱤᱣᱤ ᱦᱟᱥᱟ ᱦᱚᱲᱢᱚ ᱢᱮᱱᱟᱜ ᱛᱟᱵᱚᱱᱟ᱾ ᱩᱱᱠᱩ ᱜᱮ ᱚᱝ ᱠᱟᱛᱮ ᱫᱷᱟᱹᱨᱛᱤ ᱨᱮᱠᱚ ᱮᱢ ᱠᱟᱜᱼᱟ, ᱫᱷᱟᱹᱨᱛᱤ ᱨᱮᱠᱚ ᱟᱹᱜᱩ ᱟᱠᱟᱫ ᱵᱮᱱᱟ᱾ ᱦᱮᱸ᱾ ᱦᱳᱭ᱾ ᱦᱚᱲᱢᱚ ᱨᱮ ᱦᱟᱥᱟ ᱢᱟᱹᱭᱞᱟᱹ ᱛᱮ ᱵᱮᱱᱟᱣ ᱠᱟᱛᱮ, ᱦᱟᱥᱟ ᱦᱟᱹᱥᱤᱞ ᱵᱮᱱᱟᱣ ᱠᱟᱛᱮ ᱟᱵᱚ ᱠᱚ ᱦᱚᱲᱢᱚ ᱢᱟᱹᱭᱞᱟᱹ ᱚᱝ ᱠᱟᱛᱮ ᱡᱤᱣᱤ ᱠᱚ ᱮᱢ ᱠᱟᱜ ᱵᱚᱱᱟ᱾ ᱟᱵᱚ ᱫᱚ ᱚᱝ ᱨᱮᱭᱟᱜ ᱜᱮ ᱡᱤᱣᱤ ᱠᱟᱱ ᱛᱟᱵᱚᱱᱟ᱾ ᱟᱨ ᱵᱟᱹᱠᱤᱭᱟᱜ ᱡᱩᱫᱤ ᱚᱠᱟ ᱵᱤᱜᱽᱜᱟᱱ ᱡᱩᱠᱛᱤ ᱛᱮ ᱧᱮᱞᱮᱜᱼᱟ ᱮᱴᱟᱜ ᱞᱮᱠᱟ, ᱚᱱᱟ ᱫᱚ ᱟᱡ ᱮ ᱞᱟᱹᱭ ᱛᱟᱵᱚᱱᱟ᱾ ᱦᱮᱸ᱾ ᱱᱚᱣᱟ ᱫᱚ ᱥᱚᱛᱛᱤ ᱜᱮ ᱟᱹᱰᱤ ᱢᱟᱨᱟᱝ ᱵᱮᱯᱟᱨ ᱠᱟᱱ ᱜᱮᱭᱟ, ᱠᱟᱨᱚᱱ ᱠᱳᱱᱳ ᱫᱤᱱ ᱦᱚᱸ ᱩᱱᱤ ᱦᱚᱲᱢᱚ ᱢᱟᱱᱮ ᱪᱟᱵᱟ ᱩᱛᱟᱹᱨ ᱮᱱᱟ, ᱢᱟᱱᱮ ᱚᱱᱟ ᱨᱮᱫᱚ ᱠᱳᱱᱳ ᱫᱤᱱ ᱜᱮ ᱡᱤᱣᱤ ᱵᱟᱠᱚ ᱥᱮᱴ ᱫᱟᱲᱮᱭᱟᱜ ᱠᱟᱱᱟ᱾ ᱟᱵᱚ ᱩᱱᱤ ᱫᱚᱵᱚᱱ ᱢᱟᱲᱜᱷᱟᱴᱤ ᱵᱚᱱ ᱤᱫᱤ ᱛᱮᱜᱮ ᱦᱩᱭᱩᱜ ᱠᱟᱱ ᱛᱟᱵᱚᱱᱟ ᱡᱮ ᱱᱩᱭ ᱫᱚ ᱦᱟᱯᱮ ᱡᱟᱦᱟᱸ ᱞᱮᱠᱟᱛᱮ ᱡᱤᱣᱤᱧ ᱥᱮᱴᱟᱭ ᱜᱮᱭᱟ, ᱢᱮᱱᱠᱷᱟᱱ ᱚᱱᱟ ᱫᱚ ᱠᱳᱭ ᱥᱟᱭᱮᱱᱥ ᱠᱳᱭ ᱪᱮᱫ ᱦᱚᱸ ᱵᱟᱹᱱᱩᱜᱼᱟ᱾ ᱪᱮᱫᱟᱜ ᱱᱚᱝᱠᱟ? ᱟᱫᱚ ᱚᱱᱟᱴᱟᱜ ᱫᱚ ᱠᱚᱥᱪᱮᱱ ᱫᱚ ᱢᱤᱫᱴᱮᱱ ᱠᱟᱱᱟ, ᱢᱟᱱᱮ ᱥᱚᱛᱛᱤ ᱜᱮ ᱡᱩᱠᱛᱤ ᱪᱮᱛᱟᱱ ᱨᱮ, ᱥᱟᱭᱮᱱᱥ ᱪᱮᱛᱟᱱ ᱨᱮ᱾ ᱚᱱᱟᱴᱟᱜ ᱟᱡ ᱴᱷᱮᱱ ᱛᱮᱞᱟ ᱧᱟᱢᱚᱜᱼᱟ, ᱡᱮᱦᱮᱛᱩ ᱟᱡ ᱵᱤᱜᱽᱜᱟᱱ ᱡᱩᱠᱛᱤᱵᱟᱫᱤ ᱠᱟᱱᱟᱭ᱾ ᱦᱮᱸ᱾ ᱦᱳᱭ ᱜᱚᱝᱠᱮ᱾ ᱴᱷᱤᱠ ᱜᱮᱭᱟ ᱢᱟ, ᱟᱨ ᱚᱱᱟᱜᱮ ᱟᱨ ᱡᱟᱦᱟᱱᱟᱜ ᱠᱚ ᱡᱩᱫᱤ ᱱᱚᱝᱠᱟᱱᱟᱜ ᱯᱚᱭᱮᱱᱴ ᱠᱚ? ᱦᱳᱭ, ᱟᱨ ᱚᱱᱟᱜᱮ ᱟᱡ ᱦᱚᱸ ᱠᱟᱹᱴᱤᱡ ᱠᱩᱞᱤᱭᱮ ᱵᱤᱱ, ᱟᱡ ᱩᱱᱟᱹᱜ ᱜᱮ ᱡᱩᱠᱛᱤᱵᱟᱫᱤ ᱠᱟᱱᱟᱭ, ᱛᱟᱦᱚᱞᱮ ᱡᱤᱣᱤ ᱪᱮᱫᱟᱜ ᱮ ᱦᱟᱲᱟᱢ ᱦᱚᱪᱚᱭᱮᱫᱼᱟ? ᱢᱟᱱᱮ ᱦᱚᱲᱢᱚ ᱨᱮᱭᱟᱜ ᱡᱟᱦᱟᱸ ᱨᱩᱯ ᱡᱩᱣᱟᱹᱱ ᱪᱮᱫᱟᱜ ᱮ ᱦᱟᱲᱟᱢ ᱦᱚᱪᱚᱭᱮᱫᱼᱟ? ᱦᱮᱸ? ᱦᱳᱭ᱾ ᱦᱮᱸ? ᱤᱪᱪᱷᱟᱹ ᱢᱚᱛᱚ ᱛᱟᱦᱮᱸ ᱠᱟᱱᱟᱭ, ᱵᱤᱜᱽᱜᱟᱱ ᱯᱨᱚᱡᱩᱠᱛᱤ ᱠᱟᱱᱟᱭ, ᱛᱤᱱᱟᱹᱜ ᱢᱟᱱᱮ ᱱᱟᱣᱟ ᱱᱟᱣᱟ ᱯᱨᱚᱡᱩᱠᱛᱤ ᱡᱤᱱᱤᱥ ᱢᱮᱱᱟᱜᱼᱟ, ᱟᱡ ᱢᱟᱛᱚ ᱚᱱᱠᱟ ᱜᱮ ᱫᱚᱦᱚ ᱠᱮᱛᱟᱭᱟᱭ ᱦᱚᱲᱢᱚ ᱡᱤᱣᱤ᱾ ᱪᱮᱫᱟᱜ ᱦᱟᱲᱟᱢᱚᱜ ᱠᱟᱱᱟ, ᱪᱮᱫᱟᱜ ᱜᱩᱡᱩᱜ ᱠᱟᱱᱟ, ᱚᱱᱟ ᱠᱚᱦᱚᱸ ᱠᱟᱹᱴᱤᱡ ᱠᱩᱞᱤ ᱛᱟᱵᱚᱱ ᱵᱤᱱ᱾ ᱱᱤᱦᱟᱹᱛᱤ, ᱱᱤᱦᱟᱹᱛᱤ᱾ ᱦᱮᱸ? ᱟᱹᱞᱤᱧ ᱛᱩᱱᱠᱷᱤ ᱛᱚᱞᱟᱥ ᱨᱮ ᱢᱮᱱᱟᱜ ᱞᱤᱧᱟ, ᱟᱨ ᱚᱱᱮ ᱞᱤᱧ ᱢᱮᱱᱮᱫ ᱞᱮᱠᱟ ᱛᱟᱞᱟ ᱨᱮᱱ ᱦᱚᱲ ᱠᱟᱱᱟᱞᱤᱧ᱾ ᱱᱚᱛᱮ ᱦᱚᱸ ᱪᱟᱯ ᱠᱚ ᱮᱢᱟᱞᱤᱧᱟ, ᱦᱟᱱᱛᱮ ᱦᱚᱸ ᱪᱟᱯ ᱠᱚ ᱮᱢᱟᱞᱤᱧᱟ, ᱠᱤᱱᱛᱩ ᱟᱹᱞᱤᱧᱟᱜ ᱠᱩᱠᱞᱤ ᱫᱚ ᱵᱟᱱᱟ ᱦᱚᱲ ᱴᱷᱮᱱ ᱜᱮ ᱱᱚᱝᱠᱟ ᱜᱮ ᱛᱚᱸᱜᱮ ᱜᱮ ᱛᱟᱦᱮᱱᱟ᱾ ᱦᱮᱸ, ᱦᱮᱸ᱾ ᱟᱯᱮᱭᱟᱜ ᱡᱩᱠᱛᱤ ᱥᱚᱫᱚᱨ ᱯᱮ, ᱟᱨ ᱚᱱᱠᱟ ᱜᱮ ᱡᱟᱦᱟᱸᱭ ᱠᱚ ᱜᱚᱝᱠᱮ ᱠᱚ ᱢᱮᱱᱟᱜ ᱠᱚ, ᱩᱱᱠᱩ ᱴᱷᱮᱱ ᱦᱚᱸ ᱡᱩᱠᱛᱤ ᱞᱤᱧ ᱥᱚᱫᱚᱨᱟ᱾ ᱠᱟᱹᱭᱡᱟᱹ ᱛᱟᱯᱟᱢ ᱨᱮᱭᱟᱜ ᱫᱚ ᱠᱟᱛᱷᱟ ᱵᱟᱝ ᱠᱟᱱᱟ, ᱢᱮᱱᱠᱷᱟᱱ ᱥᱟᱶᱛᱟ ᱡᱚᱠᱷᱚᱱ ᱵᱮᱥ ᱠᱟᱹᱴᱩᱵ ᱛᱮᱠᱚ ᱩᱫᱩᱜ ᱮᱭᱟ, ᱛᱚᱠᱷᱚᱱ ᱫᱚ ᱟᱞᱮ ᱫᱚ ᱛᱷᱤᱨ ᱨᱮ ᱵᱟᱞᱮ ᱛᱟᱦᱮᱱᱟ᱾ ᱡᱟᱦᱟᱸᱭ ᱜᱮ ᱦᱩᱭᱩᱜ, ᱩᱱᱤ ᱡᱩᱠᱛᱤᱵᱟᱫᱤ ᱦᱩᱭᱩᱜ, ᱩᱱᱤ ᱯᱩᱞᱤᱥ ᱚᱯᱷᱤᱥᱟᱨ ᱦᱩᱭᱩᱜ, ᱟᱨ ᱡᱟᱦᱟᱸᱭ ᱜᱮ ᱦᱩᱭᱩᱜ, ᱦᱮᱸ, ᱟᱞᱮ ᱫᱚ ᱚᱠᱚᱭ ᱦᱚᱸ ᱵᱟᱞᱮ ᱟᱲᱟᱜᱮᱭᱟ᱾ ᱪᱮᱫᱟᱜ ᱥᱮ ᱵᱟᱝᱢᱟ ᱮᱴᱟᱜ ᱥᱟᱶᱛᱟ ᱦᱚᱸ ᱱᱚᱣᱟ ᱫᱷᱟᱹᱨᱛᱤ ᱛᱟᱞᱟ ᱨᱮᱜᱮ ᱢᱮᱱᱟᱜᱼᱟ, ᱟᱞᱮ ᱥᱟᱶᱛᱟ ᱦᱚᱸ ᱫᱷᱟᱹᱨᱛᱤ ᱛᱟᱞᱟ ᱨᱮᱜᱮ ᱛᱟᱦᱮᱱᱟ᱾ ᱟᱞᱮ ᱫᱚ ᱟᱞᱮ ᱞᱮᱠᱟ ᱛᱟᱦᱮᱸ ᱦᱚᱪᱚ ᱞᱮᱯᱮ, ᱟᱨ ᱟᱯᱮ ᱫᱚ ᱟᱯᱮ ᱞᱮᱠᱟ ᱛᱟᱦᱮᱱ ᱯᱮ᱾ ᱢᱟ, ᱤᱱᱟᱹ ᱠᱚ ᱞᱟᱹᱭ ᱠᱟᱛᱮ ᱛᱮᱦᱮᱧ ᱫᱚ ᱱᱟᱜ ᱞᱤᱧ ᱢᱩᱪᱟᱹᱫ ᱠᱮᱜᱼᱟ᱾ ᱱᱟᱭᱠᱮ ᱵᱟᱵᱟ ᱢᱤᱫ ᱵᱟᱨ ᱠᱟᱛᱷᱟ ᱡᱩᱫᱤ ᱞᱟᱹᱭ ᱠᱷᱟᱱ, ᱟᱫᱚ ᱢᱟ᱾ ᱴᱷᱤᱠ ᱜᱮᱭᱟ, ᱢᱟ ᱱᱟᱭᱠᱮ ᱵᱟᱵᱟ ᱢᱩᱪᱟᱹᱫ ᱨᱮ ᱡᱩᱫᱤ ᱚᱱᱠᱟᱱᱟᱜ ᱯᱚᱭᱮᱱᱴ ᱠᱚᱭ ᱫᱤᱥᱟᱹᱣ ᱟᱠᱟᱫ ᱠᱷᱟᱱ ᱢᱤᱫ ᱵᱟᱨ ᱯᱚᱭᱮᱱᱴ ᱮ ᱞᱟᱹᱭ ᱦᱚᱪᱚᱣᱟᱱ ᱟᱨ ᱵᱚᱱ ᱠᱮᱪᱮᱫᱟ᱾ ᱦᱮᱸ, ᱡᱚᱦᱟᱨ ᱜᱮ᱾ ᱦᱚᱸ, ᱢᱟ ᱡᱚᱦᱟᱨ᱾ ᱚᱠᱛᱚ ᱦᱚᱸ ᱟᱢᱫᱟ ᱜᱮ ᱦᱩᱭᱮᱱ ᱜᱮᱭᱟ, ᱟᱫᱚ ᱵᱮᱥᱤ ᱵᱟᱵᱚᱱ ᱛᱷᱩᱛᱤᱭᱟ, ᱦᱮᱸ ᱥᱮ? ᱟᱨ ᱛᱮᱦᱮᱧ ᱱᱚᱜᱼᱚᱭ ᱡᱮ ᱦᱟᱸᱜ ᱠᱚ ᱞᱟᱹᱭᱮᱜᱼᱟ, ᱞᱩᱜᱩ ᱵᱩᱨᱩ ᱠᱚ ᱫᱚᱠᱷᱚᱞᱚᱜ ᱠᱟᱱᱟ ᱥᱮ ᱢᱟᱨᱟᱝ ᱵᱩᱨᱩ ᱠᱚ ᱫᱚᱠᱷᱚᱞᱚᱜ ᱠᱟᱱᱟ, ᱦᱮᱸ, ᱚᱠᱚᱭ ᱫᱚᱠᱷᱚᱞᱮᱜᱼᱟ ᱚᱱᱟᱴᱟᱜ? ᱚᱠᱟ ᱞᱮᱠᱟ ᱵᱷᱟᱵᱛᱮ ᱫᱚᱠᱷᱚᱞᱚᱜ ᱠᱟᱱᱟ? ᱦᱮᱸ, ᱛᱮᱦᱮᱧ ᱱᱚᱰᱮ ᱵᱚᱱ ᱩᱭᱦᱟᱹᱨ ᱟᱹᱪᱩᱨ ᱢᱟ᱾ ᱛᱮᱦᱮᱧ ᱵᱩᱨᱩ ᱫᱚ ᱵᱩᱨᱩ ᱠᱟᱱᱟ, ᱫᱷᱤᱨᱤ ᱫᱚ ᱫᱷᱤᱨᱤ ᱠᱟᱱᱟ, ᱥᱮ ᱫᱟᱨᱮ ᱫᱚ ᱫᱟᱨᱮ ᱠᱟᱱᱟ᱾ ᱚᱸᱰᱮ ᱫᱚ ᱦᱟᱸᱜ ᱵᱚᱸᱜᱟ ᱵᱩᱨᱩ ᱫᱚᱠᱚ ᱵᱟᱝ ᱠᱟᱱᱟ ᱩᱱᱠᱩ ᱫᱚ, ᱟᱨ ᱵᱚᱸᱜᱟ ᱵᱩᱨᱩ ᱫᱚᱠᱚ ᱵᱚᱸᱜᱟ ᱵᱩᱨᱩ ᱠᱟᱱᱟ᱾ ᱛᱮᱦᱮᱧ ᱡᱚᱭᱱᱚ ᱠᱚ ᱯᱟᱨᱚᱥᱱᱟᱛᱷ ᱡᱟᱦᱟᱸ ᱤᱭᱟᱹ ᱚᱸᱰᱮ ᱠᱚ ᱫᱚᱠᱷᱚᱞᱮᱜᱼᱟ, ᱯᱟᱦᱟᱲ ᱠᱚ ᱫᱚᱠᱷᱚᱞᱮᱜᱼᱟ, ᱡᱟᱦᱟᱸ ᱵᱩᱨᱩ ᱠᱟᱱᱟ, ᱵᱩᱨᱩ ᱫᱚ ᱵᱩᱨᱩ ᱠᱟᱱᱟ, ᱡᱷᱚᱛᱚ ᱠᱷᱚᱱᱟᱜ ᱢᱟᱨᱟᱝ ᱵᱩᱨᱩ ᱠᱟᱱᱟ, ᱚᱱᱟᱛᱮ ᱢᱟᱨᱟᱝ ᱵᱩᱨᱩ ᱵᱚᱱ ᱞᱟᱹᱭᱟᱜ ᱠᱟᱱᱟ᱾ ᱢᱟᱨᱟᱝ ᱵᱩᱨᱩ ᱫᱚ ᱦᱟᱸᱜ ᱡᱟᱦᱟᱸᱭ ᱵᱚᱸᱜᱟ ᱠᱟᱱᱟᱭ, ᱵᱩᱨᱩ ᱫᱚ ᱵᱚᱸᱜᱟ ᱫᱚ ᱵᱟᱝ ᱠᱟᱱᱟᱭ᱾ ᱛᱮᱦᱮᱧ ᱪᱤᱠᱟᱹᱛᱮ ᱚᱱᱟ ᱠᱚ ᱫᱚᱠᱷᱚᱞᱮᱜᱼᱟ? ᱱᱚᱜᱼᱚ ᱱᱚᱝᱠᱟᱱ ᱢᱟᱹᱱᱢᱤ ᱠᱷᱟᱹᱛᱤᱨ, ᱡᱟᱦᱟᱸᱭ ᱢᱟᱹᱱᱢᱤ ᱵᱚᱸᱜᱟ ᱵᱩᱨᱩ ᱠᱷᱚᱱᱟᱜ, ᱵᱚᱸᱜᱟ ᱵᱩᱨᱩᱣᱟᱜ ᱡᱟᱦᱟᱸ ᱯᱟᱹᱛᱭᱟᱹᱣ, ᱚᱱᱟ ᱠᱚ ᱥᱟᱦᱟᱭᱮᱜᱼᱟ ᱢᱟᱹᱱᱢᱤᱭᱟᱜ ᱢᱚᱱᱮ ᱠᱷᱚᱱᱟᱜ᱾ ᱪᱤᱠᱟᱹ ᱛᱮᱠᱚ ᱫᱚᱠᱷᱚᱞᱮᱜᱼᱟ? ᱚᱸᱰᱮ ᱡᱟᱦᱟᱸᱭ ᱡᱚᱭᱱᱚ ᱠᱚ ᱥᱮ ᱮᱴᱟᱜ ᱡᱟᱹᱛ ᱪᱷᱟᱹᱛᱤᱠ ᱠᱚ ᱚᱸᱰᱮ ᱟᱠᱚᱨᱮᱱ ᱵᱚᱸᱜᱟ ᱵᱩᱨᱩ ᱠᱚ ᱛᱷᱟᱯᱱᱟᱣᱮᱫ ᱠᱚᱣᱟ᱾ ᱦᱳᱭ᱾ ᱛᱮᱦᱮᱧ ᱡᱚᱭᱱᱚ ᱡᱟᱦᱟᱸᱭ ᱟᱠᱚᱭᱤᱡ ᱡᱟᱦᱟᱸᱭ ᱵᱚᱸᱜᱟ ᱠᱟᱱᱟᱭ, ᱵᱩᱫᱽᱫᱷᱚ ᱴᱩᱫᱽᱫᱷᱚ ᱡᱟᱦᱟᱸᱭ ᱠᱤ ᱜᱮ, ᱡᱚᱠᱷᱚᱱ ᱚᱸᱰᱮ ᱚᱱᱟ ᱠᱚ ᱛᱷᱟᱯᱱᱟᱣᱮᱫᱼᱟ, ᱟᱠᱚ ᱚᱸᱰᱮ ᱠᱚ ᱫᱷᱮᱭᱟᱱᱮᱫᱼᱟ ᱠᱚ, ᱛᱚᱯᱚᱥᱟᱭᱮᱫᱼᱟ ᱠᱚ, ᱩᱢᱩᱠᱮᱫᱼᱟ ᱠᱚ, ᱛᱩᱥᱩᱠᱮᱫᱼᱟ ᱠᱚ, ᱢᱟᱹᱱᱢᱤ ᱠᱚ ᱥᱟᱸᱜᱮᱜ ᱠᱟᱱ ᱛᱟᱠᱚᱣᱟ, ᱥᱟᱱᱛᱟᱲᱮᱢ ᱫᱟᱹᱲ ᱤᱫᱤᱭᱮᱫᱼᱟ, ᱛᱮᱦᱮᱧ ᱞᱩᱜᱩ ᱵᱩᱨᱩ ᱪᱤᱠᱟᱹ ᱫᱚᱠᱷᱚᱞᱚᱜ ᱠᱟᱱᱟ? ᱢᱮᱱᱠᱷᱟᱱ ᱟᱵᱚ ᱦᱚᱸ ᱛᱚ ᱵᱚᱸᱜᱟ ᱵᱩᱨᱩ ᱢᱟ ᱡᱚᱛᱚᱣᱟᱜ ᱠᱚ ᱮᱢ ᱠᱟᱜ ᱵᱚᱱᱟ ᱥᱮ, ᱵᱟᱨᱭᱟ ᱛᱤ, ᱵᱟᱨᱭᱟ ᱢᱮᱫ, ᱵᱟᱨᱭᱟ ᱡᱟᱸᱜᱟ, ᱟᱹᱠᱤᱞ ᱫᱤᱥᱟᱹ, ᱵᱩᱨᱫᱷᱤ ᱜᱮᱭᱟᱱ, ᱡᱚᱛᱚ ᱠᱚ ᱮᱢ ᱠᱟᱜ ᱵᱚᱱᱟ, ᱪᱮᱫ ᱵᱚᱱ ᱫᱚᱠᱷᱚᱞ ᱦᱚᱪᱚᱭᱮᱫ ᱠᱚᱣᱟ? ᱠᱟᱨᱚᱱ ᱫᱚ ᱛᱮᱦᱮᱧ ᱥᱟᱱᱛᱟᱲ ᱦᱩᱭ ᱠᱟᱛᱮ ᱥᱟᱱᱛᱟᱲ ᱡᱟᱦᱟᱸᱭ ᱵᱚᱸᱜᱟ ᱵᱩᱨᱩ ᱜᱷᱟᱨᱚᱸᱡᱽ ᱚᱲᱟᱜ ᱨᱮ ᱵᱟᱵᱚᱱ ᱫᱮᱵᱟ ᱥᱮᱵᱟᱭᱮᱫ ᱠᱚᱣᱟ᱾ ᱠᱟᱨᱚᱱ ᱩᱱᱤᱜᱮ ᱡᱟᱦᱟᱸᱭ ᱟᱢ ᱫᱤᱠᱩ ᱵᱚᱸᱜᱟ, ᱪᱷᱟᱹᱛᱤᱠ ᱵᱚᱸᱜᱟᱢ ᱫᱮᱵᱟ ᱥᱮᱵᱟ ᱡᱚᱝ ᱠᱟᱱᱟ ᱥᱮ, ᱩᱱᱤᱜᱮ ᱵᱟᱭ ᱩᱰᱩᱠ ᱦᱚᱪᱚᱣᱟᱢ ᱠᱟᱱᱟ᱾ ᱥᱮᱛᱟ ᱞᱮᱠᱟ ᱫᱚ ᱵᱷᱩᱜ ᱦᱚᱪᱚᱣᱟᱢᱟᱭ, ᱢᱟᱹᱱᱢᱤ ᱠᱚ ᱱᱮᱜᱮᱴᱤᱵᱷᱚᱜ ᱢᱟ᱾ ᱢᱟᱹᱱᱢᱤ ᱵᱚᱸᱜᱟ, ᱥᱟᱱᱛᱟᱲ ᱠᱟᱱᱟᱢ, ᱥᱟᱱᱛᱟᱲ ᱵᱚᱸᱜᱟ ᱵᱩᱨᱩ ᱠᱷᱚᱱᱟᱜ ᱯᱟᱹᱛᱭᱟᱹᱣ ᱥᱟᱦᱟᱜ ᱢᱟ, ᱵᱷᱩᱜ ᱫᱚ ᱵᱷᱩᱜ ᱦᱚᱪᱚᱣᱟᱢᱟᱭ, ᱢᱮᱱᱠᱷᱟᱱ ᱚᱱᱟ ᱡᱟᱸᱜᱮ ᱫᱟᱨᱟᱢ ᱞᱟᱹᱜᱤᱫ, ᱚᱱᱟ ᱵᱟᱧᱪᱟᱣ ᱞᱟᱹᱜᱤᱫ ᱚᱸᱰᱮ ᱫᱚ ᱵᱟᱭ ᱪᱟᱞᱟᱣ ᱦᱚᱪᱚᱣᱟᱢᱟ᱾ ᱦᱳᱭ ᱜᱚᱢᱠᱮ᱾ ᱟᱢ ᱛᱮᱦᱮᱧ ᱟᱢᱤᱡ ᱵᱚᱸᱜᱟ ᱵᱩᱨᱩ ᱡᱩᱫᱤ ᱟᱢ ᱵᱟᱢ ᱥᱮᱵᱟᱭᱟ ᱜᱷᱟᱨᱚᱸᱡᱽ ᱨᱮᱦᱚᱸ, ᱡᱚᱠᱷᱚᱱ ᱜᱷᱟᱨᱚᱸᱡᱽ ᱨᱮᱦᱚᱸᱢ ᱥᱮᱵᱟᱭᱟ, ᱩᱱᱤ ᱚᱱᱠᱟᱱ ᱫᱟᱲᱮ, ᱥᱟᱦᱚᱥ ᱫᱟᱲᱮ ᱮᱢᱟᱢᱟ, ᱠᱩᱞ ᱛᱟᱹᱨᱩᱵ ᱞᱮᱠᱟᱱ ᱥᱟᱦᱚᱥ ᱫᱟᱲᱮ ᱮᱢᱟᱢᱟ᱾ ᱟᱢ ᱜᱟᱨᱡᱟᱣ ᱠᱟᱛᱮᱢ ᱩᱰᱩᱠ ᱪᱟᱞᱟᱜᱼᱟ, ᱟᱜᱼᱥᱟᱨ ᱠᱟᱹᱯᱤ ᱥᱟᱵ ᱠᱟᱛᱮᱢ ᱪᱟᱞᱟᱜᱼᱟ, ᱟᱠᱚᱣᱟᱜ ᱡᱟᱦᱟᱸ ᱥᱟᱯᱟᱵ ᱠᱟᱱᱟ ᱟᱜᱼᱥᱟᱨ ᱠᱟᱹᱯᱤ, ᱚᱱᱟ ᱥᱟᱵ ᱠᱟᱛᱮᱢ ᱪᱟᱞᱟᱜᱼᱟ ᱚᱱᱟ ᱵᱟᱧᱪᱟᱣ ᱞᱟᱹᱜᱤᱫ, ᱡᱟᱦᱟᱸ ᱥᱮᱫᱟᱭ ᱥᱤᱫᱩ ᱠᱟᱹᱱᱦᱩ ᱛᱤᱞᱠᱟᱹ ᱢᱟᱹᱡᱷᱤ ᱠᱚ ᱩᱰᱩᱠ ᱞᱮᱱᱟ ᱚᱱᱠᱟ᱾ ᱦᱮᱸᱥᱮ? ᱛᱮᱦᱮᱧ ᱚᱱᱟ ᱡᱟᱦᱟᱸ ᱯᱟᱨᱚᱥᱱᱟᱛᱷ ᱡᱟᱦᱟᱸ ᱵᱩᱨᱩ ᱠᱟᱱᱟ, ᱚᱸᱰᱮ ᱢᱟᱨᱟᱝ ᱵᱩᱨᱩ ᱡᱟᱦᱮᱨ ᱟᱭᱳ ᱚᱱᱠᱟᱱ ᱴᱷᱟᱶ ᱵᱟᱵᱚᱱ ᱵᱮᱱᱟᱣ ᱟᱠᱟᱜᱼᱟ᱾ ᱦᱳᱭ᱾ ᱚᱱᱠᱟᱱ ᱥᱚᱛ ᱴᱷᱟᱶ ᱡᱟᱦᱟᱸ ᱨᱮ ᱟᱵᱚ ᱵᱚᱱ ᱵᱚᱸᱜᱟ ᱵᱩᱨᱩᱭᱟ, ᱩᱱᱠᱩ ᱵᱚᱱ ᱦᱚᱦᱚ ᱟᱠᱚᱣᱟ᱾ ᱛᱮᱦᱮᱧ ᱞᱩᱜᱩ ᱵᱩᱨᱩ ᱡᱟᱦᱟᱸᱭ ᱜᱷᱟᱱᱴᱟ ᱵᱟᱲᱮ, ᱚᱸᱰᱮ ᱦᱚᱸ ᱡᱩᱫᱤ ᱵᱤᱱ ᱠᱚᱭᱚᱜᱟ, ᱢᱟᱨᱟᱝ ᱵᱩᱨᱩ ᱧᱩᱛᱩᱢ ᱛᱮ ᱦᱟᱸᱜ ᱥᱤᱵ ᱠᱚ ᱥᱮᱵᱟᱭᱮ ᱠᱟᱱᱟ᱾ ᱦᱳᱭ᱾ ᱦᱮᱸᱥᱮ? ᱦᱳᱭ᱾ ᱟᱨ ᱢᱤᱫᱴᱟᱝ ᱢᱟᱨᱟᱝ ᱡᱤᱱᱤᱥ ᱦᱩᱭᱩᱜ ᱠᱟᱱᱟ, ᱟᱢ ᱫᱚ ᱦᱟᱸᱜ ᱯᱟᱠᱟ ᱫᱚᱞᱟᱱ ᱚᱲᱟᱜ ᱨᱮᱢ ᱛᱟᱦᱮᱱ ᱠᱟᱱᱟ ᱦᱟᱸᱜ, ᱢᱟᱹᱱᱢᱤ ᱠᱟᱱᱟᱢ, ᱵᱚᱦᱚᱜ ᱚᱠᱟ ᱞᱮᱠᱟ ᱛᱮᱠᱚ ᱚᱣᱟᱥ ᱟᱠᱟᱫ ᱛᱟᱵᱚᱱᱟ ᱟᱵᱚ ᱦᱟᱸᱜ, ᱵᱨᱮᱱ ᱠᱚ ᱚᱣᱟᱥ ᱟᱠᱟᱫ ᱛᱟᱵᱚᱱᱟ᱾ ᱟᱢ ᱫᱚ ᱦᱟᱸᱜ ᱯᱟᱠᱟ ᱫᱚᱞᱟᱱ ᱚᱲᱟᱜ ᱵᱮᱱᱟᱣ ᱠᱟᱛᱮᱢ ᱛᱟᱦᱮᱱ ᱠᱟᱱᱟ ᱦᱟᱸᱜ, ᱢᱮᱱᱠᱷᱟᱱ ᱵᱚᱸᱜᱟ ᱵᱩᱨᱩ ᱫᱚ ᱵᱤᱨ ᱜᱟᱡᱟᱲ ᱨᱮᱢ ᱫᱚᱦᱚ ᱠᱟᱭ ᱠᱟᱱᱟ ᱦᱟᱸᱜ᱾ ᱤᱡ ᱞᱟᱴᱟ ᱠᱚᱨᱮ ᱡᱟᱦᱟᱸ ᱠᱚᱨᱮ ᱠᱚ ᱫᱟᱜ ᱥᱮᱱᱟ ᱦᱟᱸᱜ, ᱪᱮᱫᱟᱜ ᱚᱱᱟ ᱫᱚ? ᱪᱤᱠᱟᱹᱛᱮ ᱩᱱᱤ ᱴᱮᱠᱟᱣ ᱫᱟᱨᱟᱢᱟᱭ? ᱛᱮᱦᱮᱧ ᱵᱚᱸᱜᱟ ᱵᱩᱨᱩ ᱟᱢᱮᱢ ᱦᱚᱦᱚᱣᱟᱭᱟ, ᱞᱩᱜᱩ ᱵᱩᱨᱩ ᱚᱸᱰᱮ ᱡᱩᱫᱤ ᱢᱟᱨᱟᱝ ᱵᱩᱨᱩ ᱡᱟᱦᱮᱨ ᱟᱭᱳᱣᱟᱜ ᱛᱷᱟᱱ ᱴᱷᱤᱠ ᱥᱟᱺᱦᱤᱡ ᱛᱟᱦᱮᱱᱟ, ᱴᱷᱟᱶ ᱴᱷᱤᱠ ᱥᱟᱺᱦᱤᱡ ᱛᱟᱦᱮᱱᱟ, ᱚᱱᱟ ᱡᱩᱫᱤ ᱦᱚᱦᱚ ᱴᱷᱤᱠ ᱥᱟᱺᱦᱤᱡ ᱵᱚᱱ ᱜᱟᱱᱟ, ᱟᱵᱚ ᱚᱸᱰᱮ ᱵᱚᱱ ᱡᱩᱢᱤᱫᱚᱜᱼᱟ, ᱟᱵᱚ ᱵᱚᱱ ᱪᱟᱞᱟᱜᱼᱟ, ᱡᱮ ᱩᱱᱠᱩ ᱢᱮᱱᱟᱜ ᱠᱚᱣᱟ, ᱩᱱᱠᱩ ᱵᱚᱱ ᱦᱚᱦᱚ ᱟᱬᱜᱚ ᱟᱠᱚᱣᱟ, ᱡᱚᱦᱟᱨ ᱛᱟᱞᱟᱛᱮ, ᱱᱮᱦᱚᱨ ᱛᱟᱞᱟᱛᱮ, ᱵᱚᱸᱜᱟ ᱵᱩᱨᱩ ᱛᱟᱞᱟᱛᱮ, ᱪᱤᱠᱟᱹ ᱪᱷᱟᱹᱛᱤᱠ ᱠᱚ ᱫᱚᱠᱷᱚᱞᱟ? ᱛᱮᱦᱮᱧ ᱡᱟᱦᱟᱸ ᱴᱷᱟᱶ ᱠᱚ ᱫᱚᱠᱷᱚᱞᱚᱜ ᱠᱟᱱᱟ ᱥᱮ, ᱟᱜᱮ ᱵᱚᱸᱜᱟ ᱵᱩᱨᱩ ᱚᱸᱰᱮ ᱠᱚ ᱛᱷᱟᱯᱚᱱᱟᱭᱮᱫ ᱠᱚᱣᱟ᱾ ᱛᱮᱦᱮᱧ ᱥᱤᱵ ᱡᱟᱦᱟᱸ ᱞᱩᱜᱩ ᱵᱩᱨᱩ ᱨᱮᱦᱚᱸ ᱜᱚᱴᱟ ᱜᱮ ᱛᱨᱤᱥᱩᱞ ᱜᱟᱰᱣᱟ ᱢᱮᱱᱟᱜᱼᱟ, ᱥᱤᱵᱟᱜ ᱡᱟᱦᱟᱸ ᱚᱫᱷᱚᱨᱚᱢ ᱥᱟᱯᱟᱵ ᱠᱟᱱᱟ, ᱦᱮᱸ, ᱛᱟᱯᱚᱨᱮ ᱚᱲᱟᱜ ᱨᱮᱦᱚᱸ ᱚᱱᱠᱟ ᱠᱚ ᱠᱟᱨᱥᱟᱫᱤᱭᱮᱜᱼᱟ᱾ ᱛᱮᱦᱮᱧ ᱚᱸᱰᱮ ᱪᱮᱫᱟᱜ ᱟᱡᱚᱫᱤᱭᱟᱹ ᱵᱩᱨᱩ ᱡᱟᱦᱟᱸ ᱠᱚ ᱫᱚᱠᱷᱚᱞᱮᱜᱼᱟ, ᱛᱮᱦᱮᱧ ᱪᱤᱠᱟᱹ ᱫᱚᱠᱷᱚᱞᱚᱜ ᱠᱟᱱᱟ? ᱚᱸᱰᱮ ᱦᱚᱸ ᱚᱱᱠᱟ ᱜᱮ ᱪᱷᱟᱹᱛᱤᱠ ᱟᱜᱮ ᱢᱚᱱᱫᱤᱨ ᱠᱚ ᱵᱮᱱᱟᱣ ᱠᱟᱜᱼᱟ᱾ ᱦᱳᱭ᱾ ᱥᱟᱱᱛᱟᱲᱟᱜ ᱚᱸᱰᱮ ᱚᱱᱟ ᱡᱟᱦᱮᱨ ᱛᱷᱟᱱ ᱚᱱᱠᱟ ᱚᱸᱰᱮ ᱵᱟᱠᱚ ᱵᱮᱱᱟᱣ ᱠᱟᱜᱼᱟ, ᱵᱟᱠᱚ ᱵᱮᱱᱟᱣ ᱫᱟᱲᱮ ᱠᱟᱣᱜᱼᱟ᱾ ᱢᱟᱥᱮ ᱚᱱᱠᱟ ᱵᱚᱱ ᱵᱮᱱᱟᱣ ᱵᱮᱨᱮᱫ ᱢᱟ, ᱥᱚᱛᱮ ᱥᱚᱛ ᱠᱟᱛᱮ ᱡᱚᱛᱚ ᱵᱚᱱ ᱪᱟᱞᱟᱜ ᱢᱟ ᱚᱸᱰᱮ᱾ ᱦᱮᱸ, ᱟᱨ ᱟᱵᱚᱨᱮᱱ ᱡᱟᱦᱟᱸᱭ ᱢᱟᱨᱟᱝ ᱵᱩᱨᱩ ᱡᱟᱦᱮᱨ ᱟᱭᱳ ᱵᱚᱱ ᱫᱩᱥᱟᱹᱣᱮᱫ ᱠᱚᱣᱟ ᱥᱮ, ᱩᱱᱠᱩ ᱵᱟᱝ, ᱢᱟᱨᱟᱝ ᱵᱩᱨᱩ ᱵᱚᱸᱜᱟ ᱵᱩᱨᱩ ᱢᱮᱱᱟᱜ ᱠᱚ ᱠᱷᱟᱱ ᱪᱮᱫᱟᱜ ᱵᱟᱠᱚ ᱵᱟᱧᱪᱟᱣᱮᱫᱼᱟ? ᱟᱨᱮ ᱪᱤᱠᱟᱹᱛᱮ ᱟᱢᱮ ᱵᱟᱧᱪᱟᱣ ᱢᱮᱭᱟ? ᱟᱢ ᱦᱚᱲ ᱜᱮ ᱩᱱᱤ ᱵᱟᱢ ᱦᱚᱦᱚᱣᱟᱭ ᱠᱟᱱᱟ᱾ ᱟᱢ ᱢᱟ ᱟᱹᱠᱤᱞ ᱫᱤᱥᱟᱹ ᱵᱩᱫᱷᱤ ᱜᱮᱭᱟᱱ ᱮᱢ ᱠᱟᱛᱮ ᱠᱩᱞ ᱟᱠᱟᱫ ᱢᱮ ᱫᱷᱟᱹᱨᱛᱤ ᱛᱮ᱾ ᱥᱮᱛᱟ ᱞᱮᱠᱟ ᱵᱷᱩᱜ ᱜᱮᱢ ᱫᱟᱲᱮᱭᱟᱜ ᱠᱟᱱᱟ, ᱩᱰᱩᱠ ᱫᱚ ᱵᱟᱢ ᱫᱟᱲᱮᱭᱟᱜ ᱠᱟᱱᱟ ᱚᱸᱰᱮ ᱠᱷᱚᱱᱟᱜ᱾ ᱚᱱᱟ ᱵᱟᱧᱪᱟᱣ ᱞᱟᱹᱜᱤᱫ ᱥᱤᱫᱩ ᱠᱟᱹᱱᱦᱩ ᱛᱤᱞᱠᱟᱹ ᱢᱟᱹᱡᱷᱤ ᱪᱤᱠᱟᱹᱛᱮ ᱠᱚ ᱩᱰᱩᱠ ᱞᱮᱱᱟ? ᱪᱤᱠᱟᱹᱛᱮ ᱚᱱᱟ ᱥᱟᱦᱚᱥ ᱫᱟᱲᱮ ᱠᱚ ᱧᱟᱢ ᱞᱮᱫᱼᱟ? ᱦᱩᱞ ᱥᱮᱸᱜᱮᱞ ᱡᱩᱞ ᱞᱟᱹᱜᱤᱫ, ᱡᱟᱹᱛᱤ ᱫᱷᱚᱨᱚᱢ ᱵᱟᱧᱪᱟᱣ ᱞᱟᱹᱜᱤᱫ ᱪᱤᱠᱟᱹᱛᱮ ᱠᱚ ᱠᱟᱛᱷᱟ ᱞᱮᱫᱼᱟ? ᱡᱤᱭᱚᱱ ᱢᱟᱠᱚ ᱟᱞᱟᱭ ᱞᱮᱫᱼᱟ᱾ ᱦᱳᱭ, ᱚᱱᱟᱜᱮ ᱱᱚᱜᱼᱚᱭ ᱡᱟᱦᱟᱸ ᱥᱤᱫᱩ ᱠᱟᱹᱱᱦᱩᱣᱟᱜ ᱠᱟᱛᱷᱟ ᱵᱮᱱ ᱞᱟᱹᱭ ᱠᱮᱜᱼᱟ, ᱱᱚᱣᱟ ᱨᱮᱦᱚᱸ ᱡᱟᱦᱟᱸ ᱞᱮᱠᱟ ᱠᱚ ᱢᱮᱱᱟ ᱡᱮ ᱵᱷᱚᱜᱽᱱᱟᱰᱤ ᱨᱮᱱᱟᱜ ᱡᱟᱦᱟᱸ ᱠᱩᱞᱦᱤ ᱢᱩᱪᱟᱹᱫ ᱨᱮ ᱡᱟᱦᱟᱸ ᱵᱟᱲᱮ ᱫᱟᱨᱮ ᱢᱮᱱᱟᱜᱼᱟ, ᱚᱸᱰᱮᱱᱟᱜ ᱢᱟᱱᱮ ᱦᱟᱥᱟ ᱫᱷᱩᱲᱤ ᱪᱩᱯᱩᱫ ᱠᱟᱛᱮᱫ ᱠᱤᱨᱟᱹ ᱠᱚ ᱦᱟᱛᱟᱣ ᱞᱮᱜᱼᱟ᱾ ᱟᱫᱚ ᱩᱱᱠᱩ ᱫᱚ ᱡᱩᱫᱤ ᱵᱚᱸᱜᱟ ᱪᱮᱛᱟᱱ ᱨᱮ ᱵᱤᱥᱟᱹᱥ ᱥᱮ ᱫᱷᱟᱹᱨᱛᱤ ᱟᱭᱳ ᱪᱮᱛᱟᱱ ᱡᱩᱫᱤ ᱵᱤᱥᱟᱹᱥ ᱜᱮ ᱵᱟᱝ ᱛᱟᱦᱮᱸ ᱠᱟᱱᱟ, ᱛᱟᱦᱚᱞᱮ ᱦᱟᱥᱟ ᱫᱷᱩᱲᱤ ᱫᱚ ᱪᱮᱫᱟᱜ ᱠᱚ ᱪᱩᱯᱩᱫᱟ? ᱥᱩᱫᱷᱩ ᱜᱮ ᱟᱜᱼᱥᱟᱨ ᱠᱟᱹᱯᱤ ᱠᱚ ᱥᱟᱵ ᱠᱮᱭᱟ ᱟᱨ ᱠᱚ ᱧᱤᱨ ᱦᱮᱡ ᱠᱚᱜᱼᱟ, ᱛᱟᱦᱚᱞᱮ ᱟᱢ ᱫᱚ ᱢᱤᱫᱴᱮᱱ ᱵᱚᱸᱜᱟ ᱥᱮ ᱚᱱᱠᱟᱱᱟᱜ ᱢᱤᱫᱴᱮᱱ ᱟᱢᱟᱜ ᱫᱟᱲᱮ ᱱᱤᱥᱪᱚᱭ ᱟᱢᱟᱜ ᱢᱚᱱᱮᱨᱮ ᱥᱟᱨᱥᱟᱣ ᱮᱫᱟᱢ ᱥᱮ ᱡᱟᱦᱟᱸ ᱞᱮᱠᱟ ᱠᱟᱨᱚᱱ ᱛᱮ ᱚᱱᱠᱟᱱᱟᱜ ᱢᱟᱱᱮ ᱛᱟᱦᱮᱸ ᱠᱟᱱᱟ ᱯᱚᱨᱤᱥᱛᱷᱤᱛᱤ, ᱚᱱᱟ ᱠᱷᱟᱹᱛᱤᱨ ᱜᱮᱛᱚ ᱡᱟᱦᱟᱸ ᱫᱚ ᱦᱟᱥᱟ ᱫᱷᱩᱲᱤ ᱠᱚ ᱪᱩᱯᱩᱫ ᱞᱮᱜᱼᱟ, ᱠᱤᱨᱟᱹ ᱠᱚ ᱡᱚᱢ ᱞᱮᱜᱼᱟ᱾ ᱟᱫᱚ ᱱᱚᱝᱠᱟᱱᱟᱜ ᱟᱹᱰᱤ ᱩᱛᱟᱹᱨ ᱟᱵᱚᱣᱟᱜ ᱟᱜᱟᱢ ᱥᱟᱞᱟᱜ ᱱᱟᱜᱟᱢ ᱥᱟᱞᱟᱜ ᱢᱮᱱᱟᱜᱼᱟ᱾ ᱟᱫᱚ ᱱᱚᱣᱟ ᱠᱚ ᱠᱟᱛᱷᱟ ᱡᱩᱫᱤ ᱟᱵᱚ ᱵᱚᱱ ᱢᱟᱞᱚᱴᱟ ᱟᱨ ᱱᱚᱝᱠᱟ ᱱᱚᱝᱠᱟᱛᱮ ᱥᱟᱹᱨᱤᱜᱮ ᱢᱤᱫᱴᱮᱱ ᱟᱵᱚᱣᱟᱜ ᱟᱭᱰᱮᱱᱴᱤᱴᱤ ᱪᱟᱵᱟᱜ ᱞᱮᱠᱟ ᱦᱚᱸ ᱢᱤᱫᱴᱮᱱ ᱯᱚᱨᱤᱥᱛᱷᱤᱛᱤ ᱧᱮᱞᱚᱜ ᱠᱟᱱᱟ᱾ ᱦᱮᱸ, ᱦᱮᱸ᱾ ᱟᱨ ᱚᱱᱮᱧ ᱞᱟᱹᱭᱮᱜᱼᱟ, ᱛᱮᱦᱮᱧ ᱪᱷᱟᱹᱛᱤᱠᱟᱜ ᱚᱠᱚᱭᱟᱜ ᱥᱟᱦᱚᱥ ᱵᱟᱹᱱᱩᱜᱼᱟ ᱟᱵᱚᱣᱟᱜ ᱟᱭᱰᱮᱱᱴᱤᱴᱤ ᱠᱚ ᱢᱩᱪᱷᱟᱹᱣ ᱫᱟᱲᱮᱭᱟᱜᱼᱟ᱾ ᱢᱩᱪᱷᱟᱹᱣ ᱠᱟᱱ ᱠᱚ ᱱᱚᱜᱼᱚ ᱱᱚᱝᱠᱟᱱ ᱠᱤᱪᱷᱩ ᱥᱟᱱᱛᱟᱲ, ᱡᱟᱦᱟᱸᱭ ᱥᱮᱫᱟᱭ ᱦᱚᱸᱠᱚ ᱜᱟᱛᱮ ᱞᱮᱱᱟ, ᱛᱤᱞᱠᱟᱹ ᱢᱟᱹᱡᱷᱤ ᱥᱤᱫᱩ ᱠᱟᱹᱱᱦᱩ ᱫᱚ ᱤᱱᱠᱟᱹ ᱫᱚ ᱵᱟᱠᱚ ᱜᱚᱡ ᱦᱚᱪᱚ ᱠᱚᱣᱟ, ᱥᱟᱱᱛᱟᱲ ᱜᱮ ᱜᱚᱭᱮᱱᱫᱟ ᱠᱟᱛᱮ ᱠᱚ ᱜᱚᱡ ᱦᱚᱪᱚ ᱟᱠᱟᱫ ᱠᱚᱣᱟ, ᱥᱟᱵ ᱦᱚᱪᱚ ᱟᱠᱟᱫ ᱠᱚᱣᱟ ᱠᱚ᱾ ᱱᱚᱜᱼᱚ ᱱᱚᱝᱠᱟᱱ ᱦᱚᱲ ᱠᱚᱜᱮ ᱯᱟᱹᱛᱭᱟᱹᱣ ᱡᱟᱦᱟᱸ ᱠᱟᱱᱟ, ᱯᱟᱹᱛᱭᱟᱹᱣ ᱥᱟᱦᱟ ᱞᱮᱠᱷᱟᱱ ᱜᱮ ᱪᱮᱫ, ᱚᱱᱮ ᱟᱡ ᱫᱚ ᱞᱟᱹᱭᱮᱜᱼᱟ ᱥᱮ, ᱵᱚᱸᱜᱟ ᱵᱩᱨᱩ ᱵᱟᱝ ᱫᱮᱵᱟ ᱥᱮᱵᱟ ᱠᱟᱛᱮ ᱦᱚᱸ ᱛᱟᱦᱮᱸ ᱜᱟᱱᱚᱜᱼᱟ᱾ ᱦᱮᱸ, ᱤᱧ ᱛᱟᱦᱮᱸ ᱜᱟᱱᱚᱜᱼᱟ᱾ ᱛᱮᱦᱮᱧ ᱵᱟᱹᱱᱩᱜ ᱠᱚᱣᱟ ᱚᱱᱠᱟᱱ ᱡᱤᱭᱟᱹᱞᱤ? ᱥᱮᱛᱟ, ᱥᱤᱢ, ᱥᱩᱠᱨᱤ, ᱢᱮᱨᱚᱢ, ᱰᱟᱹᱝᱨᱤ ᱢᱮᱱᱟᱜ ᱠᱚᱣᱟ᱾ ᱩᱱᱠᱩᱣᱟᱜ ᱞᱟᱠᱪᱟᱨ ᱵᱟᱹᱱᱩᱜᱼᱟ, ᱪᱷᱟᱹᱴᱭᱟᱹᱨ ᱵᱟᱹᱱᱩᱜᱼᱟ, ᱜᱩᱡᱩᱜ ᱵᱩᱨᱩᱜ ᱵᱷᱟᱸᱰᱟᱱ ᱵᱟᱹᱱᱩᱜᱼᱟ᱾ ᱛᱮᱦᱮᱧ ᱪᱮᱫᱟᱜ ᱵᱚᱱ ᱪᱷᱟᱹᱴᱭᱟᱹᱨᱚᱜ ᱠᱟᱱᱟ? ᱪᱮᱫᱟᱜ ᱵᱚᱱ ᱵᱷᱟᱸᱰᱟᱱᱚᱜ ᱠᱟᱱᱟ? ᱚᱱᱟ ᱛᱮᱞᱟ ᱮᱢ ᱫᱟᱲᱮᱭᱟᱜᱼᱟᱭ? ᱚᱱᱟ ᱨᱮᱱᱟᱜ ᱥᱟᱭᱮᱱᱥ ᱦᱚᱸ ᱢᱮᱱᱟᱜᱼᱟ᱾ ᱟᱨ ᱟᱵᱚ ᱡᱩᱫᱤ ᱱᱚᱝᱠᱟᱱᱟᱜ ᱵᱚᱸᱜᱟ ᱵᱩᱨᱩ ᱠᱚᱣᱟᱜ ᱴᱳᱴᱟᱞ ᱡᱩᱫᱤ ᱵᱚᱱ ᱭᱮᱥ ᱚᱨ ᱱᱳ ᱞᱮᱠᱟ ᱡᱩᱫᱤ ᱴᱳᱴᱟᱞ ᱵᱚᱱ ᱥᱟᱦᱟ ᱠᱚᱣᱟ, ᱛᱟᱦᱚᱞᱮ ᱟᱵᱚᱣᱟᱜ ᱥᱟᱱᱟᱢᱟᱜ ᱞᱮᱠ ᱵᱷᱮᱠ ᱦᱚᱸ ᱪᱟᱵᱟᱜᱼᱟ᱾ ᱮᱠᱫᱚᱢ, ᱚᱱᱮ ᱥᱮᱛᱟ ᱥᱤᱢ ᱥᱩᱠᱨᱤ ᱞᱮᱠᱟ ᱵᱚᱱ ᱛᱟᱦᱮᱱᱟ᱾ ᱦᱮᱸ, ᱡᱤ ᱵᱟᱧᱪᱟᱣ ᱫᱚᱢ ᱛᱟᱦᱮᱱᱟ᱾ ᱢᱮᱨᱚᱢ ᱰᱟᱝᱨᱤ ᱥᱟᱞᱟᱜ ᱛᱮᱦᱮᱧ ᱚᱠᱟ ᱞᱮᱠᱟ ᱵᱚᱱ ᱵᱮᱵᱷᱟᱨᱮᱜᱼᱟ ᱟᱵᱚ, ᱩᱱᱠᱩᱣᱟᱜ ᱪᱮᱫ ᱟᱹᱨᱤᱪᱟᱹᱞᱤ ᱵᱟᱹᱱᱩᱜᱼᱟ, ᱮᱸᱜᱟ ᱦᱚᱯᱚᱱ ᱵᱟᱠᱚ ᱴᱷᱤᱯᱟᱹᱠᱟᱹᱜ ᱠᱟᱱᱟ᱾ ᱛᱮᱦᱮᱧ ᱟᱵᱚ ᱠᱷᱮᱛᱨᱮ ᱨᱮ ᱚᱱᱠᱟᱱᱟᱜ ᱦᱩᱭᱩᱜᱼᱟ, ᱛᱮᱦᱮᱧ ᱱᱚᱣᱟ ᱠᱚ ᱡᱩᱫᱤ ᱵᱚᱱ ᱥᱟᱦᱟᱭᱟ᱾ ᱦᱮᱸ᱾ ᱦᱳᱭ᱾ ᱴᱷᱤᱠ ᱜᱮᱭᱟ ᱜᱚᱝᱠᱮ, ᱟᱭᱢᱟ ᱴᱟᱭᱤᱢ ᱜᱮ ᱦᱩᱭᱮᱱᱟ᱾ ᱦᱮᱸ᱾ ᱴᱷᱤᱠ ᱜᱮᱭᱟ, ᱟᱨ ᱥᱟᱹᱨᱤᱜᱮ, ᱡᱩᱫᱤ ᱥᱟᱹᱨᱤᱜᱮ ᱢᱩᱪᱟᱹᱫ ᱨᱮ ᱱᱚᱣᱟ ᱜᱮᱞᱤᱧ ᱞᱟᱹᱭᱟ, ᱥᱟᱹᱨᱤᱜᱮ ᱡᱩᱫᱤ ᱵᱚᱸᱜᱟ ᱵᱩᱨᱩ ᱵᱟᱹᱱᱩᱜ ᱠᱚ ᱛᱟᱵᱚᱱᱟ, ᱦᱮᱸ ᱥᱮ, ᱱᱚᱜᱼᱚᱭ ᱡᱮ ᱞᱚᱠᱰᱟᱣᱩᱱ ᱦᱮᱡ ᱞᱮᱱᱟ, ᱠᱳᱨᱳᱱᱟ ᱵᱷᱟᱭᱨᱟᱥ ᱡᱟᱦᱟᱸ ᱥᱮᱴᱮᱨ ᱞᱮᱱᱟ, ᱢᱩᱪᱟᱹᱫ ᱨᱮ ᱱᱚᱣᱟ ᱠᱟᱛᱷᱟ ᱜᱮᱞᱤᱧ ᱞᱟᱹᱭᱟ, ᱛᱮᱦᱮᱧ ᱟᱵᱚ ᱥᱟᱱᱛᱟᱲ ᱨᱮᱱ ᱵᱚᱸᱜᱟ ᱵᱩᱨᱩ ᱥᱟᱹᱨᱤᱜᱮ ᱡᱩᱫᱤ ᱵᱟᱹᱱᱩᱜ ᱠᱚᱣᱟ ᱦᱟᱸᱜ, ᱠᱳᱨᱳᱱᱟ ᱵᱷᱟᱭᱨᱟᱥ ᱡᱚᱠᱷᱚᱱ ᱥᱮᱴᱮᱨ ᱞᱮᱱᱟ, ᱛᱮᱦᱮᱧ ᱢᱤᱫᱴᱟᱝ ᱥᱟᱱᱛᱟᱲ ᱦᱚᱸ ᱵᱟᱠᱚ ᱪᱤᱠᱟᱹ ᱟᱠᱟᱱᱟ᱾ ᱟᱨ ᱡᱟᱦᱟᱸᱭ ᱢᱟᱹᱱᱢᱤ ᱫᱚᱢᱮ ᱠᱚ ᱵᱚᱸᱜᱟ ᱵᱩᱨᱩᱭᱮᱫᱼᱟ, ᱰᱷᱟᱝ ᱰᱷᱩᱝ ᱯᱟᱸ ᱯᱩ ᱮᱠᱫᱚᱢ, ᱪᱟᱦᱮ ᱡᱟᱦᱟᱸᱭ ᱤᱝᱨᱮᱡᱽ ᱠᱟᱱᱟ ᱠᱚ, ᱠᱷᱨᱤᱥᱴᱟᱱ ᱠᱟᱱᱟ ᱠᱚ, ᱪᱟᱨᱪ ᱠᱚᱨᱮ ᱫᱚᱢᱮ ᱠᱚ ᱯᱨᱟᱨᱛᱷᱚᱱᱟ ᱵᱟᱲᱟᱭᱮᱫᱼᱟ, ᱛᱮᱦᱮᱧ ᱚᱱᱠᱟᱱ ᱠᱚ ᱵᱮᱥᱤ ᱠᱚ ᱜᱚᱡ ᱟᱠᱟᱱᱟ᱾ ᱢᱮᱱᱠᱷᱟᱱ ᱟᱵᱚ ᱥᱟᱱᱛᱟᱲ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱡᱟᱦᱟᱸ ᱵᱚᱸᱜᱟ ᱫᱟᱲᱮ, ᱢᱤᱫᱴᱟᱝ ᱥᱟᱱᱛᱟᱲ ᱚᱠᱟ ᱟᱛᱳ ᱨᱮ ᱵᱟᱵᱚᱱ ᱟᱸᱡᱚᱢ ᱟᱠᱟᱫᱼᱟ ᱥᱟᱱᱛᱟᱲ ᱠᱚ ᱜᱚᱡ ᱟᱠᱟᱱᱟ ᱠᱳᱨᱳᱱᱟ ᱟᱡᱟᱨ ᱛᱮ᱾ ᱦᱳᱭ, ᱱᱚᱣᱟ ᱫᱚ ᱦᱟᱸᱜ ᱠᱳᱱᱳ ᱱᱤᱭᱩᱡᱽ ᱵᱟᱹᱱᱩᱜᱼᱟ ᱱᱤᱛ ᱫᱷᱟᱹᱵᱤᱡ ᱛᱮ ᱡᱮ ᱱᱚᱰᱮ ᱢᱤᱫᱴᱮᱱ ᱥᱟᱱᱛᱟᱲᱮ ᱜᱚᱡ ᱮᱱᱟ᱾ ᱦᱮᱸ, ᱛᱟᱦᱚᱞᱮ ᱪᱤᱠᱟᱹ ᱛᱮᱵᱚᱱ ᱞᱟᱹᱭᱮᱜᱼᱟ ᱟᱵᱚᱨᱮᱱ ᱵᱚᱸᱜᱟ ᱵᱩᱨᱩ ᱫᱟᱲᱮ ᱵᱟᱹᱱᱩᱜᱼᱟ ᱥᱮ ᱩᱱᱠᱩ ᱵᱟᱠᱚ ᱧᱮᱞᱮᱫ ᱵᱚᱱᱟ? ᱦᱮᱸ ᱥᱮ? ᱛᱮᱦᱮᱧ ᱮᱴᱟᱜ ᱮᱴᱟᱜ ᱥᱟᱺᱜᱤᱧ ᱫᱤᱥᱚᱢ ᱠᱷᱚᱱᱟᱜ, ᱪᱮᱱᱱᱟᱭ, ᱫᱤᱞᱞᱤ, ᱵᱳᱢᱵᱟᱭ ᱠᱷᱚᱱᱟᱜ ᱥᱟᱱᱛᱟᱲᱟᱜ ᱡᱟᱦᱟᱸ ᱫᱟᱲᱮ, ᱛᱟᱲᱟᱢ ᱛᱮ ᱚᱲᱟᱜ ᱠᱚ ᱥᱮᱴᱮᱨ ᱟᱠᱟᱱᱟ᱾ ᱥᱟᱱᱛᱟᱲ ᱠᱚ ᱥᱮᱴᱮᱨ ᱫᱟᱲᱮ ᱠᱟᱣ ᱚᱲᱟᱜ, ᱛᱟᱲᱟᱢ ᱛᱮᱦᱚᱸ ᱠᱚ ᱥᱮᱴᱮᱨ ᱫᱟᱲᱮ ᱠᱟᱣᱜᱼᱟ᱾ ᱠᱟᱨᱚᱱ ᱚᱠᱟ ᱫᱟᱲᱮ ᱛᱮᱠᱚ ᱥᱮᱴᱮᱨ ᱫᱟᱲᱮᱭᱟᱜ ᱛᱟᱦᱮᱸᱫ? ᱚᱱᱟ ᱵᱚᱸᱜᱟ ᱫᱟᱲᱮ ᱛᱮᱜᱮ᱾ ᱪᱷᱟᱹᱛᱤᱠ ᱠᱚᱠᱚ ᱜᱚᱡ ᱟᱠᱟᱱᱟ᱾ ᱦᱮᱸ ᱥᱮ? ᱟᱨ ᱛᱮᱦᱮᱧ ᱡᱟᱦᱟᱸᱭ ᱵᱚᱱ ᱫᱩᱥᱟᱹᱣᱮᱫ ᱠᱚᱣᱟ ᱥᱮ ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩ ᱵᱟᱵᱚᱱ ᱴᱷᱟᱹᱣᱠᱟᱹᱭᱮᱫ ᱠᱚᱣᱟ᱾ ᱦᱮᱸ ᱥᱮ? ᱛᱮᱦᱮᱧ ᱵᱚᱸᱜᱟ ᱵᱩᱨᱩ ᱡᱟᱦᱟᱸ ᱫᱟᱲᱮ ᱠᱟᱱᱟ, ᱦᱮᱸ? ᱛᱮᱦᱮᱧ ᱡᱩᱫᱤ ᱮᱲᱮ ᱚᱥᱚᱛᱮᱢ ᱛᱟᱦᱮᱱᱟ, ᱦᱮᱸ? ᱟᱢ ᱵᱚᱸᱜᱟ ᱫᱟᱲᱮ ᱫᱚ ᱵᱟᱢ ᱧᱟᱢ ᱫᱟᱲᱮᱭᱟᱜᱼᱟ᱾ ᱟᱢ ᱪᱷᱟᱹᱛᱤᱠ ᱥᱟᱞᱟᱜ ᱮᱢ ᱢᱮᱞᱟ ᱢᱮᱥᱟᱜᱼᱟ, ᱦᱮᱸ? ᱵᱟᱢ ᱟᱹᱭᱠᱟᱹᱣ ᱧᱟᱢ ᱫᱟᱲᱮᱭᱟᱜᱼᱟ ᱡᱟᱦᱟᱸ ᱵᱚᱸᱜᱟ ᱫᱟᱲᱮ ᱠᱟᱱᱟ, ᱟᱹᱭᱠᱟᱹᱣ ᱧᱟᱢᱚᱜᱼᱟ᱾ ᱛᱮᱦᱮᱧ ᱦᱚᱭ ᱢᱮᱱᱟᱜᱼᱟ, ᱦᱚᱭ ᱵᱟᱝ ᱧᱮᱞᱚᱜᱼᱟ᱾ ᱥᱤᱛᱩᱝ ᱢᱮᱱᱟᱜᱼᱟ, ᱥᱤᱛᱩᱝ ᱵᱟᱝ ᱧᱮᱞᱚᱜᱼᱟ᱾ ᱡᱟᱦᱟᱸ ᱥᱤᱛᱩᱝ ᱮᱜᱼᱟᱭ, ᱢᱟᱨᱥᱟᱞᱮᱜᱼᱟᱭ, ᱦᱮᱸᱥᱮ? ᱡᱟᱦᱟᱸ ᱛᱟᱨᱟᱥ ᱠᱟᱱᱟ, ᱡᱟᱦᱟᱸ ᱟᱞᱳᱠᱤᱛᱚᱭᱮᱜᱼᱟᱭ, ᱚᱱᱟ ᱟᱞᱳᱠᱤᱛᱚ ᱡᱤᱱᱤᱥ ᱜᱮᱢ ᱧᱮᱞ ᱧᱟᱢᱮᱜᱼᱟ᱾ ᱢᱮᱱᱠᱷᱟᱱ ᱡᱟᱦᱟᱸ ᱦᱤᱡᱩᱜ ᱠᱟᱱᱟ, ᱡᱟᱦᱟᱸ ᱦᱚᱭᱮᱜᱼᱟᱭ, ᱦᱚᱭ ᱚᱱᱩᱵᱷᱚᱵ ᱧᱟᱢᱚᱜ ᱠᱟᱱᱟ, ᱥᱟᱵ ᱵᱟᱢ ᱫᱟᱲᱮᱭᱟᱜᱼᱟ᱾ ᱥᱤᱛᱩᱝ ᱦᱚᱸ ᱦᱤᱡᱩᱜ ᱠᱟᱱᱟ, ᱟᱢ ᱚᱱᱟ ᱥᱟᱵ ᱵᱟᱢ ᱫᱟᱲᱮᱭᱟᱜᱼᱟ, ᱢᱮᱱᱠᱷᱟᱱ ᱢᱮᱱᱟᱜᱼᱟ, ᱚᱱᱟᱢ ᱟᱹᱭᱠᱟᱹᱣ ᱧᱟᱢᱮᱜᱼᱟ᱾ ᱦᱮᱸ, ᱟᱫᱚ ᱚᱱᱟᱴᱟᱜ ᱜᱮ ᱟᱡ ᱡᱮ ᱡᱟᱦᱟᱸᱭ ᱞᱟᱹᱭᱮᱜᱼᱟᱭ ᱵᱚᱸᱜᱟ ᱵᱩᱨᱩ ᱡᱩᱫᱤ ᱢᱮᱱᱟᱜ ᱠᱚᱣᱟ ᱩᱫᱩᱜ ᱠᱚᱢ ᱫᱮ, ᱦᱮᱸ ᱥᱮ? ᱟᱫᱚ ᱚᱱᱟᱴᱟᱜ ᱜᱮ ᱤᱧ ᱟᱡ ᱱᱚᱰᱮ ᱦᱤᱡᱩᱜ ᱢᱟᱭ, ᱪᱤᱞᱤ ᱠᱟᱱᱟᱭ ᱡᱮ, ᱨᱚᱵᱤᱱ ᱦᱮᱢᱵᱨᱚᱢ, ᱤᱧ ᱟᱡ ᱞᱩᱜᱽᱲᱤ ᱞᱟᱯᱚ ᱚᱪᱚᱜ ᱠᱟᱛᱮᱧ ᱪᱟᱹᱢᱠᱟᱹᱣᱮᱭᱟ, ᱪᱟᱹᱢᱠᱟᱹᱣᱮᱭᱟᱹᱧ ᱪᱚᱪᱚ ᱪᱷᱤᱲᱠᱤᱡ ᱛᱮ, ᱦᱮᱸ ᱥᱮ? ᱡᱟᱦᱟᱸ ᱦᱟᱹᱥᱩᱭᱮᱭᱟ ᱦᱟᱹᱥᱩ ᱛᱮ ᱟᱭᱳ ᱵᱟᱵᱟ, ᱟᱭᱳ ᱵᱟᱵᱟᱭ ᱜᱳᱞᱟ ᱦᱟᱸᱜ, ᱚᱱᱟ ᱦᱟᱹᱥᱩ ᱟᱸᱡᱚᱢ ᱛᱮ ᱦᱚᱲ ᱠᱚ ᱦᱤᱡᱩᱜᱼᱟ, ᱧᱮᱞᱟᱠᱚ ᱤᱧ ᱫᱟᱞ ᱠᱤᱫᱤᱧᱟ, ᱦᱟᱹᱥᱩᱧ ᱠᱟᱱᱟ, ᱚᱱᱟ ᱦᱟᱹᱥᱩ ᱴᱟᱜ ᱫᱮᱠᱷᱟᱣ ᱫᱟᱲᱮᱭᱟᱹᱧ ᱢᱟᱭ᱾ ᱦᱳᱭ᱾ ᱫᱟᱞ ᱛᱷᱚᱠᱟ ᱧᱮᱞᱚᱜᱼᱟ, ᱢᱮᱱᱠᱷᱟᱱ ᱦᱟᱹᱥᱩ ᱫᱚ ᱵᱟᱝ ᱧᱮᱞᱚᱜᱼᱟ᱾ ᱦᱳᱭ ᱜᱚᱢᱠᱮ᱾ ᱟᱡ ᱮ ᱞᱟᱹᱭ ᱦᱟᱹᱥᱩᱧ ᱠᱟᱱᱟ ᱦᱟᱸᱜ, ᱢᱟ ᱮᱴᱟᱜ ᱦᱚᱲᱟᱜ ᱚᱱᱟ ᱚᱱᱩᱵᱷᱚᱵ ᱦᱚᱪᱚ ᱠᱚᱢ, ᱵᱩᱡᱷᱟᱹᱣ ᱧᱟᱢ ᱦᱚᱪᱚ ᱠᱚᱢ ᱚᱱᱟ ᱦᱟᱹᱥᱩᱴᱟᱜ᱾ ᱦᱮᱸ? ᱦᱳᱭ᱾ ᱚᱱᱟ ᱫᱚ ᱵᱟᱭ ᱫᱮᱠᱷᱟᱣ ᱫᱟᱲᱮᱭᱟᱜᱼᱟ᱾ ᱚᱱᱠᱟᱜᱮ ᱡᱟᱦᱟᱸ ᱵᱚᱸᱜᱟ ᱫᱟᱲᱮ, ᱚᱱᱟ ᱫᱚ ᱵᱟᱝ ᱧᱮᱞᱚᱜᱼᱟ, ᱟᱹᱭᱠᱟᱹᱣ ᱧᱟᱢᱚᱜᱼᱟ᱾ ᱦᱮᱸ ᱥᱮ? ᱦᱳᱭ᱾ ᱚᱱᱟ ᱫᱚ ᱦᱟᱸᱜ ᱥᱟᱭᱮᱱᱥ ᱦᱚᱸ ᱵᱟᱭ ᱥᱟᱵ ᱫᱟᱲᱮ ᱠᱟᱫᱟ, ᱦᱚᱸᱜᱼᱚ ᱱᱚᱝᱠᱟ ᱦᱟᱹᱥᱩ ᱠᱟᱱᱟ ᱢᱮᱱᱛᱮ᱾ ᱦᱮᱸ, ᱦᱮᱸ᱾ ᱴᱷᱤᱠ ᱜᱮᱭᱟ ᱜᱚᱝᱠᱮ, ᱡᱟᱭᱦᱳᱠ, ᱱᱚᱣᱟ ᱵᱤᱥᱚᱭ ᱨᱮ ᱟᱹᱰᱤ ᱜᱟᱱ ᱜᱮ ᱟᱵᱚᱣᱟᱜ ᱡᱩᱠᱛᱤ ᱛᱚᱨᱠᱚ ᱨᱮᱱᱟᱜ ᱠᱟᱛᱷᱟ ᱢᱮᱱᱟᱜᱼᱟ, ᱡᱟᱦᱟᱸ ᱵᱤᱜᱽᱜᱟᱱ ᱟᱨ ᱡᱟᱦᱟᱸ ᱟᱵᱚᱣᱟᱜ ᱵᱚᱸᱜᱟ ᱵᱩᱨᱩ ᱨᱮᱱᱟᱜ ᱠᱟᱛᱷᱟ ᱥᱟᱞᱟᱜ ᱛᱮ᱾ ᱦᱮᱸ, ᱦᱮᱸ᱾ ᱚᱱᱟᱴᱟᱜ ᱜᱮ ᱛᱮᱦᱮᱧ, ᱦᱳᱭ, ᱢᱩᱪᱟᱹᱫ ᱨᱮ, ᱮᱠᱫᱚᱢ ᱢᱩᱪᱟᱹᱫ ᱨᱮ ᱢᱤᱫᱴᱟᱝ ᱦᱚᱯᱚᱱ ᱧᱚᱜ ᱠᱟᱛᱷᱟ, ᱦᱮᱸ ᱥᱮ? ᱦᱳᱭ᱾ ᱡᱟᱦᱟᱸ ᱵᱤᱜᱽᱜᱟᱱ ᱵᱤᱜᱽᱜᱟᱱᱚᱜ ᱠᱟᱱᱟᱭ, ᱵᱤᱜᱽᱜᱟᱱ ᱦᱚᱸᱠᱚ ᱞᱟᱹᱭ ᱟᱠᱟᱜᱼᱟ ᱡᱮ ᱥᱟᱱᱛᱟᱲ ᱡᱟᱹᱛᱤ ᱫᱚ ᱡᱚᱠᱷᱚᱱ ᱞᱚᱠᱰᱟᱣᱩᱱ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱥᱟᱱᱛᱟᱲ ᱡᱟᱹᱛᱤ ᱫᱚ ᱟᱹᱰᱤ ᱜᱮᱯᱮ ᱥᱚᱨᱮᱥᱟ ᱢᱮᱱᱛᱮ, ᱦᱮᱸ ᱥᱮ? ᱡᱮ ᱠᱳᱨᱳᱱᱟ ᱞᱮᱠᱟᱱ ᱟᱡᱟᱨ ᱩᱱ ᱢᱟᱨᱟᱝ ᱥᱮᱴᱮᱨ ᱞᱮᱱᱟ, ᱦᱮᱸ? ᱵᱤᱜᱽᱜᱟᱱ ᱦᱚᱸᱠᱚ ᱞᱟᱹᱭ ᱟᱠᱟᱜᱼᱟ ᱡᱮ ᱡᱟᱦᱟᱸ ᱠᱳᱨᱳᱱᱟ ᱡᱟᱦᱟᱸ ᱥᱮᱴᱮᱨ ᱞᱮᱱᱟ, ᱡᱮ ᱥᱟᱱᱛᱟᱲ ᱡᱟᱹᱛᱤ ᱱᱩᱱᱟᱹᱜ ᱜᱮᱯᱮ ᱥᱚᱨᱮᱥᱟ, ᱵᱟᱠᱚ ᱦᱮᱞᱟᱣ ᱫᱟᱲᱮ ᱠᱟᱜ ᱯᱮᱭᱟ, ᱵᱟᱠᱚ ᱪᱤᱠᱟᱹ ᱫᱟᱲᱮ ᱠᱟᱜ ᱯᱮᱭᱟ᱾ ᱥᱟᱶᱛᱮ ᱟᱵᱚᱣᱟᱜ ᱡᱟᱦᱟᱸ ᱟᱹᱨᱤᱪᱟᱹᱞᱤ ᱠᱟᱱ ᱛᱟᱵᱚᱱᱟ, ᱦᱳᱭ᱾ ᱞᱚᱴᱟ ᱫᱟᱜ ᱫᱚᱦᱚ ᱠᱟᱛᱮ ᱡᱟᱦᱟᱸ ᱜᱚᱰ ᱡᱚᱦᱟᱨ, ᱱᱚᱣᱟ ᱫᱚ ᱚᱠᱟ ᱥᱟᱶᱛᱟ ᱨᱮᱦᱚᱸ ᱵᱟᱹᱱᱩᱜᱼᱟ᱾ ᱵᱚᱸᱜᱟ ᱵᱩᱨᱩᱣᱟᱜ ᱮᱢ ᱪᱟᱞ ᱡᱤᱱᱤᱥ ᱠᱟᱱᱟ ᱱᱚᱣᱟ ᱫᱚ᱾ ᱮᱴᱟᱜ ᱡᱟᱹᱛ ᱠᱚᱨᱮ ᱞᱚᱴᱟ ᱫᱟᱜ ᱮᱢ ᱠᱟᱛᱮ ᱜᱚᱯᱚᱲ ᱡᱚᱦᱟᱨᱚᱜ, ᱵᱟᱠᱚ ᱜᱚᱯᱚᱲ ᱡᱚᱦᱟᱨᱚᱜᱼᱟ᱾ ᱛᱮᱦᱮᱧ ᱱᱚᱰᱮ ᱵᱚᱱ ᱩᱭᱦᱟᱹᱨ ᱟᱹᱪᱩᱨ ᱢᱟ, ᱞᱚᱴᱟ ᱫᱟᱜ ᱡᱟᱦᱟᱸᱭ ᱜᱮ ᱯᱮᱲᱟ ᱯᱟᱹᱲᱦᱟᱹ ᱦᱤᱡᱩᱜᱼᱟᱭ, ᱛᱟᱞᱟᱨᱮ ᱞᱚᱴᱟ ᱫᱟᱜ ᱫᱚᱦᱚ ᱠᱟᱛᱮ ᱦᱟᱱᱟ ᱥᱟ ᱱᱚᱣᱟ ᱥᱟ ᱠᱷᱚᱱᱟᱜ ᱜᱚᱰ ᱡᱚᱦᱟᱨ, ᱜᱚᱯᱚᱲ ᱡᱚᱦᱟᱨᱚᱜᱼᱟ ᱵᱚᱱ᱾ ᱵᱟᱵᱚᱱ ᱡᱚᱴᱮᱫ ᱡᱚᱯᱚᱴᱮᱫᱚᱜᱼᱟ᱾ ᱱᱩᱱᱟᱹᱜ ᱥᱚᱨᱮᱥ ᱟᱹᱨᱤᱪᱟᱹᱞᱤ ᱠᱟᱱ ᱛᱟᱵᱚᱱᱟ, ᱱᱚᱣᱟ ᱫᱚ ᱚᱠᱟ ᱠᱷᱚᱱᱟᱜ ᱵᱚᱱ ᱥᱮᱬᱟ ᱟᱠᱟᱜᱼᱟ? ᱦᱳᱭ᱾ ᱦᱮᱸ, ᱠᱷᱩᱫ ᱵᱚᱸᱜᱟ ᱵᱩᱨᱩ ᱟᱨ ᱡᱟᱦᱟᱸᱭ ᱵᱤᱜᱽᱜᱟᱱ ᱟᱡ ᱥᱟᱭᱮᱱᱥᱚᱜ ᱠᱟᱱᱟᱭ, ᱡᱟᱦᱟᱸ ᱤᱝᱨᱮᱡᱽ ᱠᱚ, ᱛᱮᱦᱮᱧ ᱩᱱᱠᱩᱣᱟᱜ ᱟᱹᱨᱤᱪᱟᱹᱞᱤ ᱵᱚᱱ ᱩᱭᱦᱟᱹᱨ ᱟᱹᱪᱩᱨ ᱢᱟᱥᱮ, ᱡᱚᱴᱮᱫ ᱡᱚᱯᱚᱴᱮᱫᱚᱜᱼᱟ ᱠᱚ, ᱦᱟᱛ ᱠᱚᱠᱚ ᱢᱤᱞᱟᱹᱣᱟ᱾ ᱛᱮᱦᱮᱧ ᱟᱵᱚ ᱫᱚ ᱡᱚᱴᱮᱫ ᱡᱚᱯᱚᱴᱮᱫ ᱦᱚᱲ ᱫᱚᱵᱚᱱ ᱵᱟᱝ ᱠᱟᱱᱟ᱾ ᱦᱮᱸ, ᱱᱩᱱᱟᱹᱜ ᱥᱚᱨᱮᱥᱟᱱ ᱢᱟᱹᱱᱢᱤ ᱠᱟᱱᱟ ᱵᱚᱱ᱾ ᱵᱤᱜᱽᱜᱟᱱ ᱠᱚ ᱡᱟᱦᱟᱸᱭ ᱠᱚ ᱞᱟᱹᱭᱮᱫ ᱠᱚᱣᱟ ᱤᱝᱨᱮᱡᱽ ᱯᱷᱤᱝᱨᱮᱡᱽ, ᱩᱱᱠᱩ ᱫᱚ ᱦᱚᱧᱦᱟᱨ ᱠᱤᱢᱤᱱ ᱦᱚᱸ ᱵᱟᱠᱚ ᱢᱟᱱᱟᱣ ᱵᱟᱛᱟᱜᱼᱟ, ᱡᱚᱴᱮᱫ ᱡᱚᱯᱚᱴᱮᱫᱚᱜᱼᱟ ᱠᱚ᱾ ᱢᱮᱱᱠᱷᱟᱱ ᱟᱵᱚ ᱫᱚ ᱞᱚᱴᱟ ᱫᱟᱜ ᱟᱛᱮ ᱵᱚᱱ ᱨᱚᱯᱚᱲᱟ᱾ ᱛᱮᱦᱮᱧ ᱡᱟᱦᱟᱸᱭ ᱨᱚᱵᱤᱱ ᱦᱮᱢᱵᱨᱚᱢ ᱡᱟᱦᱟᱸᱭ, ᱛᱮᱦᱮᱧ ᱩᱱᱤᱧ ᱞᱟᱹᱭᱮᱜᱼᱟ, ᱥᱟᱱᱛᱟᱲᱟᱜ ᱢᱟᱭᱟᱢ ᱞᱤᱸᱜᱤᱜ ᱠᱟᱱᱟ, ᱥᱟᱱᱛᱟᱲ ᱠᱟᱱᱟᱭ, ᱡᱩᱫᱤ ᱨᱚᱯᱚᱲᱚᱜ ᱥᱟᱱᱟᱭᱮ ᱠᱟᱱᱟ, ᱛᱮᱦᱮᱧ ᱟᱛᱳ ᱢᱟᱹᱡᱷᱤ ᱜᱚᱰᱮᱛ ᱠᱚ ᱡᱟᱦᱟᱱᱟᱜ ᱥᱟᱨ ᱥᱟᱹᱜᱩᱱ ᱠᱟᱹᱢᱤ ᱦᱚᱨᱟ ᱨᱮ ᱱᱟᱭᱠᱮ ᱠᱚ ᱚᱠᱟ ᱞᱮᱠᱟ ᱞᱚᱴᱟ ᱫᱟᱜ ᱫᱚᱦᱚ ᱠᱟᱛᱮ ᱨᱚᱯᱚᱲᱚᱜ ᱥᱟᱱᱟᱭᱮᱫ ᱠᱚᱣᱟ, ᱫᱮᱞᱟ ᱦᱤᱡᱩᱜ ᱢᱮ, ᱤᱧ ᱨᱚᱯᱚᱲᱟ ᱩᱱᱤ ᱥᱟᱞᱟᱜ᱾ ᱟᱡ ᱫᱮᱞᱟᱭ ᱦᱤᱡᱩᱜ ᱢᱟ᱾ ᱛᱮᱦᱮᱧ ᱡᱟᱦᱟᱸᱭ ᱯᱷᱳᱱ ᱛᱮᱫᱚ ᱥᱮᱛᱟ ᱞᱮᱠᱟ ᱵᱟᱵᱚᱱ ᱵᱷᱳᱜᱟ, ᱦᱮᱸ, ᱟᱨ ᱵᱟᱝᱠᱷᱟᱱ ᱟᱡ ᱮ ᱦᱚᱦᱚᱭ ᱢᱟ, ᱚᱠᱟᱨᱮ ᱦᱚᱦᱚᱭᱮᱜᱼᱟ, ᱪᱚᱞᱚ ᱟᱡ ᱵᱤᱜᱽᱜᱟᱱ ᱡᱩᱠᱛᱤ ᱩᱫᱩᱜᱟ, ᱤᱧ ᱦᱚᱸ ᱵᱚᱸᱜᱟ ᱡᱩᱠᱛᱤᱧ ᱩᱫᱩᱜᱟ᱾ ᱛᱮᱦᱮᱧ ᱵᱤᱜᱽᱜᱟᱱ ᱱᱚᱣᱟ ᱢᱟ ᱦᱚᱞᱟ ᱢᱟᱦᱫᱮᱨ ᱦᱮᱡ ᱟᱠᱟᱱᱟ, ᱵᱮᱥᱤ ᱫᱤᱱ ᱵᱟᱝ ᱦᱩᱭ ᱟᱠᱟᱱᱟ, ᱢᱮᱱᱠᱷᱟᱱ ᱟᱵᱚᱨᱮᱱ ᱦᱟᱲᱟᱢ ᱵᱩᱲᱦᱤ ᱡᱟᱦᱟᱸᱭ ᱜᱩᱨᱤᱡ ᱫᱟᱜ ᱤᱨᱪᱤ ᱡᱚᱜ ᱨᱟᱪᱟ ᱡᱚᱜ, ᱱᱚᱣᱟ ᱫᱚ ᱵᱤᱜᱽᱜᱟᱱ ᱠᱷᱚᱱᱟᱜ ᱠᱚ ᱥᱮᱬᱟ ᱟᱠᱟᱜᱼᱟ? ᱟᱵᱚᱨᱮᱱ ᱦᱟᱲᱟᱢ ᱵᱩᱲᱦᱤ ᱠᱚ ᱵᱟᱲᱟᱭᱟ᱾ ᱛᱮᱦᱮᱧ ᱱᱚᱣᱟ ᱨᱮᱦᱚᱸ ᱥᱟᱭᱮᱱᱥ ᱢᱮᱱᱟᱜᱼᱟ᱾ ᱦᱳᱭ᱾ ᱪᱮᱫ ᱵᱷᱟᱭᱨᱟᱥ ᱴᱟᱭᱨᱟᱥ ᱵᱟᱭ ᱧᱟᱢ ᱠᱚᱣᱟ᱾ ᱛᱮᱦᱮᱧ ᱡᱟᱦᱟᱸ ᱱᱟᱹᱨ ᱜᱮᱫ ᱵᱩᱠᱟᱹ ᱜᱮᱫ ᱜᱤᱫᱽᱨᱟᱹᱣᱟᱜ, ᱦᱳᱭ, ᱡᱟᱦᱟᱸᱭ ᱫᱷᱟᱹᱭ ᱵᱩᱲᱦᱤ ᱠᱟᱹᱢᱤᱭᱮᱜᱼᱟ, ᱰᱟᱠᱛᱟᱨ ᱠᱚ ᱥᱮᱬᱟ ᱟᱠᱟᱫ ᱠᱚᱣᱟ ᱩᱱᱠᱩ ᱟᱵᱚᱨᱮᱱ ᱦᱟᱲᱟᱢ ᱵᱩᱲᱦᱤ ᱠᱚ, ᱥᱮ ᱟᱵᱚᱨᱮᱱ ᱠᱷᱚᱱᱟᱜ ᱟᱠᱚ ᱠᱚ ᱥᱮᱬᱟ ᱟᱠᱟᱫᱼᱟ? ᱦᱳᱭ᱾ ᱡᱟᱦᱟᱸᱭ ᱫᱷᱟᱹᱭ ᱵᱩᱲᱦᱤ ᱠᱟᱱᱟᱭ, ᱫᱷᱟᱹᱭ ᱵᱩᱲᱦᱤ ᱥᱮᱫᱟᱭ ᱠᱷᱚᱱᱟᱜ ᱡᱟᱦᱟᱸ ᱠᱚ ᱠᱟᱹᱢᱤᱭᱮᱫᱼᱟ ᱜᱤᱫᱽᱨᱟᱹ ᱱᱟᱹᱨ ᱜᱮᱫ, ᱦᱳᱭ᱾ ᱦᱮᱸ, ᱡᱟᱦᱟᱸ ᱠᱟᱹᱱᱟᱹᱨ ᱥᱟᱨ ᱛᱮᱠᱚ ᱜᱮᱫᱟ, ᱪᱮᱫ ᱦᱚᱥᱯᱤᱴᱟᱞ ᱵᱟᱝ ᱛᱟᱦᱮᱸ ᱠᱟᱱᱟ, ᱰᱟᱠᱛᱟᱨ ᱠᱚ ᱵᱟᱠᱚ ᱛᱟᱦᱮᱸ ᱠᱟᱱᱟ, ᱜᱤᱫᱽᱨᱟᱹ ᱵᱟᱠᱚ ᱡᱟᱱᱟᱢᱚᱜᱼᱟ ᱥᱮ ᱵᱟᱠᱚ ᱠᱟᱹᱢᱤ ᱞᱮᱜᱼᱟ? ᱛᱮ ᱡᱟᱦᱟᱸ ᱠᱷᱟᱹᱛᱤᱨ ᱟᱵᱚ ᱛᱮᱦᱮᱧ ᱱᱩᱱᱟᱹᱜ ᱵᱚᱱ ᱦᱮᱡ ᱟᱹᱜᱩ ᱟᱠᱟᱱᱟ᱾ ᱟᱫᱚ ᱠᱷᱩᱫ ᱪᱮᱛᱟᱱ ᱨᱮ ᱯᱟᱹᱛᱭᱟᱹᱣ ᱫᱚᱦᱚᱭ ᱦᱩᱭᱩᱜᱼᱟ᱾ ᱛᱮᱦᱮᱧ ᱡᱩᱫᱤ ᱵᱤᱜᱽᱜᱟᱱ ᱮᱠᱫᱚᱢ ᱡᱷᱚᱛᱚ ᱵᱤᱜᱽᱜᱟᱱ ᱪᱮᱛᱟᱱ ᱨᱮᱵᱚᱱ ᱵᱷᱚᱨᱥᱟ ᱠᱚᱜᱼᱟ, ᱵᱤᱜᱽᱜᱟᱱ ᱨᱮ ᱵᱷᱚᱨᱥᱟ ᱞᱟᱹᱠᱛᱤ ᱠᱟᱱᱟ, ᱢᱮᱱᱠᱷᱟᱱ ᱯᱩᱨᱟᱹᱯᱩᱨᱤ ᱫᱚ ᱵᱟᱝᱟ᱾ ᱦᱮᱸ, ᱠᱟᱬᱟᱡ ᱞᱮᱠᱟ ᱫᱚ ᱵᱟᱝᱟ᱾ ᱟᱵᱚ ᱪᱮᱛᱟᱱ ᱨᱮ ᱯᱟᱹᱛᱭᱟᱹᱣ ᱵᱷᱚᱨᱥᱟ ᱫᱚᱦᱚᱭ ᱦᱩᱭᱩᱜᱼᱟ, ᱵᱟᱝᱠᱷᱟᱱ ᱩᱱᱠᱩᱣᱟᱜ ᱡᱟᱸᱜᱟ ᱞᱟᱛᱟᱨ ᱨᱮᱜᱮ ᱵᱚᱱ ᱛᱟᱦᱮᱱᱟ, ᱪᱷᱟᱹᱛᱤᱠ ᱠᱚᱣᱟᱜ ᱡᱟᱸᱜᱟ ᱞᱟᱛᱟᱨ ᱨᱮ᱾ ᱟᱠᱚ ᱫᱚ ᱦᱟᱸᱜ ᱯᱟᱹᱛᱭᱟᱹᱣ ᱠᱚ ᱫᱚᱦᱚᱭᱮᱫᱼᱟ ᱟᱠᱚᱨᱮᱱ ᱵᱚᱸᱜᱟ ᱵᱩᱨᱩ, ᱟᱠᱚᱣᱟᱜ ᱞᱟᱭᱼᱞᱟᱠᱪᱟᱨ ᱟᱹᱨᱤᱪᱟᱹᱞᱤ ᱪᱮᱛᱟᱱ ᱨᱮ᱾ ᱟᱨ ᱛᱮᱦᱮᱧ ᱞᱟᱭᱼᱞᱟᱠᱪᱟᱨ ᱟᱹᱨᱤᱪᱟᱹᱞᱤ ᱱᱚᱣᱟ ᱠᱚ ᱡᱩᱫᱤ ᱪᱟᱵᱟᱜ ᱛᱟᱵᱚᱱᱟ, ᱛᱟᱦᱚᱞᱮ ᱥᱮᱛᱟ ᱥᱤᱢ ᱥᱩᱠᱨᱤ ᱞᱮᱠᱟ ᱵᱚᱱ ᱛᱟᱦᱮᱱᱟ, ᱟᱠᱚᱣᱟᱜ ᱡᱟᱸᱜᱟ ᱞᱟᱛᱟᱨ ᱨᱮ ᱡᱩᱛᱟᱹ ᱞᱮᱠᱟ ᱠᱚ ᱵᱮᱵᱚᱦᱟᱨ ᱵᱚᱱᱟ᱾ ᱦᱳᱭ ᱜᱚᱝᱠᱮ᱾ ᱟᱨ ᱱᱚᱣᱟ ᱨᱮᱱᱟᱜ ᱦᱚᱨ ᱦᱚᱨᱟ ᱜᱮ ᱯᱩᱨᱟᱹᱭ ᱵᱮᱱᱟᱣᱮᱫᱼᱟ ᱨᱚᱵᱤᱱ ᱴᱩᱰᱩ ᱫᱚ᱾ ᱟᱵᱚ ᱫᱚ ᱥᱮᱛᱟ ᱥᱤᱢ ᱥᱩᱠᱨᱤ ᱞᱮᱠᱟ ᱵᱚᱱ ᱛᱟᱦᱮᱱ ᱢᱟ᱾ ᱨᱚᱵᱤᱱ ᱦᱮᱢᱵᱨᱚᱢ, ᱨᱚᱵᱤᱱ ᱦᱮᱢᱵᱨᱚᱢ᱾ ᱥᱚᱨᱤ, ᱡᱟᱦᱟᱸᱭ ᱨᱚᱵᱤᱱ ᱦᱮᱢᱵᱨᱚᱢ, ᱦᱮᱸ, ᱩᱱᱤ ᱚᱱᱠᱟ ᱰᱟᱦᱟᱨ ᱜᱮ ᱵᱮᱱᱟᱣᱮᱫᱼᱟ, ᱟᱵᱚ ᱥᱮᱛᱟ ᱥᱤᱢ ᱥᱩᱠᱨᱤ ᱞᱮᱠᱟ ᱵᱚᱱ ᱛᱟᱦᱮᱱ ᱢᱟ, ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱡᱚᱛᱚ ᱵᱚᱱ ᱦᱤᱲᱤᱧ ᱪᱟᱵᱟᱭ ᱛᱟᱵᱚᱱ ᱢᱟ᱾ ᱦᱳᱭ, ᱟᱫᱚ ᱱᱚᱝᱠᱟᱱᱟᱜ ᱥᱟᱹᱨᱤᱜᱮ ᱛᱮᱦᱮᱧᱟᱜ ᱜᱟᱞᱚᱪ ᱨᱮ ᱱᱚᱝᱠᱟᱱᱟᱜ ᱯᱚᱭᱮᱱᱴ ᱥᱟᱵ ᱨᱟᱠᱟᱵ ᱮᱱᱟ, ᱡᱟᱦᱟᱸ ᱫᱚ ᱵᱤᱜᱽᱜᱟᱱ ᱦᱚᱸ ᱵᱟᱭ ᱯᱨᱚᱢᱟᱱ ᱫᱟᱲᱮᱭᱟᱜᱼᱟ ᱡᱮ ᱱᱚᱣᱟ ᱫᱚ ᱪᱮᱫ ᱠᱟᱱᱟ᱾ ᱦᱮᱸ᱾ ᱠᱤᱪᱷᱩ ᱠᱤᱪᱷᱩ ᱯᱚᱭᱮᱱᱴ ᱡᱟᱦᱟᱸ ᱵᱚᱱ ᱥᱚᱫᱚᱨ ᱠᱮᱜᱼᱟ᱾ ᱦᱮᱸ᱾ ᱟᱫᱚ ᱡᱟᱭᱦᱳᱠ, ᱴᱷᱤᱠ ᱜᱮᱭᱟ ᱢᱟ, ᱵᱟᱦᱟ ᱜᱟᱲ ᱠᱷᱚᱱᱟᱜ ᱱᱚᱝᱠᱟᱱᱟᱜ ᱥᱟᱸᱫᱮᱥ ᱫᱤᱥᱚᱢ ᱛᱟᱞᱟᱨᱮ ᱛᱟᱨᱥᱮᱭᱮᱱᱟ᱾ ᱱᱚᱣᱟ ᱠᱚ ᱫᱤᱥᱚᱢ ᱦᱚᱲ ᱠᱚ ᱥᱚᱜ ᱥᱮᱴᱮᱡ ᱨᱮᱱᱟᱜ ᱱᱤᱦᱟᱹᱛᱤ ᱞᱟᱹᱠᱛᱤ ᱢᱮᱱᱟᱜᱼᱟ᱾ ᱟᱨ ᱱᱚᱝᱠᱟᱱᱟᱜ ᱵᱟᱱᱟᱨ ᱡᱤᱱᱤᱥ ᱦᱮᱡ ᱟᱠᱟᱱ ᱛᱮ ᱟᱵᱚ ᱢᱤᱫᱴᱟᱝ ᱥᱚᱜ ᱥᱮᱴᱮᱡ ᱨᱮᱱᱟᱜ ᱫᱟᱲᱮ ᱦᱚᱸᱵᱚᱱ ᱧᱟᱢ ᱮᱫᱟ᱾ ᱟᱫᱚ ᱴᱷᱤᱠᱟ, ᱟᱹᱞᱤᱧ ᱫᱚ ᱥᱟᱶᱛᱟ ᱮᱵᱷᱮᱱ ᱯᱟᱥᱴᱟ ᱥᱮᱱ ᱠᱷᱚᱱ ᱟᱹᱞᱤᱧ ᱢᱟ ᱦᱟᱸᱜ ᱛᱟᱞᱟ ᱨᱮᱱ ᱦᱚᱲ, ᱛᱚ ᱱᱚᱣᱟ ᱜᱮ ᱟᱹᱞᱤᱧ ᱞᱤᱧ ᱢᱮᱢᱮᱱᱟ, ᱠᱟᱨᱚᱱ ᱟᱵᱚᱣᱟᱜ ᱱᱤᱛᱚᱜ ᱥᱟᱱᱟᱢᱟᱜ ᱜᱮ ᱢᱤᱫᱴᱮᱱ ᱡᱮᱢᱚᱱ ᱯᱚᱨᱤᱵᱟᱨ ᱨᱮ ᱨᱟᱜ ᱛᱟᱦᱮᱱᱟ, ᱥᱩᱠ ᱛᱟᱦᱮᱱᱟ, ᱫᱩᱠ ᱛᱟᱦᱮᱱᱟ, ᱚᱱᱠᱟ ᱜᱮ ᱡᱩᱫᱤ ᱵᱤᱜᱽᱜᱟᱱ ᱴᱳᱴᱟᱞ ᱵᱚᱱ ᱮᱵᱷᱚᱭᱮᱰᱟ, ᱚᱱᱟ ᱦᱚᱸ ᱠᱤᱱᱛᱩ ᱵᱚᱱ ᱢᱩᱥᱠᱤᱞᱚᱜᱼᱟ, ᱠᱟᱨᱚᱱ ᱡᱩᱜᱽ ᱥᱟᱶᱛᱮ ᱟᱵᱚ ᱦᱚᱸ ᱵᱚᱫᱚᱞᱚᱜ ᱞᱟᱜᱟᱣ ᱵᱚᱱᱟ, ᱜᱩᱨᱩ ᱜᱚᱢᱠᱮ ᱦᱚᱸᱭ ᱢᱮᱱ ᱟᱠᱟᱫᱼᱟ᱾ ᱦᱮᱸ᱾ ᱟᱨ ᱚᱱᱟ ᱡᱩᱫᱤ ᱟᱵᱚ ᱵᱚᱸᱜᱟ ᱵᱩᱨᱩ ᱡᱩᱫᱤ ᱟᱵᱚᱣᱟᱜ ᱟᱭᱰᱮᱱᱴᱤᱴᱤ ᱵᱚᱱ ᱟᱫᱟ, ᱛᱟᱦᱞᱮ ᱟᱵᱚ ᱦᱚᱸᱵᱚᱱ ᱢᱟᱞᱚᱴᱚᱜᱼᱟ᱾ ᱦᱮᱸ᱾ ᱟᱵᱚ ᱦᱟᱯᱮᱱ ᱫᱤᱱ ᱵᱟᱵᱚᱱ ᱢᱮᱱ ᱫᱟᱲᱮᱭᱟᱜᱼᱟ ᱡᱮ ᱟᱞᱮ ᱫᱚ ᱟᱹᱫᱤᱵᱟᱹᱥᱤ ᱠᱟᱱᱟᱞᱮ, ᱟᱹᱫᱤᱵᱟᱹᱥᱤᱭᱟᱜ ᱫᱚ ᱪᱮᱫ ᱪᱮᱫ ᱩᱯᱨᱩᱢ, ᱪᱤᱞᱤ ᱪᱤᱞᱤ ᱵᱚᱸᱜᱟ ᱵᱩᱨᱩ, ᱟᱨ ᱟᱯᱮ ᱫᱚ ᱪᱮᱫ ᱠᱚᱯᱮ ᱪᱤᱠᱟᱹᱭᱟ ᱢᱮᱱᱛᱮ᱾ ᱟᱨ ᱦᱚᱸᱜᱼᱚ ᱱᱟ ᱠᱚ ᱵᱟᱱᱟᱨ ᱜᱮ ᱟᱵᱚᱣᱟᱜ ᱱᱤᱦᱟᱹᱛᱤ ᱟᱯᱱᱟᱨ ᱞᱮᱠ ᱠᱟᱱᱟ ᱢᱮᱱᱛᱮ ᱡᱟᱦᱟᱸ ᱛᱤᱱᱟᱹᱜ ᱟᱵᱚᱣᱟᱜ ᱥᱚᱢᱵᱷᱚᱵᱚᱜᱼᱟ ᱟᱵᱚᱣᱟᱜ ᱡᱤᱣᱤ ᱡᱟᱹᱛᱤ ᱵᱟᱧᱪᱟᱣ ᱞᱟᱹᱜᱤᱫ ᱛᱮ᱾ ᱮᱢᱚᱱ ᱟᱞᱚ ᱦᱩᱭᱩᱜ ᱢᱟ ᱡᱮ ᱟᱵᱚ ᱢᱟᱱᱮ ᱜᱩᱡᱩᱜ ᱠᱟᱱᱟ ᱵᱚᱱ, ᱢᱟᱱᱮ ᱮᱢᱚᱱ ᱵᱤᱜᱽᱜᱟᱱ ᱛᱮᱵᱚᱱ ᱜᱩᱡᱩᱜ ᱠᱟᱱᱟ ᱥᱮ ᱟᱸᱫᱷᱟ ᱯᱟᱹᱛᱭᱟᱹᱣ ᱛᱮᱵᱚᱱ ᱜᱩᱡᱩᱜ ᱠᱟᱱᱟ, ᱱᱚᱝᱠᱟᱱᱟᱜ ᱫᱚ ᱵᱟᱝ᱾ ᱢᱮᱱᱠᱷᱟᱱ ᱡᱟᱦᱟᱸ ᱵᱟᱠᱚ ᱢᱮᱱᱟ ᱡᱮ ᱡᱟᱦᱟᱸᱴᱟᱜ ᱵᱚᱥᱛᱟ ᱨᱮ ᱡᱩᱫᱤ ᱟᱞᱩ ᱛᱟᱦᱮᱱᱟ, ᱢᱮᱱᱠᱷᱟᱱ ᱵᱟᱹᱲᱤᱡᱟᱜ ᱫᱚᱠᱚ ᱜᱤᱰᱤ ᱠᱟᱜᱼᱟ, ᱵᱮᱥᱟᱜ ᱠᱚ ᱟᱯᱱᱟᱨᱟ, ᱚᱱᱠᱟᱜᱮ ᱵᱮᱥ ᱵᱮᱥᱟᱜ ᱵᱚᱱ ᱟᱯᱱᱟᱨ ᱢᱟ᱾ ᱮᱠᱫᱚᱢ, ᱟᱹᱞᱤᱧ ᱢᱟ ᱱᱚᱰᱮ ᱠᱷᱚᱱᱟᱜ ᱚᱱᱠᱟᱱᱟᱜ ᱜᱮ ᱩᱪᱷᱟᱹᱱ ᱦᱩᱭᱩᱜ ᱠᱟᱱᱟ, ᱵᱟᱹᱲᱤᱡᱟᱜ ᱫᱚᱵᱚᱱ ᱥᱟᱦᱟᱭ ᱢᱟ, ᱵᱮᱥᱟᱜ ᱫᱚᱵᱚᱱ ᱟᱯᱱᱟᱨ ᱢᱟ᱾ ᱦᱮᱸ, ᱛᱮᱦᱮᱧ ᱵᱤᱜᱽᱜᱟᱱ ᱦᱚᱸ ᱵᱟᱹᱞᱤᱧ ᱫᱩᱥᱟᱹᱣᱮᱫᱼᱟ, ᱵᱤᱜᱽᱜᱟᱱ, ᱦᱮᱸ, ᱡᱩᱜᱽ ᱥᱟᱞᱟᱜ ᱛᱟᱞ ᱢᱤᱞᱟᱹᱣ ᱦᱩᱭᱩᱜᱼᱟ᱾ ᱵᱤᱜᱽᱜᱟᱱ ᱨᱮᱱᱟᱜ ᱡᱟᱦᱟᱸ ᱵᱷᱟᱜᱮ ᱫᱤᱠ, ᱚᱱᱟ ᱵᱚᱱ ᱟᱯᱱᱟᱨ ᱢᱟ, ᱵᱷᱟᱜᱮ ᱛᱟᱦᱮᱱ ᱞᱟᱹᱜᱤᱫ᱾ ᱦᱮᱸ, ᱥᱟᱶᱛᱮ ᱟᱵᱚᱣᱟᱜ ᱡᱟᱦᱟᱸ ᱟᱹᱨᱤᱪᱟᱹᱞᱤ, ᱯᱚᱨᱚᱵᱽ ᱯᱩᱱᱟᱹᱭ, ᱵᱚᱸᱜᱟ ᱵᱩᱨᱩ, ᱱᱮᱢᱟᱪᱟᱨ, ᱱᱚᱣᱟ ᱟᱞᱚᱵᱚᱱ ᱠᱚᱞᱥᱟ ᱜᱤᱰᱤ ᱢᱟ᱾ ᱛᱮᱦᱮᱧ ᱵᱤᱜᱽᱜᱟᱱᱤᱧ ᱟᱯᱱᱟᱨᱟ, ᱱᱚᱣᱟ ᱠᱚᱫᱚᱧ ᱠᱚᱞᱥᱟ ᱜᱤᱰᱤᱭᱟ, ᱱᱚᱣᱟ ᱠᱚ ᱴᱷᱤᱠ ᱫᱚ ᱵᱟᱝ ᱠᱟᱱᱟ᱾ ᱦᱳᱭ᱾ ᱦᱮᱸ᱾ ᱴᱷᱤᱠ ᱜᱮᱭᱟ ᱜᱚᱢᱠᱮ, ᱢᱟ ᱛᱚ ᱡᱟᱭᱦᱳᱠ, ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱫᱚᱦᱲᱟ ᱛᱮ ᱞᱟᱥᱟᱲᱦᱮᱫ ᱡᱚᱦᱟᱨ ᱟᱨ ᱥᱟᱨᱦᱟᱣ, ᱠᱟᱨᱚᱱ ᱟᱸᱡᱚᱢᱮᱜᱼᱟ ᱵᱚᱱ ᱱᱤᱛᱚᱜᱟᱜ ᱥᱤᱪᱩᱭᱮᱥᱚᱱ ᱨᱮ ᱟᱵᱚ ᱜᱮ ᱞᱟᱦᱟ ᱨᱮᱱ ᱦᱚᱲ, ᱢᱮᱱᱠᱷᱟᱱ ᱟᱵᱚ ᱜᱮᱵᱚᱱ ᱛᱟᱭᱱᱚᱢ ᱟᱠᱟᱱᱟ ᱟᱨ ᱱᱚᱝᱠᱟᱱᱟᱜ ᱥᱚᱜ ᱥᱮᱴᱮᱨ ᱨᱮᱵᱚᱱ ᱦᱮᱡ ᱟᱠᱟᱱᱟ, ᱢᱮᱱᱠᱷᱟᱱ ᱤᱥᱯᱟᱨ ᱠᱤ ᱩᱥᱯᱟᱨ, ᱱᱚᱣᱟ ᱫᱚ ᱠᱤᱱᱛᱩ ᱢᱩᱥᱠᱤᱞᱚᱜᱼᱟ ᱵᱚᱱ᱾ ᱛᱚ ᱡᱟᱭᱦᱳᱠ, ᱵᱟᱦᱟ ᱜᱟᱲ ᱠᱷᱚᱱ ᱡᱟᱦᱟᱸ ᱥᱟᱸᱫᱮᱥ ᱠᱚᱵᱚᱱ ᱟᱸᱡᱚᱢ ᱠᱮᱜᱼᱟ, ᱱᱚᱣᱟ ᱫᱚ ᱥᱩᱫᱷᱩ ᱵᱟᱦᱟ ᱜᱟᱲ ᱨᱮᱱᱟᱜ ᱥᱚᱢᱚᱥᱥᱟ ᱫᱚ ᱵᱟᱝ ᱠᱟᱱᱟ, ᱟᱵᱚᱣᱟᱜ ᱥᱟᱶᱛᱟ ᱨᱮᱱᱟᱜ, ᱥᱚᱢᱟᱡᱽ ᱨᱮᱱᱟᱜ ᱢᱤᱫᱴᱮᱱ ᱥᱚᱢᱚᱥᱥᱟ ᱠᱟᱱ ᱛᱟᱵᱚᱱᱟ᱾ ᱱᱚᱣᱟ ᱥᱟᱱᱟᱢ ᱦᱚᱲ ᱜᱮ ᱥᱚᱜ ᱥᱮᱴᱮᱡ ᱱᱤᱦᱟᱹᱛᱤ ᱞᱟᱹᱠᱛᱤ ᱠᱟᱱᱟ ᱡᱮ ᱥᱩᱫᱷᱩ ᱵᱟᱦᱟ ᱜᱟᱲ ᱜᱮ ᱴᱮᱠᱟᱣ ᱫᱟᱨᱟᱢ ᱫᱟᱲᱮᱭᱟᱜᱼᱟ, ᱥᱮ ᱥᱟᱶᱛᱟ ᱮᱵᱷᱮᱱᱮ ᱴᱮᱠᱟᱣ ᱫᱟᱨᱟᱢ ᱫᱟᱲᱮᱭᱟᱜᱼᱟ, ᱥᱮ ᱨᱚᱵᱤᱱ ᱦᱮᱢᱵᱨᱚᱢᱮ ᱴᱮᱠᱟᱣ ᱫᱟᱨᱟᱢ ᱫᱟᱲᱮᱭᱟᱜᱼᱟ, ᱱᱚᱝᱠᱟᱱᱟᱜ ᱫᱚ ᱵᱟᱝ ᱠᱟᱱᱟ᱾ ᱟᱵᱚ ᱥᱟᱱᱟᱢ ᱦᱚᱲ ᱜᱮ ᱱᱚᱣᱟ ᱨᱮ ᱟᱵᱚᱣᱟᱜ ᱥᱟᱶᱛᱟ ᱨᱮᱱ ᱦᱚᱲ ᱡᱩᱢᱤᱫ ᱠᱟᱛᱮᱫ, ᱡᱟᱦᱟᱸ ᱞᱮᱠᱟ ᱵᱟᱦᱟ ᱜᱟᱲ ᱨᱮ ᱱᱟᱭᱠᱮ ᱵᱟᱵᱟᱭ ᱢᱮᱱ ᱜᱮᱭᱟ ᱡᱮ ᱛᱟᱭᱚᱢ ᱞᱮᱠᱟ ᱵᱚᱱ ᱡᱩᱢᱤᱫᱚᱜ ᱢᱟ, ᱥᱟᱹᱨᱤ ᱜᱮ ᱱᱚᱣᱟ ᱟᱵᱚ ᱡᱩᱢᱤᱫᱚᱜ ᱞᱟᱜᱟᱣ ᱵᱚᱱᱟ, ᱵᱟᱠᱷᱟᱱ ᱟᱵᱚ ᱪᱷᱟᱹᱛᱤᱠ ᱡᱟᱹᱛ ᱠᱷᱚᱡ ᱟᱵᱚ ᱞᱟᱛᱟᱨ ᱨᱮᱵᱚᱱ ᱦᱤᱡᱩᱜᱼᱟ, ᱠᱟᱨᱚᱱ ᱟᱵᱚ ᱢᱟᱹᱞᱤᱠ ᱦᱩᱭᱩᱜ ᱡᱟᱭᱜᱟ ᱱᱤᱛᱚᱜ ᱠᱚᱠᱚᱭ ᱡᱩᱜᱤ ᱞᱮᱠᱟ ᱵᱚᱱ ᱥᱟᱡᱟᱣ ᱟᱠᱟᱱᱟ᱾ ᱛᱚ ᱴᱷᱤᱠ ᱜᱮᱭᱟ, ᱢᱟ ᱱᱚᱝᱠᱟᱱᱟᱜ ᱥᱟᱸᱫᱮᱥ ᱟᱨᱚ ᱞᱮᱛᱟᱲ ᱜᱮ ᱯᱟᱥᱱᱟᱣ ᱛᱮᱜᱮ ᱛᱟᱦᱮᱱᱟᱭ ᱱᱩᱭ ᱥᱟᱶᱛᱟ ᱮᱵᱷᱮᱱ᱾ ᱟᱨ ᱡᱟᱦᱟᱸᱭ ᱠᱚ ᱡᱩᱫᱤ ᱱᱚᱣᱟ ᱥᱟᱶᱛᱟ ᱮᱵᱷᱮᱱ ᱨᱮ ᱠᱚᱱᱴᱟᱠᱴ ᱥᱟᱱᱟ ᱵᱚᱱᱟ, ᱱᱤᱦᱟᱹᱛᱤ ᱵᱚᱱ ᱠᱚᱱᱴᱟᱠᱴᱟ, ᱠᱟᱨᱚᱱ ᱥᱟᱶᱛᱟ ᱨᱮᱱ ᱦᱚᱲ ᱥᱟᱞᱟᱜ ᱥᱟᱶᱛᱟ ᱮᱵᱷᱮᱱ ᱡᱚᱯᱲᱟᱣ ᱨᱮᱜᱮ ᱢᱮᱱᱟᱭᱟ ᱟᱨ ᱥᱟᱹᱜᱟᱹᱭ ᱵᱮᱱᱟᱣ ᱨᱮᱜᱮ ᱢᱮᱱᱟᱭᱟ ᱥᱟᱶᱛᱟ ᱨᱮᱱᱟᱜ ᱠᱟᱛᱷᱟ ᱠᱚ ᱥᱟᱵ ᱨᱟᱠᱟᱵ ᱞᱟᱹᱜᱤᱫ᱾ ᱛᱚ ᱡᱟᱭᱦᱳᱠ, ᱱᱤᱛᱚᱜ ᱫᱷᱟᱹᱵᱤᱡ ᱡᱟᱦᱟᱸᱭ ᱥᱟᱶᱛᱟ ᱮᱵᱷᱮᱱ ᱟᱹᱣᱨᱤ ᱵᱚᱱ ᱥᱟᱵᱥᱠᱨᱟᱭᱤᱵᱟ, ᱟᱹᱰᱤ ᱩᱥᱟᱹᱨᱟ ᱵᱚᱱ ᱥᱟᱵᱥᱠᱨᱟᱭᱤᱵ ᱢᱟ ᱟᱨ ᱵᱚᱱ ᱥᱟᱯᱳᱨᱴ ᱢᱟ, ᱤᱱᱟᱹᱠᱷᱟᱱ ᱥᱟᱶᱛᱟ ᱮᱵᱷᱮᱱ ᱫᱟᱲᱮᱭ ᱧᱟᱢᱟ ᱟᱨ ᱥᱟᱶᱛᱟ ᱨᱮᱱᱟᱜ ᱠᱟᱛᱷᱟ ᱠᱚ ᱩᱪᱷᱟᱹᱱᱟ᱾ ᱴᱷᱤᱠ ᱜᱮᱭᱟ ᱜᱚᱝᱠᱮ, ᱢᱟ ᱵᱟᱦᱟ ᱜᱟᱲ ᱨᱮᱱ ᱡᱟᱦᱟᱸ ᱛᱤᱱᱟᱹᱜ ᱜᱚᱝᱠᱮ ᱠᱚ ᱠᱟᱹᱢᱤᱭᱟᱹ ᱠᱚ, ᱱᱚᱣᱟ ᱥᱟᱶᱛᱟ ᱮᱵᱷᱮᱱ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱞᱤᱧ ᱪᱟᱞ ᱟᱯᱮ ᱠᱟᱱᱟ᱾